ᱛᱟᱦᱞᱮ ᱠᱟᱨᱡᱚ, ᱠᱷᱚᱢᱚᱛᱟ ᱳ ᱥᱚᱠᱛᱤ᱾ ᱛᱟᱦᱞᱮ ᱠᱟᱨᱡᱚ ᱢᱮᱱᱛᱮ ᱫᱚ ᱚᱠᱟᱴᱟᱜ ᱵᱚᱱ ᱵᱩᱡᱟ? ᱠᱟᱨᱡᱚ ᱢᱟᱱᱮ ᱦᱩᱭᱩᱜ ᱠᱟᱱᱟ ᱡᱮ ᱡᱩᱫᱤ ᱠᱳᱱᱳ ᱵᱚᱞ ᱯᱨᱚᱭᱳᱜ ᱞᱮᱱᱠᱷᱟᱱ ᱡᱩᱫᱤ ᱡᱟᱦᱟᱸ ᱴᱷᱮᱱ ᱢᱚᱱᱮ ᱠᱚᱨᱚ ᱡᱮ ᱱᱚᱜᱼᱚ ᱠᱳᱱᱳ ᱵᱚᱥᱛᱩ ᱢᱮᱱᱟᱜ ᱟᱠᱟᱫᱟ, ᱟᱨ ᱡᱩᱫᱤ ᱱᱚᱰᱮ ᱡᱩᱫᱤ ᱵᱚᱞ ᱵᱚᱱ ᱯᱨᱚᱭᱳᱜᱟ, ᱛᱟᱦᱞᱮ ᱱᱚᱣᱟ ᱵᱚᱥᱛᱩ ᱡᱩᱫᱤ, ᱢᱟᱱᱮ ᱠᱳᱱᱳ ᱡᱤᱱᱤᱥ ᱡᱩᱫᱤ ᱢᱮᱱᱟᱜ ᱟᱠᱟᱫᱟ, ᱛᱟᱦᱞᱮ ᱱᱚᱣᱟ ᱨᱮᱱᱟᱜ ᱡᱩᱫᱤ ᱥᱚᱨᱚᱱ ᱦᱩᱭᱩᱜᱼᱟ, ᱛᱟᱦᱚᱞᱮ ᱠᱷᱟᱱ ᱵᱚᱱ ᱢᱮᱱᱟ ᱡᱮ ᱚᱱᱟ ᱵᱚᱞ ᱫᱟᱨᱟ ᱠᱟᱨᱡᱚ ᱦᱩᱭ ᱠᱟᱱᱟ ᱟᱨᱠᱤ᱾ ᱢᱚᱱᱮ ᱠᱚᱨᱚ ᱡᱮ ᱠᱳᱱᱳ ᱵᱚᱥᱛᱩ, ᱱᱚᱣᱟ ᱨᱮᱱᱟᱜ ᱵᱷᱚᱨ ᱢᱮᱱᱟᱜ ᱟᱠᱟᱫᱟ m ᱟᱨ ᱥᱚᱨᱚᱱ ᱦᱩᱭᱩᱜ ᱠᱟᱱᱟ d, ᱛᱟᱦᱚᱞᱮ ᱡᱩᱫᱤ ᱠᱳᱱᱳ ᱫᱮᱣᱟᱞ ᱨᱮ ᱡᱩᱫᱤ ᱠᱳᱱᱳ ᱫᱮᱣᱟᱞ ᱢᱮᱱᱟᱜ ᱟᱠᱟᱫᱟ, ᱫᱮᱣᱟᱞ ᱨᱮ ᱡᱩᱫᱤ ᱡᱮᱛᱱᱟ ᱜᱮ ᱯᱷᱳᱨᱥ ᱵᱚᱱ ᱮᱯᱞᱟᱭ ᱢᱟ ᱠᱤᱝᱵᱟ ᱡᱟᱦᱟᱸ ᱛᱤᱱᱟᱹᱜ ᱜᱮ ᱫᱟᱲᱮ ᱵᱚᱱ ᱞᱟᱜᱟᱣ ᱢᱟ, ᱚᱱᱟ ᱫᱮᱣᱟᱞ ᱫᱚ ᱠᱳᱱᱳ ᱫᱤᱱ ᱜᱮ ᱵᱟᱝ ᱵᱚᱱ ᱥᱚᱨᱟᱣ ᱫᱟᱲᱮᱭᱟᱜᱼᱟ ᱵᱚᱱ, ᱛᱟᱦᱞᱮ ᱚᱱᱟ ᱠᱷᱮᱛᱨᱮ ᱨᱮᱫᱚ ᱠᱳᱱᱳ ᱠᱟᱨᱡᱚ ᱵᱟᱝ ᱦᱩᱭᱩᱜ ᱛᱟᱦᱮᱱ᱾ ᱡᱚᱠᱷᱚᱱ ᱠᱳᱱᱳ ᱵᱚᱥᱛᱩ ᱨᱮᱱᱟᱜ ᱯᱨᱚᱭᱳᱜᱽ, ᱢᱟᱱᱮ ᱠᱳᱱᱳ ᱵᱚᱥᱛᱩᱨ ᱩᱯᱚᱨ ᱡᱩᱫᱤ ᱠᱳᱱᱳ ᱵᱚᱞ ᱵᱚᱱ ᱯᱨᱚᱭᱳᱜᱽ ᱟᱵᱚᱱ, ᱛᱟᱦᱚᱞᱮ ᱚᱱᱟ ᱵᱚᱥᱛᱩ ᱨᱮᱱᱟᱜ ᱡᱩᱫᱤ ᱥᱚᱨᱚᱱ ᱦᱩᱭᱩᱜᱼᱟ, ᱢᱟᱱᱮ ᱚᱱᱟ ᱚᱵᱚᱥᱛᱷᱟ ᱨᱮᱱᱟᱜ ᱡᱩᱫᱤ ᱯᱚᱨᱤᱵᱚᱨᱛᱚᱱ ᱦᱩᱭᱩᱜᱼᱟ ᱱᱚᱰᱮ ᱠᱷᱚᱱᱟᱜ, ᱛᱟᱦᱚᱞᱮ ᱠᱷᱟᱱ ᱜᱮᱵᱚᱱ ᱢᱮᱱᱟ ᱡᱮ ᱠᱟᱨᱡᱚ ᱦᱩᱭ ᱠᱟᱱᱟ᱾ ᱛᱟᱦᱚᱞᱮ ᱚᱱᱟ ᱵᱚᱞ, ᱚᱱᱟ ᱠᱟᱨᱡᱚ ᱥᱚᱢᱟᱱ ᱪᱮᱫ ᱦᱩᱭᱩᱜᱼᱟ? ᱛᱟᱦᱞᱮ ᱵᱚᱞ ᱤᱱᱴᱩ ᱥᱚᱨᱚᱱ, ᱢᱟᱱᱮ ᱠᱟᱨᱡᱚ ᱥᱚᱢᱟᱱ ᱦᱩᱭᱩᱜ ᱠᱟᱱᱟ ᱵᱚᱞ ᱤᱱᱴᱩ ᱥᱚᱨᱚᱱ᱾ ᱮᱠᱪᱩᱭᱮᱞᱤ ᱟᱨᱚ ᱡᱚᱠᱷᱚᱱ ᱰᱤᱴᱮᱞᱥ ᱵᱚᱱ ᱯᱟᱲᱦᱟᱜ ᱟᱵᱚᱱ ᱦᱟᱸᱜ, ᱡᱮᱢᱚᱱ ᱚᱱᱟ ᱫᱚ ᱮᱠᱪᱩᱭᱮᱞᱤ ᱦᱩᱭᱩᱜ ᱠᱟᱱᱟ ᱵᱷᱮᱠᱴᱟᱨ ᱨᱟᱥᱤ, ᱥᱠᱮᱞᱟᱨ ᱨᱟᱥᱤ ᱟᱨ ᱵᱷᱮᱠᱴᱟᱨ ᱨᱟᱥᱤ᱾ ᱚᱱᱟ ᱡᱮᱢᱚᱱ ᱵᱚᱞ ᱤᱱᱴᱩ ᱥᱚᱨᱚᱱ, ᱡᱮᱦᱮᱛᱩ ᱚᱱᱟ ᱵᱷᱮᱠᱴᱟᱨ ᱨᱟᱥᱤ ᱠᱟᱱᱟ, ᱢᱟᱱᱮ ᱵᱷᱮᱠᱴᱟᱨ ᱨᱟᱥᱤ ᱫᱚ ᱚᱱᱟ ᱜᱮᱵᱚᱱ ᱢᱮᱛᱟᱜᱼᱟ ᱵᱚᱱ, ᱚᱠᱟᱴᱟᱜ ᱡᱟᱦᱟᱸ ᱨᱮᱱᱟᱜ ᱫᱚ ᱪᱮᱫ ᱛᱟᱦᱮᱱᱟ, ᱡᱮ ᱢᱤᱫᱴᱮᱱ ᱢᱟᱱ ᱛᱚ ᱢᱮᱱᱟᱜ ᱟᱠᱟᱫ ᱜᱮᱭᱟ, ᱵᱚᱞ ᱨᱮᱱᱟᱜ ᱢᱤᱫᱴᱮᱱ ᱢᱟᱱ ᱛᱚ ᱢᱮᱱᱟᱜ ᱟᱠᱟᱫ ᱜᱮᱭᱟ, ᱟᱵᱟᱨ ᱡᱮᱢᱚᱱ ᱚᱱᱟ ᱰᱟᱭᱨᱮᱠᱥᱚᱱ ᱦᱚᱸ ᱢᱮᱱᱟᱜ ᱟᱠᱟᱫᱟ, ᱚᱠᱟ ᱫᱤᱠ ᱥᱮᱫ ᱵᱚᱱ, ᱚᱠᱟ ᱥᱮᱱ ᱵᱚᱱ ᱮᱯᱞᱟᱭ ᱫᱟᱵᱚᱱ, ᱛᱟᱦᱞᱮ ᱵᱚᱞ ᱨᱮᱱᱟᱜ ᱢᱟᱱ ᱟᱨ ᱫᱤᱠ ᱵᱟᱱᱟᱨ ᱜᱮ ᱢᱮᱱᱟᱜ ᱟᱠᱟᱫᱟ᱾ ᱛᱟᱦᱞᱮ ᱚᱱᱟ ᱠᱷᱮᱛᱨᱮ ᱨᱮᱫᱚ ᱚᱱᱟ ᱵᱚᱞ ᱦᱩᱭᱩᱜ ᱠᱟᱱᱟ ᱵᱷᱮᱠᱴᱟᱨ ᱨᱟᱥᱤ, ᱚᱱᱟ ᱠᱷᱟᱹᱛᱤᱨ ᱛᱮ ᱱᱚᱣᱟ ᱫᱚ ᱚᱱᱟ ᱪᱮᱛᱟᱱ ᱨᱮ ᱚᱱᱟ ᱵᱷᱮᱠᱴᱟᱨ ᱵᱚᱱ ᱞᱟᱜᱟᱣ ᱛᱟᱦᱮᱱᱟ ᱵᱚᱱ᱾ ᱛᱟᱦᱞᱮ ᱠᱨᱚᱥ ᱯᱨᱚᱰᱟᱠᱴ ᱠᱷᱮᱛᱨᱮ ᱨᱮᱫᱚ ᱪᱮᱫ ᱦᱩᱭᱩᱜ ᱛᱟᱦᱮᱱᱟ? ᱵᱚᱞ ᱢᱟᱱᱮ F into d cos theta᱾ ᱢᱚᱱᱮ ᱠᱚᱨᱚ ᱱᱚᱣᱟ ᱰᱟᱭᱨᱮᱠᱥᱚᱱ ᱛᱮ ᱡᱩᱫᱤ ᱵᱚᱞ ᱵᱚᱱ ᱮᱯᱞᱟᱭ ᱟᱵᱚᱱ ᱟᱨ ᱯᱨᱚᱭᱳᱜᱽ ᱵᱤᱱᱫᱩ ᱨᱮᱱᱟᱜ ᱥᱚᱨᱚᱱ ᱡᱩᱫᱤ ᱱᱤᱭᱟᱹ ᱰᱟᱭᱨᱮᱠᱥᱚᱱ ᱛᱮ ᱦᱩᱭᱩᱜᱼᱟ ᱟᱨ ᱩᱱᱠᱤᱱᱟᱜ ᱚᱱᱟ d ᱫᱚ ᱡᱩᱫᱤ ᱱᱤᱭᱟᱹ ᱰᱟᱭᱨᱮᱠᱥᱚᱱ ᱛᱮ ᱦᱩᱭᱩᱜᱼᱟ, ᱛᱟᱦᱚᱞᱮ ᱠᱷᱟᱱ ᱫᱚ ᱟᱨ ᱡᱩᱫᱤ ᱛᱟᱫᱮᱨ ᱚᱱᱟ ᱵᱚᱞ ᱟᱨ ᱥᱚᱨᱚᱱ ᱢᱚᱫᱽᱫᱷᱮ ᱨᱮ ᱡᱩᱫᱤ ᱡᱟᱦᱟᱸ ᱠᱳণ ᱛᱚᱭᱨᱤᱜ ᱠᱟᱱᱟ, ᱚᱱᱟ ᱫᱚ ᱡᱩᱫᱤ ᱛᱷᱤᱴᱟ ᱦᱩᱭᱩᱜᱼᱟ, ᱛᱟᱦᱚᱞᱮ ᱠᱟᱨᱡᱚ ᱥᱚᱢᱟᱱ ᱪᱮᱫ ᱦᱩᱭᱩᱜ ᱠᱟᱱᱟ? ᱡᱮ FD cos theta. ᱟᱪᱪᱷᱟ, ᱠᱟᱨᱡᱚ ᱢᱮᱱᱛᱮ ᱫᱚ ᱵᱩᱡᱽ ᱫᱟᱲᱮᱭᱟᱜ ᱠᱟᱱᱟ ᱵᱚᱱ ᱥᱮ ᱵᱟᱝ? ᱠᱟᱹᱴᱤᱡ ᱵᱚᱱ ᱞᱟᱹᱭ ᱢᱟᱵᱚᱱ ᱦᱟᱸᱜ᱾ ᱠᱟᱨᱡᱚ ᱢᱮᱱᱛᱮ ᱫᱚ ᱪᱮᱫ ᱵᱚᱱ ᱵᱩᱡᱽ ᱮᱫᱟ? ᱡᱮ ᱡᱩᱫᱤ ᱠᱳᱱᱳ ᱵᱚᱞ ᱵᱚᱱ ᱮᱯᱞᱟᱭᱟ, ᱛᱟᱦᱞᱮ ᱵᱚᱞ ᱮᱯᱞᱟᱭ ᱠᱟᱛᱮ ᱛᱮ ᱡᱩᱫᱤ ᱵᱚᱞ ᱯᱨᱚᱭᱳᱜ ᱵᱤᱱᱫᱩ ᱨᱮᱱᱟᱜ, ᱚᱱᱟ ᱵᱚᱥᱛᱩ ᱨᱮᱱᱟᱜ ᱡᱟᱦᱟᱸ ᱴᱷᱮᱱ ᱵᱚᱞ ᱵᱚᱱ ᱮᱯᱞᱟᱭ ᱮᱫᱟ, ᱚᱱᱟ ᱵᱤᱱᱫᱩ ᱨᱮᱱᱟᱜ ᱡᱩᱫᱤ ᱥᱚᱨᱚᱱ ᱦᱩᱭᱩᱜᱼᱟ, ᱛᱟᱦᱚᱞᱮ ᱠᱷᱟᱱ ᱫᱚ ᱠᱟᱨᱡᱚ ᱦᱩᱭ ᱠᱟᱱᱟ ᱢᱮᱱᱛᱮ ᱵᱚᱱ ᱢᱮᱱᱟ ᱟᱨᱠᱤ᱾ ᱛᱟᱦᱚᱞᱮ ᱠᱟᱨᱡᱚ ᱨᱮᱱᱟᱜ ᱮᱠᱚᱠ, ᱠᱟᱨᱡᱚ ᱨᱮᱱᱟᱜ ᱮᱠᱚᱠ ᱫᱚ ᱪᱮᱫ ᱠᱟᱱᱟ? ᱠᱟᱨᱡᱚ ᱨᱮᱱᱟᱜ CGS ᱮᱠᱚᱠ ᱪᱮᱫ ᱠᱟᱱᱟ? ᱡᱩᱫᱤ ᱵᱚᱱ ᱵᱟᱲᱟᱭ ᱠᱷᱟᱱ ᱵᱚᱱ ᱞᱟᱹᱭ ᱢᱟ, CGS ᱮᱠᱚᱠ ᱪᱮᱫ ᱠᱟᱱᱟ? ᱦᱮᱸ? ᱟᱨᱜ ᱜᱚᱝᱠᱮ᱾ ᱟᱨᱜ᱾ ᱟᱨ SI ᱮᱠᱚᱠ ᱫᱚ ᱦᱩᱭᱩᱜ ᱠᱟᱱᱟ ᱡᱩᱞ᱾ ᱡᱩᱞ᱾ ᱛᱟᱦᱚᱞᱮ ᱠᱟᱨᱡᱚ ᱨᱮᱱᱟᱜ ᱮᱠᱚᱠ ᱫᱚ ᱦᱩᱭᱩᱜ ᱠᱟᱱᱟ ᱟᱨᱜ, ᱟᱨ SI ᱮᱠᱚᱠ ᱫᱚ ᱦᱩᱭᱩᱜ ᱠᱟᱱᱟ ᱡᱩᱞ᱾ ᱟᱪᱪᱷᱟ, ᱠᱟᱨᱡᱚ ᱢᱟᱱᱮ W ᱥᱚᱢᱟᱱ ᱪᱮᱫ ᱵᱚᱱ ᱚᱞ ᱫᱟ? F into D, ᱛᱟᱭ ᱛᱚ? ᱛᱟᱦᱞᱮ ᱠᱟᱨᱡᱚ ᱨᱮᱱᱟᱜ ᱟᱨ ᱢᱤᱫᱴᱮᱱ ᱮᱠᱚᱠ ᱦᱩᱭ ᱫᱟᱲᱮᱭᱟᱜᱼᱟ, ᱡᱮᱢᱚᱱ ᱯᱷᱳᱨᱥ ᱨᱮᱱᱟᱜ, ᱵᱚᱞ ᱨᱮᱱᱟᱜ ᱮᱠᱚᱠ ᱪᱮᱫ ᱵᱚᱱ ᱚᱞ ᱛᱟᱦᱮᱱᱟ? ᱱᱤᱭᱩᱴᱚᱱ᱾ ᱟᱨ D ᱨᱮᱱᱟᱜ ᱮᱠᱚᱠ ᱢᱟᱱᱮ ᱰᱤᱥᱴᱮᱱᱥ, ᱢᱟᱱᱮ ᱥᱚᱨᱚᱱ ᱫᱚ ᱰᱤᱥᱴᱮᱱᱥ, ᱦᱮᱸ ᱥᱮ ᱵᱟᱝ? ᱛᱟᱦᱞᱮ ᱥᱚᱨᱚᱱ ᱨᱮᱱᱟᱜ ᱮᱠᱚᱠ ᱫᱚ ᱦᱩᱭᱩᱜ ᱠᱟᱱᱟ ᱪᱮᱫ? ᱢᱤᱴᱟᱨ ᱠᱤᱝᱵᱟ ᱥᱮᱱᱴᱤᱢᱤᱴᱟᱨ᱾ ᱛᱟᱦᱞᱮ ᱡᱩᱫᱤ SI ᱮᱠᱚᱠ ᱵᱚᱱ ᱩᱰᱩᱠᱟ, ᱛᱟᱦᱞᱮ ᱠᱷᱟᱱ ᱛᱤᱱᱟᱹᱜ ᱦᱩᱭᱩᱜᱼᱟ? ᱵᱚᱞ ᱤᱱᱴᱩ, ᱢᱟᱱᱮ ᱵᱚᱞ ᱨᱮᱱᱟᱜ ᱮᱠᱚᱠ ᱦᱩᱭᱩᱜ ᱠᱟᱱᱟ ᱱᱤᱭᱩᱴᱚᱱ, ᱟᱨ ᱥᱚᱨᱚᱱ ᱨᱮᱱᱟᱜ ᱦᱩᱭᱩᱜ ᱠᱟᱱᱟ ᱢᱤᱴᱟᱨ᱾ ᱛᱟᱦᱞᱮ ᱟᱨ ᱢᱤᱫᱴᱮᱱ ᱮᱠᱚᱠ ᱫᱚ ᱪᱮᱫ ᱦᱩᱭᱱᱟ? Newton into metre. ᱠᱤᱝᱵᱟ CGS ᱮᱠᱚᱠ ᱛᱮ ᱪᱮᱫ ᱦᱩᱭ ᱠᱚᱜ ᱠᱮᱭᱟ? CGS ᱮᱠᱚᱠ ᱛᱮ W ᱥᱚᱢᱟᱱ ᱪᱮᱫ ᱦᱩᱭᱩᱜ ᱠᱟᱱᱟ? F into D, ᱢᱟᱱᱮ CGS ᱮᱠᱚᱠ ᱛᱮ ᱵᱚᱞ ᱨᱮᱱᱟᱜ ᱮᱠᱚᱠ ᱫᱚ ᱦᱩᱭᱩᱜ ᱠᱟᱱᱟ ᱪᱮᱫ? ᱰᱟᱭᱤᱱ᱾ ᱟᱨ ᱚᱱᱟ ᱥᱚᱨᱚᱱ ᱨᱮᱱᱟᱜ ᱦᱩᱭᱩᱜ ᱠᱟᱱᱟ ᱥᱮᱱᱴᱤᱢᱤᱴᱟᱨ, ᱛᱟᱦᱞᱮ ᱰᱟᱭᱤᱱ ᱤᱱᱴᱩ ᱥᱮᱱᱴᱤᱢᱤᱴᱟᱨ᱾ ᱱᱚᱰᱮ ᱢᱤᱫᱴᱮᱱ ᱡᱤᱱᱤᱥ ᱵᱚᱱ ᱧᱮᱞᱟ ᱡᱮ ᱟᱨᱜ, ᱱᱚᱜᱼᱚᱭ ᱡᱮᱢᱚᱱ ᱟᱨᱜ ᱟᱨ ᱛᱟᱦᱞᱮ ᱟᱨᱜ ᱟᱨ ᱡᱩᱞ ᱨᱮᱱᱟᱜ ᱪᱮᱫ ᱥᱚᱢᱯᱚᱨᱠᱚ ᱦᱩᱭ ᱫᱟᱲᱮᱭᱟᱜᱼᱟ ᱟᱨᱠᱤ? ᱛᱟᱦᱚᱞᱮ ᱮᱠ, ᱟᱪᱪᱷᱟ, ᱠᱟᱨᱡᱚ ᱨᱮᱱᱟᱜ ᱮᱠᱚᱠ ᱫᱚ ᱪᱮᱫ ᱠᱟᱱᱟ? ᱠᱟᱨᱡᱚ ᱨᱮᱱᱟᱜ ᱮᱠᱚᱠ ᱦᱩᱭᱩᱜ ᱠᱟᱱᱟ, ᱟᱨ ᱡᱩᱫᱤ ᱵᱚᱱ ᱢᱮᱱᱟ, ᱛᱟᱦᱞᱮ ᱠᱟᱨᱡᱚ ᱨᱮᱱᱟᱜ ᱮᱠᱚᱠ ᱦᱩᱭᱩᱜ ᱠᱟᱱᱟ, CGS ᱠᱷᱟᱱ ᱫᱚ 1 ᱟᱨᱜ, 1 ᱟᱨᱜ ᱥᱚᱢᱟᱱ ᱛᱤᱱᱟᱹᱜ ᱦᱩᱭᱩᱜ ᱠᱟᱱᱟ? ᱛᱟᱦᱞᱮ 1 ᱰᱟᱭᱤᱱ ᱤᱱᱴᱩ 1 ᱥᱮᱱᱴᱤᱢᱤᱴᱟᱨ ᱚᱞ ᱫᱟᱲᱮᱭᱟᱜᱼᱟ ᱵᱚᱱ᱾ ᱢᱟᱱᱮ 1 ᱜᱩণᱤᱛᱚ 1 ᱢᱟᱱᱮ 1 ᱜᱮ ᱫᱚ ᱦᱩᱭᱩᱜ ᱠᱟᱱᱟ᱾ ᱛᱟᱦᱞᱮ 1 ᱟᱨᱜ ᱥᱚᱢᱟᱱ ᱛᱤᱱᱟᱹᱜ ᱵᱚᱱ ᱚᱞ ᱫᱟᱲᱮᱭᱟᱜᱼᱟ? 1 ᱰᱟᱭᱤᱱ ᱤᱱᱴᱩ 1 ᱥᱮᱱᱴᱤᱢᱤᱴᱟᱨ᱾ ᱴᱷᱤᱠ ᱜᱮᱭᱟ, ᱞᱟᱹᱭ ᱛᱟᱵᱚᱱ ᱯᱮ ᱦᱟᱸᱜ᱾ ᱜᱚᱢᱠᱮ, ᱱᱚᱰᱮ ᱟᱨ ᱢᱤᱫ ᱫᱷᱟᱣ ᱞᱟᱹᱭ ᱞᱮᱠᱷᱟᱱ ᱵᱷᱟᱜᱮ ᱠᱚᱜ ᱠᱮᱭᱟ᱾ ᱟᱪᱪᱷᱟ, ᱚᱱᱟ ᱠᱟᱨᱡᱚ ᱨᱮᱱᱟᱜ ᱮᱠᱚᱠ ᱫᱚ ᱪᱮᱫ ᱦᱩᱭᱩᱜ ᱠᱟᱱᱟ? ᱠᱟᱨᱡᱚ ᱨᱮᱱᱟᱜ ᱮᱠᱚᱠ ᱦᱩᱭᱩᱜ ᱠᱟᱱᱟ, ᱪᱮᱫ ᱵᱚᱱ ᱢᱮᱱ ᱠᱮᱫᱟ? ᱟᱨᱜ᱾ ᱛᱟᱦᱞᱮ ᱡᱮᱦᱮᱛᱩ ᱡᱩᱫᱤ CGS ᱮᱠᱚᱠ ᱵᱚᱱ ᱠᱚᱨᱟᱣᱟ, ᱛᱟᱦᱞᱮ ᱟᱨᱜ ᱢᱟᱱᱮ 1 ᱟᱨᱜ ᱥᱚᱢᱟᱱ ᱛᱤᱱᱟᱹᱜ ᱵᱚᱱ ᱚᱞ ᱫᱟᱲᱮᱭᱟᱜᱼᱟ? 1 ᱰᱟᱭᱤᱱ ᱤᱱᱴᱩ 1 ᱥᱮᱱᱴᱤᱢᱤᱴᱟᱨ᱾ ᱱᱚᱜᱼᱚᱭ ᱞᱟᱝ ᱟᱨᱜ ᱢᱟᱱᱮ ᱠᱟᱨᱡᱚ ᱨᱮᱱᱟᱜ CGS ᱮᱠᱚᱠ ᱪᱮᱫ ᱦᱩᱭᱩᱜ ᱠᱟᱱᱟ? CGS ᱮᱠᱚᱠ ᱦᱩᱭᱩᱜ ᱠᱟᱱᱟ ᱰᱟᱭᱤᱱ, ᱢᱟᱱᱮ ᱵᱚᱞ ᱨᱮᱱᱟᱜ, ᱮᱠᱪᱩᱭᱮᱞᱤ ᱠᱟᱨᱡᱚ ᱨᱮᱱᱟᱜ ᱫᱚ ᱦᱩᱭᱩᱜ ᱠᱟᱱᱟ ᱪᱮᱫ? ᱟᱨᱜ᱾ ᱢᱟᱱᱮ ᱠᱟᱨᱡᱚ ᱥᱚᱢᱟᱱ ᱪᱮᱫ ᱦᱩᱭᱩᱜ ᱠᱟᱱᱟ? ᱵᱚᱞ ᱤᱱᱴᱩ ᱥᱚᱨᱚᱱ᱾ ᱛᱟᱦᱞᱮ ᱵᱚᱞ ᱨᱮᱱᱟᱜ ᱮᱠᱚᱠ ᱫᱚ ᱦᱩᱭᱩᱜ ᱠᱟᱱᱟ ᱰᱟᱭᱤᱱ, ᱟᱨ ᱥᱚᱨᱚᱱ ᱨᱮᱱᱟᱜ ᱫᱚ ᱮᱠᱚᱠ ᱦᱩᱭᱩᱜ ᱠᱟᱱᱟ ᱥᱮᱱᱴᱤᱢᱤᱴᱟᱨ᱾ ᱛᱟᱦᱞᱮ ᱱᱚᱣᱟ ᱡᱩᱫᱤ 1 ᱰᱟᱭᱤᱱ ᱤᱱᱴᱩ 1 ᱥᱮᱱᱴᱤᱢᱤᱴᱟᱨ ᱢᱟᱱᱮ 1 ᱜᱩণᱤᱛᱚ 1 ᱢᱟᱱᱮ 1 ᱜᱮ ᱦᱩᱭᱩᱜᱼᱟ, ᱦᱮᱸ ᱥᱮ ᱵᱟᱝ? ᱛᱟᱦᱞᱮ ᱱᱚᱣᱟ ᱰᱟᱭᱤᱱ ᱤᱱᱴᱩ ᱥᱮᱱᱴᱤᱢᱤᱴᱟᱨ᱾ ᱛᱟᱦᱞᱮ 1 ᱟᱨᱜ ᱥᱚᱢᱟᱱ 1 ᱰᱟᱭᱤᱱ ᱤᱱᱴᱩ 1 ᱥᱮᱱᱴᱤᱢᱤᱴᱟᱨ᱾ ᱟᱪᱪᱷᱟ, ᱛᱟᱦᱚᱞᱮ 1 ᱠᱟᱨᱡᱚ ᱨᱮᱱᱟᱜ ᱟᱨ ᱢᱤᱫᱴᱮᱱ ᱮᱠᱚᱠ ᱪᱮᱫ ᱵᱚᱱ ᱵᱟᱲᱟᱭᱟ? ᱠᱟᱨᱡᱚ ᱨᱮᱱᱟᱜ ᱮᱠᱚᱠ ᱦᱩᱭᱩᱜ ᱠᱟᱱᱟ ᱡᱩᱞ᱾ ᱛᱟᱦᱞᱮ 1 ᱡᱩᱞ ᱥᱚᱢᱟᱱ ᱪᱮᱫ ᱦᱩᱭᱱᱟ? ᱵᱚᱞ ᱨᱮᱱᱟᱜ ᱮᱠᱚᱠ ᱫᱚ ᱪᱮᱫ ᱦᱩᱭᱩᱜᱼᱟ? ᱱᱤᱭᱩᱴᱚᱱ᱾ ᱛᱟᱦᱞᱮ 1 ᱱᱤᱭᱩᱴᱚᱱ, ᱛᱟᱦᱞᱮ 1 ᱱᱤᱭᱩᱴᱚᱱ ᱤᱱᱴᱩ 1 ᱢᱤᱴᱟᱨ᱾ ᱛᱟᱦᱞᱮ 1 ᱡᱩᱞ ᱥᱚᱢᱟᱱ ᱛᱤᱱᱟᱹᱜ ᱵᱚᱱ ᱚᱞ ᱫᱟᱲᱮᱭᱟᱜᱼᱟ? 1 ᱱᱤᱭᱩᱴᱚᱱ, ᱢᱟᱱᱮ W ᱥᱚᱢᱟᱱ ᱪᱮᱫ ᱦᱩᱭᱩᱜ ᱠᱟᱱᱟ? ᱵᱚᱞ ᱤᱱᱴᱩ ᱥᱚᱨᱚᱱ᱾ ᱛᱟᱦᱞᱮ ᱵᱚᱞ ᱤᱱᱴᱩ ᱥᱚᱨᱚᱱ, ᱢᱟᱱᱮ ᱵᱚᱞ ᱨᱮᱱᱟᱜ ᱮᱠᱚᱠ ᱫᱚ ᱦᱩᱭᱩᱜ ᱠᱟᱱᱟ ᱱᱤᱭᱩᱴᱚᱱ ᱟᱨ ᱥᱚᱨᱚᱱ ᱨᱮᱱᱟᱜ ᱮᱠᱚᱠ ᱦᱩᱭᱩᱜ ᱠᱟᱱᱟ ᱢᱤᱴᱟᱨ᱾ ᱛᱟᱦᱚᱞᱮ ᱟᱪᱪᱷᱟ, ᱟᱨ ᱢᱤᱫᱴᱮᱱ ᱡᱮ 1 ᱱᱤᱭᱩᱴᱚᱱ ᱥᱚᱢᱟᱱ ᱛᱤᱱᱟᱹᱜ ᱦᱩᱭᱩᱜᱼᱟ? 10 ᱴᱩ the power 5 ᱰᱟᱭᱤᱱ ᱦᱩᱭᱩᱜ ᱛᱟᱦᱮᱸᱫ᱾ 1 ᱱᱤᱭᱩᱴᱚᱱ ᱥᱚᱢᱟᱱ ᱦᱩᱭᱩᱜ ᱠᱟᱱᱟ 10 ᱴᱩ the power 5 ᱰᱟᱭᱤᱱ᱾ ᱛᱟᱦᱞᱮ ᱱᱚᱣᱟ ᱠᱷᱚᱱ ᱡᱩᱫᱤ ᱟᱵᱚ ᱥᱮᱱᱴᱤᱢᱤᱴᱟᱨ ᱵᱚᱱ, ᱢᱟᱱᱮ ᱱᱤᱭᱩᱴᱚᱱ ᱠᱷᱚᱱᱟᱜ ᱡᱩᱫᱤ ᱰᱟᱭᱤᱱ ᱨᱮᱵᱚᱱ ᱟᱹᱜᱩᱭᱟ, ᱛᱟᱦᱞᱮ ᱠᱷᱟᱱ ᱫᱚ ᱱᱚᱣᱟ ᱫᱚ ᱛᱤᱱᱟᱹᱜ ᱦᱩᱭᱩᱜ ᱠᱟᱱᱟ? 10 ᱴᱩ the power 5 ᱰᱟᱭᱤᱱ᱾ ᱟᱪᱪᱷᱟ, ᱚᱱᱟ ᱢᱤᱴᱟᱨ ᱠᱷᱚᱱ ᱥᱮᱱᱴᱤᱢᱤᱴᱟᱨ ᱢᱟᱱᱮ ᱛᱤᱱᱟᱹᱜ ᱦᱩᱭᱩᱜᱼᱟ? ᱢᱟᱱᱮ 1 ᱢᱤᱴᱟᱨ ᱥᱚᱢᱟᱱ ᱛᱤᱱᱟᱹᱜ ᱦᱩᱭᱩᱜᱼᱟ? 100 ᱥᱮᱱᱴᱤᱢᱤᱴᱟᱨ᱾ ᱛᱟᱦᱞᱮ 100 ᱥᱮᱱᱴᱤᱢᱤᱴᱟᱨ ᱢᱟᱱᱮ 10-ᱮᱨ ᱥᱠᱚᱭᱟᱨ, ᱴᱷᱤᱠ ᱛᱚ? ᱛᱟᱦᱚᱞᱮ 10 ᱴᱩ the power 5 ᱰᱟᱭᱤᱱ ᱤᱱᱴᱩ 10 ᱴᱩ the power, ᱢᱟᱱᱮ 10 ᱥᱠᱚᱭᱟᱨ ᱱᱤᱱᱟᱹᱜ ᱥᱮᱱᱴᱤᱢᱤᱴᱟᱨ ᱦᱩᱭᱩᱜ ᱠᱟᱱᱟ᱾ ᱛᱟᱦᱚᱞᱮ ᱟᱪᱪᱷᱟ, ᱰᱟᱭᱤᱱ ᱤᱱᱴᱩ ᱥᱮᱱᱴᱤᱢᱤᱴᱟᱨ, ᱱᱚᱰᱮ ᱵᱚᱱ ᱧᱮᱞ ᱢᱟ, ᱛᱟᱦᱞᱮ ᱠᱟᱨᱡᱚ ᱨᱮᱱᱟᱜ ᱮᱠᱚᱠ ᱫᱚ ᱟᱨᱜ ᱛᱚ, ᱛᱟᱦᱞᱮ ᱟᱨᱜ ᱢᱟᱱᱮ ᱪᱮᱫ ᱦᱩᱭᱩᱜ ᱠᱟᱱᱟ? ᱰᱟᱭᱤᱱ ᱤᱱᱴᱩ ᱥᱮᱱᱴᱤᱢᱤᱴᱟᱨ, ᱴᱷᱤᱠ ᱛᱚ? 1 ᱟᱨᱜ ᱢᱟᱱᱮ ᱪᱮᱫ? ᱱᱚᱣᱟ CGS ᱮᱠᱚᱠ ᱛᱮ, ᱢᱟᱱᱮ ᱰᱟᱭᱤᱱ ᱤᱱᱴᱩ ᱥᱮᱱᱴᱤᱢᱤᱴᱟᱨ᱾ ᱟᱪᱪᱷᱟ, ᱵᱮᱥ ᱡᱩᱫᱤ ᱥᱮᱢ ᱛᱟᱦᱮᱱᱟ, ᱛᱟᱦᱞᱮ ᱯᱟᱣᱟᱨ ᱫᱚᱵᱚᱱ ᱪᱤᱠᱟᱹᱭ ᱛᱟᱦᱮᱱᱟ ᱵᱚᱱ? ᱡᱳᱜᱽ᱾ ᱡᱳᱜᱽ ᱟᱵᱚᱱ᱾ ᱡᱳᱜᱽ ᱛᱟᱦᱮᱱᱟᱵᱚᱱ᱾ ᱛᱟᱦᱞᱮ ᱵᱮᱥ ᱱᱚᱰᱮ ᱥᱮᱢ ᱢᱮᱱᱟᱜ ᱟᱠᱟᱫᱟ, ᱱᱚᱰᱮ 10 ᱢᱮᱱᱟᱜ ᱟᱠᱟᱫᱟ, ᱱᱚᱣᱟ ᱦᱚᱸ 10 ᱢᱮᱱᱟᱜ ᱟᱠᱟᱫᱟ, ᱛᱟᱦᱞᱮ ᱯᱟᱣᱟᱨ ᱪᱤᱠᱟᱹᱜᱼᱟ? ᱛᱟᱦᱞᱮ 10 ᱴᱩ the power, ᱚᱱᱟ 5 ᱟᱨ 2 ᱡᱳᱜᱚᱜᱼᱟ, ᱢᱟᱱᱮ 10 ᱴᱩ the power 7 ᱰᱟᱭᱤᱱ ᱤᱱᱴᱩ ᱥᱮᱱᱴᱤᱢᱤᱴᱟᱨ᱾ ᱛᱟᱦᱞᱮ ᱰᱟᱭᱤᱱ ᱤᱱᱴᱩ ᱥᱮᱱᱴᱤᱢᱤᱴᱟᱨ ᱥᱚᱢᱟᱱ ᱪᱮᱫ ᱦᱩᱭᱩᱜ ᱛᱟᱦᱮᱱᱟ? ᱱᱚᱰᱮ ᱵᱚᱱ ᱧᱮᱞ ᱠᱮᱫᱟ ᱰᱟᱭᱤᱱ ᱤᱱᱴᱩ ᱥᱮᱱᱴᱤᱢᱤᱴᱟᱨ ᱟᱨᱜ᱾ ᱛᱟᱦᱞᱮ 10 ᱴᱩ the power 7 ᱟᱨᱜ᱾ ᱛᱟᱦᱞᱮ 1 ᱡᱩᱞ, ᱛᱟᱦᱞᱮ 1 ᱡᱩᱞ ᱥᱚᱢᱟᱱ ᱛᱤᱱᱟᱹᱜ ᱦᱩᱭᱱᱟ? 10 ᱴᱩ the power 7 ᱟᱨᱜ᱾ 7 ᱟᱨᱜ᱾ ᱴᱷᱤᱠ ᱜᱮᱭᱟ᱾ ᱛᱟᱦᱞᱮ ᱠᱟᱨᱡᱚ ᱵᱚᱱ ᱵᱩᱡᱽ ᱠᱮᱫᱟ, ᱠᱟᱨᱡᱚ ᱨᱮᱱᱟᱜ ᱯᱟᱣᱟᱨ ᱪᱮᱫ, ᱠᱟᱨᱡᱚ ᱚᱠᱟᱴᱟᱜ ᱵᱚᱱ ᱢᱮᱛᱟᱜ ᱠᱟᱱᱟ, ᱠᱟᱨᱡᱚ ᱨᱮᱱᱟᱜ ᱮᱠᱚᱠ ᱪᱮᱫ ᱠᱟᱱᱟ, ᱠᱟᱨᱡᱚ ᱨᱮᱱᱟᱜ ᱢᱟᱱᱮ 1 ᱡᱩᱞ ᱥᱚᱢᱟᱱ ᱛᱤᱱᱟᱹᱜ ᱟᱨᱜ᱾ ᱴᱷᱤᱠ ᱜᱮᱭᱟ, ᱱᱚᱣᱟ ᱫᱚ ᱦᱩᱭᱱᱟ ᱠᱟᱨᱡᱚ᱾ ᱛᱟᱦᱚᱞᱮ ᱟᱨ ᱪᱮᱫ ᱢᱮᱱᱟᱜ ᱟᱠᱟᱫᱟ? ᱠᱷᱚᱢᱚᱛᱟ᱾ ᱠᱷᱚᱢᱚᱛᱟ ᱢᱮᱱᱛᱮ ᱫᱚ ᱚᱠᱟᱴᱟᱜ ᱵᱚᱱ ᱵᱩᱡᱟ? ᱡᱮ ᱠᱷᱚᱢᱚᱛᱟ ᱢᱮᱱᱛᱮ ᱫᱚ ᱚᱠᱟᱴᱟᱜ ᱵᱚᱱ ᱵᱩᱡᱟ? ᱠᱷᱚᱢᱚᱛᱟ ᱢᱟᱱᱮ ᱦᱩᱭᱩᱜ ᱠᱟᱱᱟ ᱯᱟᱣᱟᱨ᱾ ᱯᱟᱣᱟᱨ ᱢᱮᱱᱛᱮ ᱫᱚ ᱪᱮᱫ ᱵᱚᱱ ᱵᱩᱡᱟ? ᱡᱮ ᱠᱟᱨᱡᱚ ᱠᱚᱨᱟᱨ ᱦᱟᱨ ᱠᱮ, ᱢᱚᱱᱮ ᱠᱚᱨᱚ ᱡᱮ ᱢᱟᱱᱮ ᱠᱟᱨᱡᱚ ᱠᱚᱨᱟᱨ ᱦᱟᱨ W ᱵᱟᱭ T, ᱢᱟᱱᱮ ᱮᱠᱚᱠ ᱥᱚᱢᱚᱭ ᱨᱮ ᱛᱤᱱᱟᱹᱜ ᱜᱟᱱᱮ ᱠᱟᱹᱢᱤ ᱫᱟᱲᱮᱭᱟᱜ ᱠᱟᱱᱟ, ᱮᱠᱚᱠ ᱥᱚᱢᱚᱭ ᱨᱮ ᱛᱤᱱᱟᱹᱜ ᱜᱟᱱᱮ ᱠᱟᱹᱢᱤ ᱫᱟᱲᱮᱭᱟᱜ ᱠᱟᱱᱟ, ᱚᱱᱟ ᱜᱮ ᱦᱩᱭᱩᱜ ᱠᱟᱱᱟ ᱯᱟᱣᱟᱨ᱾ ᱛᱟᱦᱞᱮ ᱱᱚᱣᱟ ᱨᱮᱱᱟᱜ ᱮᱠᱪᱩᱭᱮᱞᱤ ᱯᱟᱣᱟᱨ ᱥᱚᱢᱟᱱ ᱪᱮᱫ ᱦᱩᱭᱩᱜ ᱠᱟᱱᱟ? W ᱵᱟᱭ T᱾ Power ᱥᱚᱢᱟᱱ ᱦᱩᱭᱩᱜ ᱠᱟᱱᱟ W ᱵᱟᱭ T, ᱢᱟᱱᱮ ᱦᱩᱭᱩᱜ ᱠᱟᱱᱟ ᱠᱟᱨᱡᱚ ᱵᱟᱭ ᱥᱚᱢᱚᱭ᱾ ᱡᱩᱫᱤ ᱥᱚᱢᱚᱭ 1 ᱦᱩᱭᱩᱜᱼᱟ, ᱥᱚᱢᱚᱭ ᱡᱩᱫᱤ 1 ᱦᱩᱭᱩᱜᱼᱟ, ᱛᱟᱦᱞᱮ P ᱥᱚᱢᱟᱱ ᱪᱮᱫ ᱦᱩᱭᱩᱜᱼᱟ? P ᱥᱚᱢᱟᱱ W᱾ ᱛᱟᱦᱞᱮ ᱮᱠᱚᱠ ᱥᱚᱢᱚᱭ ᱨᱮ ᱡᱟᱦᱟᱸ ᱛᱤᱱᱟᱹᱜ ᱜᱟᱱᱮ ᱠᱟᱹᱢᱤᱭᱮᱫᱟ, ᱠᱟᱨᱡᱚ ᱛᱤᱱᱟᱹᱜ ᱜᱟᱱ ᱦᱩᱭᱩᱜ ᱠᱟᱱᱟ, ᱚᱱᱟ ᱜᱮ ᱦᱩᱭᱩᱜ ᱠᱟᱱᱟ ᱯᱟᱣᱟᱨ᱾ ᱛᱟᱦᱚᱞᱮ ᱠᱟᱨᱡᱚ ᱨᱮᱱᱟᱜ, ᱟᱪᱪᱷᱟ, ᱚᱱᱟ ᱯᱟᱣᱟᱨ ᱨᱮᱱᱟᱜ ᱮᱠᱚᱠ ᱫᱚ ᱪᱮᱫ ᱦᱩᱭᱩᱜᱼᱟ? ᱯᱟᱣᱟᱨ ᱨᱮᱱᱟᱜ ᱮᱠᱚᱠ ᱫᱚ ᱪᱮᱫ ᱦᱩᱭᱩᱜ ᱠᱟᱱᱟ? ᱡᱩᱫᱤ CGS ᱮᱠᱚᱠ ᱠᱤᱝᱵᱟ SI ᱮᱠᱚᱠ, CGS ᱮᱠᱚᱠ ᱜᱮ ᱪᱮᱫ ᱦᱩᱭᱩᱜᱼᱟ? ᱠᱤᱞᱳᱣᱟᱴ CGS ᱮᱠᱚᱠ᱾ ᱟᱪᱪᱷᱟ, ᱣᱟᱴ ᱦᱩᱭᱩᱜᱼᱟ ᱜᱚᱝᱠᱮ᱾ ᱟᱪᱪᱷᱟ, ᱣᱟᱴ ᱦᱩᱭᱩᱜᱼᱟ ᱢᱮᱱ ᱫᱟᱵᱚᱱ᱾ ᱛᱟᱦᱞᱮ ᱠᱟᱨᱡᱚ ᱨᱮᱱᱟᱜ ᱮᱠᱚᱠ, ᱟᱪᱪᱷᱟ, ᱣᱟᱴ ᱫᱚ CGS ᱮᱠᱚᱠ ᱠᱟᱱᱟ ᱥᱮ SI ᱮᱠᱚᱠ ᱠᱟᱱᱟ, ᱚᱱᱟ ᱵᱚᱱ ᱧᱮᱞ ᱢᱟ᱾ ᱛᱟᱦᱞᱮ ᱠᱟᱨᱡᱚ ᱨᱮᱱᱟᱜ SI ᱮᱠᱚᱠ ᱠᱟᱱᱟ ᱜᱚᱝᱠᱮ᱾ W ᱵᱟᱭ T, ᱛᱟᱦᱞᱮ ᱠᱟᱨᱡᱚ ᱥᱚᱢᱟᱱ ᱪᱮᱫ ᱦᱩᱭᱩᱜ ᱠᱟᱱᱟ? CGS ᱮᱠᱚᱠ ᱠᱟᱨᱡᱚ, ᱱᱚᱣᱟ ᱠᱟᱨᱡᱚ ᱨᱮᱱᱟᱜ ᱮᱠᱚᱠ ᱫᱚ ᱪᱮᱫ ᱵᱚᱱ ᱧᱮᱞ ᱠᱮᱫᱟ? ᱟᱨᱜ᱾ CGS ᱮᱠᱚᱠ ᱪᱮᱫ ᱦᱩᱭᱩᱜ ᱠᱟᱱᱟ? ᱟᱨᱜ᱾ ᱟᱨ ᱴᱟᱭᱤᱢ ᱨᱮᱱᱟᱜ ᱮᱠᱚᱠ ᱫᱚ ᱦᱩᱭᱩᱜ ᱠᱟᱱᱟ ᱥᱮᱠᱮᱱᱰ᱾ ᱛᱟᱦᱚᱞᱮ ᱱᱚᱣᱟ ᱫᱚ ᱪᱮᱫ ᱵᱚᱱ ᱚᱞ ᱫᱟᱲᱮᱭᱟᱜᱼᱟ? ᱡᱮ ᱟᱨᱜ ᱯᱟᱨ ᱥᱮᱠᱮᱱᱰ᱾ ᱛᱟᱦᱞᱮ ᱯᱟᱣᱟᱨ ᱨᱮᱱᱟᱜ CGS ᱮᱠᱚᱠ ᱫᱚ ᱪᱮᱫ ᱦᱩᱭᱱᱟ? ᱟᱨᱜ ᱯᱟᱨ ᱥᱮᱠᱮᱱᱰ᱾ ᱛᱟᱦᱞᱮ SI ᱮᱠᱚᱠ ᱪᱮᱫ ᱦᱩᱭᱩᱜᱼᱟ? SI ᱮᱠᱚᱠ ᱫᱚ ᱦᱩᱭᱩᱜ ᱠᱟᱱᱟ ᱠᱟᱨᱡᱚ ᱵᱟᱭ ᱥᱚᱢᱚᱭ᱾ ᱛᱚ ᱛᱟᱦᱞᱮ ᱠᱟᱨᱡᱚ ᱨᱮᱱᱟᱜ ᱮᱠᱚᱠ ᱦᱩᱭᱩᱜ ᱠᱟᱱᱟ ᱡᱩᱞ, ᱟᱨ ᱥᱚᱢᱚᱭ ᱨᱮᱱᱟᱜ ᱮᱠᱚᱠ ᱦᱩᱭᱩᱜ ᱠᱟᱱᱟ ᱥᱮᱠᱮᱱᱰ᱾ ᱛᱟᱦᱞᱮ ᱡᱩᱞ ᱯᱟᱨ ᱥᱮᱠᱮᱱᱰ, ᱟᱨ ᱡᱩᱞ ᱯᱟᱨ ᱥᱮᱠᱮᱱᱰ ᱱᱚᱣᱟ ᱜᱮᱵᱚᱱ ᱢᱮᱛᱟᱜ ᱠᱟᱱᱟ ᱳᱣᱟᱴ᱾ ᱴᱷᱤᱠ ᱜᱮᱭᱟ? ᱦᱮᱞᱳ? ᱦᱮᱸ ᱜᱚᱝᱠᱮ᱾ ᱛᱟᱦᱞᱮ ᱡᱩᱞ ᱯᱟᱨ ᱥᱮᱠᱮᱱᱰ ᱠᱤᱝᱵᱟ ᱳᱣᱟᱴ ᱵᱚᱱ ᱢᱮᱛᱟᱜ ᱠᱟᱱᱟ ᱱᱚᱣᱟ ᱫᱚ, ᱴᱷᱤᱠ ᱜᱮᱭᱟ? ᱛᱟᱦᱞᱮ ᱯᱟᱣᱟᱨ ᱨᱮᱱᱟᱜ ᱡᱟᱦᱟᱸ ᱮᱠᱚᱠ ᱦᱩᱭᱱᱟ, ᱚᱱᱟ ᱫᱚ ᱦᱩᱭᱩᱜ ᱠᱟᱱᱟ CGS ᱮᱠᱚᱠ, ᱟᱨᱜ ᱯᱟᱨ ᱥᱮᱠᱮᱱᱰ, ᱚᱱᱟ ᱫᱚ ᱥᱠᱚᱭᱟᱨ ᱫᱚ ᱵᱟᱝ ᱠᱟᱱᱟ, ᱟᱨᱜ ᱯᱟᱨ ᱥᱮᱠᱮᱱᱰ᱾ ᱟᱨ SI ᱮᱠᱚᱠ ᱦᱩᱭᱩᱜ ᱠᱟᱱᱟ ᱡᱩᱞ ᱯᱟᱨ ᱥᱮᱠᱮᱱᱰ ᱵᱟ ᱳᱣᱟᱴ᱾ ᱟᱪᱪᱷᱟ, ᱛᱟᱦᱚᱞᱮ ᱟᱨ ᱢᱤᱫᱴᱮᱱ ᱛᱟᱦᱮᱱ ᱠᱟᱱᱟ ᱠᱟᱨᱡᱚ ᱠᱷᱚᱢᱚᱛᱟ ᱟᱨ ᱥᱚᱠᱛᱤ᱾ ᱥᱚᱠᱛᱤ ᱢᱮᱱᱛᱮ ᱫᱚ ᱥᱚᱠᱛᱤ ᱢᱮᱱᱛᱮ ᱫᱚ ᱚᱠᱟᱴᱟᱜ ᱵᱚᱱ ᱵᱩᱡᱽ ᱮᱫᱟ? ᱡᱮ ᱠᱳᱱᱳ ᱠᱟᱡᱽ ᱠᱚᱨᱟᱨ ᱡᱟᱦᱟᱸ ᱥᱟᱢᱚᱨᱛᱷᱚ, ᱚᱱᱟ ᱜᱮᱵᱚᱱ ᱢᱮᱛᱟᱜ ᱠᱟᱱᱟ ᱠᱟᱡᱽ ᱠᱚᱨᱟᱣ ᱨᱮᱱᱟᱜ ᱡᱟᱦᱟᱸ, ᱠᱟᱡᱽ ᱠᱚᱨᱟᱨ ᱥᱟᱢᱚᱨᱛᱷᱚ ᱡᱟᱦᱟᱸ, ᱚᱱᱟ ᱜᱮ ᱦᱩᱭᱩᱜ ᱠᱟᱱᱟ ᱥᱚᱠᱛᱤ᱾ ᱛᱟᱦᱚᱞᱮ ᱥᱚᱠᱛᱤ ᱮᱠᱪᱩᱭᱮᱞᱤ, ᱛᱟᱦᱞᱮ ᱥᱚᱠᱛᱤ ᱨᱮᱱᱟᱜ CGS ᱮᱠᱚᱠ ᱠᱤᱝᱵᱟ SI ᱮᱠᱚᱠ ᱫᱚ ᱪᱮᱫ ᱦᱩᱭᱩᱜ ᱛᱟᱦᱮᱱᱟ? ᱠᱟᱡᱽ ᱠᱚᱨᱟᱣ ᱨᱮᱱᱟᱜ ᱡᱮ ᱡᱟᱦᱟᱸ ᱥᱟᱢᱚᱨᱛᱷᱚ, ᱢᱚᱱᱮ ᱠᱚᱨᱚ, ᱮᱠᱪᱩᱭᱮᱞᱤ ᱥᱚᱠᱛᱤ ᱡᱮᱢᱚᱱ ᱥᱛᱷᱤᱛᱤ ᱥᱚᱠᱛᱤ ᱟᱨ ᱜᱚᱛᱤ ᱥᱚᱠᱛᱤ ᱢᱮᱱᱟᱜ ᱟᱠᱟᱫᱟ᱾ ᱥᱛᱷᱤᱛᱤ ᱥᱚᱠᱛᱤ, ᱥᱚᱠᱛᱤ ᱦᱩᱭᱩᱜ ᱠᱟᱱᱟ ᱛᱤᱱᱟᱹᱜ ᱨᱚᱠᱚᱢ? ᱥᱚᱠᱛᱤ ᱟᱹᱰᱤ ᱜᱮ ᱢᱮᱱᱟᱜ ᱟᱠᱟᱫᱟ, ᱡᱮᱢᱚᱱ ᱥᱛᱷᱤᱛᱤ ᱥᱚᱠᱛᱤ ᱭᱟ ᱜᱚᱛᱤ ᱥᱚᱠᱛᱤ ᱡᱩᱫᱤ ᱡᱟᱦᱟᱸ ᱵᱚᱱ ᱢᱮᱛᱟᱜ ᱛᱟᱦᱮᱱᱟ᱾ ᱥᱛᱷᱤᱛᱤ ᱥᱚᱠᱛᱤ, ᱥᱛᱷᱤᱛᱤ ᱥᱚᱠᱛᱤ ᱫᱚ ᱚᱱᱟᱴᱟᱜ ᱵᱚᱱ ᱢᱮᱛᱟᱜᱼᱟ, ᱥᱛᱷᱤᱛᱤ ᱥᱚᱠᱛᱤ ᱫᱚ ᱚᱱᱟᱴᱟᱜ, ᱡᱮᱢᱚᱱ ᱡᱩᱫᱤ ᱠᱳᱱᱳ ᱟᱠᱟᱨ ᱵᱟ ᱚᱵᱚᱥᱛᱷᱟ ᱯᱚᱨᱤᱵᱚᱨᱛᱚᱱ᱾ ᱟᱪᱪᱷᱟ, ᱥᱚᱠᱛᱤ ᱨᱮᱱᱟᱜ ᱟᱨ ᱠᱟᱨᱡᱚ ᱨᱮᱱᱟᱜ ᱡᱟᱦᱟᱸ ᱮᱠᱚᱠ, ᱚᱱᱟ ᱫᱚ ᱵᱟᱱᱟᱨ ᱜᱮ ᱮᱠᱤ ᱜᱮᱭᱟ᱾ ᱛᱟᱦᱞᱮ ᱥᱚᱠᱛᱤ ᱨᱮᱱᱟᱜ ᱮᱠᱚᱠ ᱦᱚᱸ ᱪᱮᱫ ᱦᱩᱭᱩᱜᱼᱟ? ᱡᱮ ᱱᱚᱣᱟ ᱨᱮᱱᱟᱜ CGS ᱮᱠᱚᱠ ᱦᱩᱭᱩᱜᱼᱟ R, ᱟᱨ SI ᱮᱠᱚᱠ ᱦᱩᱭᱩᱜ ᱠᱟᱱᱟ ᱡᱩᱞ᱾ ᱡᱩᱞ᱾ ᱛᱟᱦᱞᱮ ᱠᱟᱨᱡᱚ, ᱴᱷᱤᱠ᱾ ᱛᱟᱦᱞᱮ CGS ᱮᱠᱚᱠ ᱦᱩᱭᱩᱜ ᱠᱟᱱᱟ ᱟᱨᱜ ᱟᱨ SI ᱮᱠᱚᱠ ᱦᱩᱭᱩᱜ ᱠᱟᱱᱟ ᱡᱩᱞ᱾ ᱛᱟᱦᱚᱞᱮ ᱠᱷᱟᱱ ᱫᱚ ᱮᱠᱪᱩᱭᱮᱞᱤ ᱥᱛᱷᱤᱛᱤ ᱥᱚᱠᱛᱤ, ᱢᱚᱱᱮ ᱠᱚᱨᱚ ᱡᱮ ᱡᱩᱫᱤ ᱠᱳᱱᱳ ᱯᱟᱛᱷᱚᱨ ᱢᱮᱱᱟᱜ ᱟᱠᱟᱫᱟ, ᱠᱤᱝᱵᱟ ᱡᱩᱫᱤ ᱡᱟᱦᱟᱱᱟᱜ ᱠᱳᱱᱳ ᱵᱚᱥᱛᱩ ᱜᱮ ᱢᱮᱱᱟᱜ ᱟᱠᱟᱫᱟ, ᱠᱤᱝᱵᱟ ᱡᱟᱦᱟᱱᱟᱜ ᱜᱮ, ᱱᱚᱣᱟ ᱵᱷᱩᱢᱤ ᱠᱷᱚᱱ ᱡᱟᱦᱟᱸ ᱛᱤᱱᱟᱹᱜ ᱪᱮᱛᱟᱱ ᱵᱚᱱ ᱨᱟᱠᱟᱵᱟ, ᱢᱚᱱᱮ ᱠᱚᱨᱚ ᱡᱩᱫᱤ ᱠᱳᱱᱳ ᱫᱷᱤᱨᱤ ᱜᱮ ᱢᱮᱱᱟᱜ ᱟᱠᱟᱫᱟ, ᱚᱱᱟ ᱡᱩᱫᱤ 5, ᱢᱟᱱᱮ ᱱᱚᱣᱟ ᱥᱟᱵ ᱠᱟᱜ ᱢᱮ ᱡᱮ 10 ᱜᱨᱟᱢ ᱢᱮᱱᱟᱜ ᱟᱠᱟᱫᱟ, 10 ᱜᱨᱟᱢ ᱠᱳᱱᱳ ᱯᱟᱛᱷᱚᱨ ᱠᱤᱝᱵᱟ ᱠᱳᱱᱳ ᱵᱚᱥᱛᱩ, ᱡᱮ ᱠᱳᱱᱳ ᱡᱤᱱᱤᱥ ᱜᱮ ᱢᱮᱱᱟᱜ ᱟᱠᱟᱫᱟ, ᱛᱟᱦᱞᱮ ᱱᱚᱣᱟ ᱡᱟᱦᱟᱸ ᱛᱤᱱᱟᱹᱜ ᱪᱮᱛᱟᱱ ᱥᱮᱱᱮᱢ ᱨᱟᱠᱟᱵᱟ, ᱚᱱᱟ ᱩᱯᱚᱨ ᱩᱱᱟᱹᱜ ᱜᱮ ᱪᱤᱠᱟᱹᱜᱼᱟ ᱡᱮ ᱥᱛᱷᱤᱛᱤ ᱥᱚᱠᱛᱤ ᱩᱱᱟᱹᱜ ᱜᱮ ᱵᱟᱹᱲᱛᱤᱜᱼᱟ ᱟᱨᱠᱤ᱾ ᱛᱟᱦᱞᱮ ᱥᱛᱷᱤᱛᱤ ᱥᱚᱠᱛᱤ ᱢᱟᱱᱮ U ᱥᱚᱢᱟᱱ, ᱚᱱᱟ ᱥᱛᱷᱤᱛᱤ ᱥᱚᱠᱛᱤ ᱫᱚ U ᱛᱮᱵᱚᱱ ᱰᱤᱱᱳᱴ ᱛᱟᱦᱮᱱᱟ, ᱚᱱᱟ ᱛᱤᱱᱟᱹᱜ ᱦᱩᱭᱩᱜ ᱛᱟᱦᱮᱱᱟ? mg into h᱾ ᱛᱟᱦᱞᱮ ᱥᱛᱷᱤᱛᱤ ᱥᱚᱠᱛᱤ ᱫᱚ ᱦᱩᱭᱩᱜ ᱠᱟᱱᱟ m, ᱟᱨ g ᱫᱚ ᱦᱩᱭᱩᱜ ᱠᱟᱱᱟ ᱚᱵᱷᱤᱠᱚᱨᱥᱚᱡᱚ ᱛᱚᱨᱚᱱ, ᱟᱨ h ᱫᱚ ᱛᱤᱱᱟᱹᱜ ᱪᱮᱛᱟᱱ ᱥᱮᱫ ᱨᱟᱠᱟᱵ ᱠᱟᱱᱟ, ᱛᱤᱱᱟᱹᱜ ᱪᱮᱛᱟᱱ ᱤᱭᱟᱹ ᱞᱟᱛᱟᱨ ᱥᱮᱫ ᱟᱝᱜᱽᱲᱩᱜ ᱠᱟᱱᱟ, ᱚᱱᱟ ᱫᱚ ᱦᱩᱭᱩᱜ ᱠᱟᱱᱟ ᱦᱟᱭᱤᱴ᱾ ᱛᱟᱦᱞᱮ ᱚᱱᱟ ᱫᱚ ᱦᱩᱭᱩᱜ ᱠᱟᱱᱟ h᱾ ᱛᱟᱦᱞᱮ ᱟᱨ ᱢᱤᱫᱴᱮᱱ ᱡᱟᱦᱟᱸ ᱜᱚᱛᱤ ᱥᱚᱠᱛᱤ, ᱜᱚᱛᱤ ᱥᱚᱠᱛᱤ ᱢᱟᱱᱮ ᱱᱚᱣᱟ ᱫᱚᱵᱚᱱ ᱢᱮᱛᱟᱜ ᱠᱟᱱᱟ ᱯᱚᱴᱮᱱᱥᱤᱭᱟᱞ ᱮᱱᱟᱨᱡᱤ᱾ ᱥᱛᱷᱤᱛᱤ ᱥᱚᱠᱛᱤ ᱫᱚ, ᱥᱛᱷᱤᱛᱤ ᱥᱚᱠᱛᱤ ᱫᱚ ᱦᱩᱭᱩᱜ ᱠᱟᱱᱟ ᱯᱚᱴᱮᱱᱥᱤᱭᱟᱞ ᱮᱱᱟᱨᱡᱤ, ᱢᱟᱱᱮ ᱚᱱᱟ ᱫᱚ U ᱛᱮᱵᱚᱱ ᱰᱤᱱᱳᱴ ᱛᱟᱦᱮᱱᱟ᱾ ᱟᱨ ᱜᱚᱛᱤ ᱥᱚᱠᱛᱤ ᱫᱚ ᱦᱩᱭᱩᱜ ᱠᱟᱱᱟ ᱠᱟᱭᱱᱮᱴᱤᱠ ᱮᱱᱟᱨᱡᱤ, ᱢᱟᱱᱮ ᱠᱟᱭᱱᱮᱴᱤᱠ ᱮᱱᱟᱨᱡᱤ, ᱠᱟᱭᱱᱮᱴᱤᱠ ᱮᱱᱟᱨᱡᱤ ᱚᱱᱟ ᱫᱚ ᱦᱩᱭᱩᱜ ᱠᱟᱱᱟ ᱦᱟᱯ mv square. ᱛᱟᱦᱞᱮ ᱪᱚᱞᱚ ᱦᱟᱸᱜ ᱠᱚᱥᱪᱮᱱ ᱵᱚᱱ ᱧᱮᱞ ᱞᱮᱜᱮ᱾ ᱟᱪᱪᱷᱟ, ᱴᱷᱤᱠ ᱜᱮᱭᱟ, ᱵᱩᱡᱽ ᱫᱟᱲᱮ ᱠᱟᱫᱟ ᱵᱚᱱ ᱤᱱᱟᱹᱜ ᱜᱟᱱ ᱫᱚ? ᱦᱮᱞᱳ᱾ ᱦᱮᱸ ᱜᱚᱢᱠᱮ᱾ ᱟᱪᱪᱷᱟ, ᱮᱠᱪᱩᱭᱮᱞᱤ ᱟᱨ ᱢᱤᱫᱴᱮᱱ ᱡᱟᱦᱟᱸ ᱢᱮᱱᱟᱜ ᱟᱠᱟᱫᱟ, ᱡᱟᱱᱛᱨᱤᱠ ᱥᱚᱠᱛᱤ ᱵᱚᱱ ᱢᱮᱛᱟᱜ ᱠᱟᱱᱟ᱾ ᱡᱟᱱᱛᱨᱤᱠ ᱥᱚᱠᱛᱤ, ᱚᱱᱟ ᱫᱚ ᱦᱩᱭᱩᱜᱼᱟ ᱥᱛᱷᱤᱛᱤ ᱥᱚᱠᱛᱤ ᱵᱟ ᱯᱚᱴᱮᱱᱥᱤᱭᱟᱞ ᱮᱱᱟᱨᱡᱤ᱾ ᱥᱛᱷᱤᱛᱤ ᱥᱚᱠᱛᱤ, ᱥᱛᱷᱤᱛᱤ ᱥᱚᱠᱛᱤ ᱯᱞᱟᱥ ᱜᱚᱛᱤ ᱥᱚᱠᱛᱤ, ᱱᱚᱣᱟ ᱫᱚ ᱦᱩᱭᱩᱜ ᱠᱟᱱᱟ ᱯᱚᱴᱮᱱᱥᱤᱭᱟᱞ ᱮᱱᱟᱨᱡᱤ, ᱢᱟᱱᱮ potential energy plus kinetic energy, ᱢᱟᱱᱮ ᱜᱚᱛᱤ ᱥᱚᱠᱛᱤ᱾ ᱡᱟᱦᱟᱸ ᱡᱟᱱᱛᱨᱤᱠ ᱥᱚᱠᱛᱤ, ᱡᱟᱱᱛᱨᱤᱠ ᱥᱚᱠᱛᱤ ᱢᱮᱱᱛᱮ ᱫᱚ ᱥᱛᱷᱤᱛᱤ ᱚᱵᱚᱥᱛᱷᱟ ᱟᱨ ᱜᱚᱛᱤᱨ ᱡᱚᱱᱱᱚ ᱡᱟᱦᱟᱸ ᱥᱚᱠᱛᱤ ᱚᱨᱡᱚᱱᱟᱭ, ᱛᱟᱦᱞᱮ ᱚᱱᱟ ᱜᱮ ᱦᱩᱭᱩᱜ ᱠᱟᱱᱟ ᱡᱮᱠᱳᱱᱳ ᱡᱩᱫᱤ, ᱟᱪᱪᱷᱟ, ᱢᱤᱫᱴᱮᱱ ᱱᱚᱜᱼᱚ ᱱᱚᱝᱠᱟᱱ ᱡᱟᱦᱟᱸ ᱮᱝᱜᱨᱤ ᱵᱟᱨᱰ, ᱡᱟᱦᱟᱸ ᱡᱩᱫᱤ ᱜᱩᱞᱮᱨ ᱵᱚᱱ ᱵᱮᱱᱟᱣ ᱵᱟᱲᱟ ᱠᱟᱜ ᱠᱷᱟᱱ, ᱚᱱᱟ ᱪᱮᱬᱮ ᱴᱩᱴᱤ ᱮᱢᱟᱱ ᱱᱚᱜᱼᱚ ᱱᱚᱝᱠᱟ ᱛᱟᱦᱮᱱᱟ, ᱡᱟᱦᱟᱸ ᱫᱚ ᱨᱟᱵᱟᱨ ᱨᱮᱱᱟᱜ ᱦᱩᱭᱩᱜ ᱛᱟᱦᱮᱱᱟ᱾ ᱟᱨ ᱱᱚᱣᱟ ᱡᱩᱫᱤ ᱡᱟᱦᱟᱸ ᱛᱤᱱᱟᱹᱜ ᱵᱚᱱ ᱴᱟᱱᱟ, ᱛᱟᱦᱞᱮ ᱩᱱᱟᱹᱜ ᱪᱤᱠᱟᱹᱜᱼᱟ? ᱩᱱᱟᱹᱜ ᱥᱟᱺᱜᱤᱧ ᱚᱱᱟ ᱫᱷᱤᱨᱤ ᱪᱟᱞᱟᱜ ᱛᱟᱦᱮᱱᱟ᱾ ᱛᱟᱦᱞᱮ ᱱᱚᱜᱼᱚᱭ ᱞᱟᱝ ᱡᱮ ᱚᱵᱚᱥᱛᱷᱟ ᱯᱚᱨᱤᱵᱚᱨᱛᱚᱱ ᱠᱤᱝᱵᱟ ᱜᱚᱛᱤᱨ, ᱢᱟᱱᱮ ᱠᱳᱱᱳ ᱚᱵᱚᱥᱛᱷᱟ ᱠᱤᱝᱵᱟ ᱜᱚᱛᱤᱨ ᱡᱚᱱᱱᱚ ᱡᱟᱦᱟᱸ ᱦᱩᱭᱩᱜ ᱠᱟᱱᱟ, ᱛᱟᱦᱞᱮ ᱚᱱᱟ ᱫᱚᱵᱚᱱ ᱢᱮᱛᱟᱜ ᱠᱟᱱᱟ ᱡᱟᱱᱛᱨᱤᱠ ᱥᱚᱠᱛᱤ᱾ ᱟᱠᱟᱨ, ᱚᱵᱚᱥᱛᱷᱟ ᱠᱤᱝᱵᱟ ᱜᱚᱛᱤ ᱡᱚᱱᱱᱚ ᱡᱟᱦᱟᱸ ᱥᱚᱠᱛᱤ ᱚᱨᱡᱚᱱ ᱮᱫᱟᱭ, ᱚᱱᱟ ᱫᱚᱵᱚᱱ ᱢᱮᱛᱟᱜ ᱠᱟᱱᱟ ᱜᱚᱛᱤ ᱥᱚᱠᱛᱤ, ᱡᱟᱱᱛᱨᱤᱠ ᱥᱚᱠᱛᱤ᱾ ᱟᱨ ᱡᱟᱱᱛᱨᱤᱠ ᱥᱚᱠᱛᱤ ᱥᱚᱢᱟᱱ ᱦᱩᱭᱩᱜ ᱠᱟᱱᱟ ᱥᱛᱷᱤᱛᱤ ᱥᱚᱠᱛᱤ ᱯᱞᱟᱥ ᱜᱚᱛᱤ ᱥᱚᱠᱛᱤ᱾ ᱟᱪᱪᱷᱟ, ᱠᱚᱥᱪᱮᱱ ᱵᱚᱱ ᱧᱮᱞ ᱢᱟ᱾ ᱛᱟᱦᱚᱞᱮ ᱥᱯᱚᱥᱴᱚ ᱧᱮᱞᱚᱜ ᱠᱟᱱᱟ ᱛᱚ? ᱱᱚᱣᱟ ᱯᱨᱚᱛᱷᱚᱢ ᱥᱞᱟᱭᱤᱰ ᱜᱮ ᱱᱟᱥᱮᱱᱟᱜ ᱰᱤᱥᱴᱟᱨᱵ ᱢᱮᱱᱟᱜ ᱟᱠᱟᱫᱟ, ᱵᱟᱠᱷᱟᱱ ᱯᱚᱨᱮᱭᱟᱜ ᱠᱚᱫᱚ ᱴᱷᱤᱠ ᱴᱷᱟᱠ ᱜᱮᱭᱟ ᱡᱚᱛᱚ ᱦᱟᱸᱜ᱾ ᱟᱪᱪᱷᱟ, ᱧᱮᱞᱚᱜ ᱠᱟᱱᱟ? ᱦᱮᱸ ᱜᱚᱝᱠᱮ, ᱧᱮᱞᱚᱜ ᱠᱟᱱᱟ᱾ ᱟᱪᱪᱷᱟ, ᱡᱮᱢᱚᱱ ᱢᱮᱱᱟᱜ ᱟᱠᱟᱫᱟ ᱡᱮ which of the following can more work, ᱢᱟᱱᱮ ᱚᱠᱟᱴᱟᱜ ᱨᱮ ᱡᱮ নিচে কোনটি বেশি কাজ করতে পারে? ᱛᱟᱦᱚᱞᱮ ᱠᱟᱡᱽ ᱥᱚᱢᱟᱱ ᱛᱤᱱᱟᱹᱜ ᱦᱩᱭᱩᱜ ᱠᱟᱱᱟ? ᱡᱮ ᱠᱟᱨᱡᱚ ᱥᱚᱢᱟᱱ ᱢᱟᱱᱮ ᱡᱟᱦᱟᱸ ᱛᱤᱱᱟᱹᱜ ᱥᱛᱷᱤᱛᱤ ᱥᱚᱠᱛᱤ ᱠᱤᱝᱵᱟ ᱜᱚᱛᱤ ᱥᱚᱠᱛᱤ ᱡᱩᱫᱤ ᱵᱚᱱ ᱢᱮᱱᱟ, ᱛᱟᱦᱚᱞᱮ ᱠᱷᱟᱱ ᱫᱚ ᱜᱚᱛᱤᱨ ᱡᱚᱱᱱᱚ ᱡᱟᱦᱟᱸ ᱛᱤᱱᱟᱹᱜ, ᱢᱚᱱᱮ ᱠᱚᱨᱚ ᱡᱮ ᱢᱟᱱᱮ ᱠᱟᱨᱡᱚ ᱢᱟᱱᱮ ᱪᱮᱫ? ᱡᱮ ᱥᱛᱷᱤᱛᱤ ᱠᱤᱝᱵᱟ ᱜᱚᱛᱤᱨ ᱡᱚᱱᱱᱚ ᱡᱟᱦᱟᱸ ᱥᱚᱠᱛᱤ ᱚᱨᱡᱚᱱ ᱮᱫᱟᱭ, ᱚᱱᱟ ᱜᱮᱵᱚᱱ ᱢᱮᱛᱟᱜ ᱠᱟᱱᱟ ᱪᱮᱫ? ᱠᱟᱨᱡᱚ᱾ ᱛᱟᱦᱚᱞᱮ নিচের কোনটি বেশি কাজ করে? ᱡᱮᱢᱚᱱ ᱡᱩᱫᱤ ᱠᱳᱱᱳ ᱦᱟᱹᱛᱩᱲᱤᱢ ᱨᱟᱠᱟᱵ ᱮᱫᱟ, ᱛᱟᱦᱞᱮ ᱚᱱᱟᱨᱮ ᱵᱮᱥᱤ ᱠᱟᱡᱽ ᱦᱩᱭᱩᱜ ᱠᱟᱱᱟ, ᱥᱮ ᱵᱚᱱᱫᱩᱠ ᱛᱷᱮᱠᱮ ছোড়া একটি বুলেট, ᱥᱮ একটি চলমান পাথর, ᱥᱮ ঘূর্ণায়মান চাকা, ᱚᱠᱟᱴᱟᱜ ᱨᱮ ᱵᱮᱥᱤ ᱠᱟᱨᱡᱚ ᱫᱚ ᱦᱩᱭᱩᱜᱼᱟ? ᱦᱮᱞᱳ᱾ ᱢᱚᱱᱮ ᱠᱚᱨᱚ ᱡᱟᱦᱟᱸ ᱛᱤᱱᱟᱹᱜ, ᱢᱚᱱᱮ ᱠᱚᱨᱚ ᱡᱮ ᱡᱩᱫᱤ ᱤᱭᱟᱹ ᱵᱚᱱ ᱢᱮᱱᱟ, ᱱᱚᱣᱟ ᱫᱚ ᱪᱮᱫ ᱠᱟᱱᱟ? ᱦᱟᱹᱛᱩᱲᱤ᱾ ᱛᱟᱦᱞᱮ ᱦᱟᱹᱛᱩᱲᱤ ᱡᱩᱫᱤ, ᱦᱟᱹᱛᱩᱲᱤ ᱨᱮᱱᱟᱜ ᱵᱷᱚᱨ ᱡᱩᱫᱤ m ᱦᱩᱭᱩᱜᱼᱟ ᱟᱨ ᱚᱵᱷᱤᱠᱚᱨᱥᱚᱡ ᱛᱚᱨᱚᱱ ᱡᱩᱫᱤ g ᱦᱩᱭᱩᱜᱼᱟ, ᱛᱟᱦᱞᱮ h ᱩᱪᱪᱚᱛᱟ ᱡᱩᱫᱤᱢ ᱨᱟᱠᱟᱵᱟ, ᱛᱟᱦᱚᱞᱮ ᱠᱷᱟᱱ ᱫᱚ ᱦᱩᱭᱩᱜ ᱠᱟᱱᱟ ᱠᱟᱨᱡᱚ ᱥᱚᱢᱟᱱ ᱪᱮᱫ ᱦᱩᱭᱩᱜ ᱠᱟᱱᱟ? mgh᱾ ᱢᱚᱱᱮ ᱠᱚᱨᱚ ᱛᱤᱱᱟᱹᱜ ᱚᱱᱟ ᱩᱯᱚᱨ ᱨᱮ ᱛᱤᱱᱟᱹᱜ ᱥᱛᱷᱤᱛᱤ ᱥᱚᱠᱛᱤ, ᱢᱚᱱᱮ ᱠᱚᱨᱚ ᱠᱳᱱᱳ ᱦᱟᱹᱛᱩᱲᱤ ᱨᱮᱱᱟᱜ ᱵᱷᱚᱨ ᱡᱩᱫᱤ m ᱢᱮᱱᱟᱜ ᱟᱠᱟᱫᱟ ᱟᱨ ᱚᱵᱷᱤᱠᱚᱨᱥᱚᱡ ᱛᱚᱨᱚᱱ, ᱢᱟᱱᱮ ᱚᱵᱷᱤᱠᱚᱨᱥᱚᱡ ᱛᱚᱨᱚᱱ ᱠᱷᱚᱱᱟᱜ, ᱢᱟᱱᱮ ᱡᱮ ᱠᱳᱱᱳ ᱦᱟᱹᱛᱩᱲᱤ ᱛᱚ ᱡᱩᱫᱤ ᱪᱮᱫ ᱵᱚᱱ ᱢᱮᱱᱟ, ᱡᱩᱫᱤ ᱵᱷޫᱯᱨᱤᱥᱴᱷᱚ ᱨᱮ ᱢᱮᱱᱟᱜ ᱟᱠᱟᱫᱟ, ᱚᱸᱰᱮ ᱠᱷᱚᱱᱟᱜ ᱡᱩᱫᱤ ᱪᱮᱛᱟᱱ ᱥᱮᱫ ᱵᱚᱱ ᱨᱟᱠᱟᱵᱟ, ᱛᱟᱦᱚᱞᱮ ᱠᱷᱟᱱ ᱫᱚ ᱚᱱᱟᱨ ᱩᱯᱚᱨᱮ ᱡᱟᱦᱟᱸ ᱛᱤᱱᱟᱹᱜ ᱥᱛᱷᱤᱛᱤ ᱥᱚᱠᱛᱤ, ᱢᱟᱱᱮ ᱡᱟᱦᱟᱸ ᱛᱤᱱᱟᱹᱜ ᱥᱛᱷᱤᱛᱤ ᱥᱚᱠᱛᱤ ᱟᱵᱚᱫᱽᱫᱷᱚᱜ ᱠᱟᱱᱟ, ᱠᱤᱝᱵᱟ ᱡᱟᱦᱟᱸ ᱛᱤᱱᱟᱹᱜ ᱥᱛᱷᱤᱛᱤ ᱥᱚᱠᱛᱤ, ᱢᱟᱱᱮ ᱮᱠᱪᱩᱭᱮᱞᱤ ᱠᱟᱨᱡᱚ ᱢᱟᱱᱮ ᱫᱚ ᱪᱮᱫ? ᱠᱟᱨᱡᱚ ᱢᱮᱱᱛᱮ ᱫᱚ ᱚᱱᱟ ᱜᱮᱵᱚᱱ ᱵᱩᱡᱽ ᱮᱫᱟ ᱡᱮ ᱚᱱᱟ ᱩᱯᱚᱨ ᱛᱤᱱᱟᱹᱜ ᱜᱟᱱ ᱥᱛᱷᱤᱛᱤ ᱥᱚᱠᱛᱤ ᱛᱟᱦᱮᱱ ᱠᱟᱱᱟ, ᱥᱛᱷᱤᱛᱤ ᱥᱚᱠᱛᱤ ᱡᱟᱦᱟᱸ ᱛᱤᱱᱟᱹᱜ ᱛᱟᱦᱮᱱ ᱠᱟᱱᱟ, ᱩᱱᱟᱹᱜ ᱜᱟᱱ ᱜᱮ ᱠᱟᱨᱡᱚ ᱫᱟᱲᱮᱭᱟᱜᱼᱟ᱾ ᱛᱟᱦᱚᱞᱮ ᱠᱷᱟᱱ ᱫᱚ ᱚᱱᱟᱨ ᱩᱯᱚᱨ ᱦᱟᱹᱛᱩᱲᱤ ᱡᱩᱫᱤ ᱢᱮᱱᱫᱟ, ᱪᱮᱫ ᱢᱮᱱᱫᱟᱭ, ᱨᱟᱭᱡᱤᱝ ᱦᱮᱢᱟᱨ ᱠᱤᱝᱵᱟ ᱦᱟᱹᱛᱩᱲᱤ ᱩᱛᱛᱷᱤᱛᱚ ᱦᱟᱹᱛᱩᱲᱤ, ᱢᱟᱱᱮ ᱠᱳᱱᱳ ᱦᱟᱹᱛᱩᱲᱤ ᱡᱩᱫᱤᱢ ᱨᱟᱠᱟᱵᱟ, ᱚᱱᱟᱨᱮ ᱛᱤᱱᱟᱹᱜ ᱜᱟᱱ ᱜᱮ ᱥᱚᱠᱛᱤ, ᱢᱟᱱᱮ ᱛᱤᱱᱟᱹᱜ ᱜᱟᱱ ᱠᱟᱨᱡᱚ ᱫᱟᱲᱮᱭᱟᱜᱼᱟᱭ᱾ ᱠᱤᱝᱵᱟ ᱪᱮᱫ ᱢᱮᱱᱫᱟᱭ ᱡᱮ ᱮᱠᱴᱟ ᱡᱩᱫᱤ ᱠᱳᱱᱳ ᱵᱚᱱᱫᱩᱠ ᱠᱷᱚᱱᱟᱜ ᱯᱷᱟᱭᱟᱨ ᱦᱩᱭᱩᱜᱼᱟ, ᱛᱟᱦᱚᱞᱮ ᱠᱷᱟᱱ ᱫᱚ ᱚᱱᱟᱨᱮ ᱵᱮᱥᱤ ᱠᱟᱨᱡᱚ ᱦᱩᱭᱩᱜᱼᱟ, ᱢᱟᱱᱮ ᱚᱠᱟᱴᱟᱜ ᱨᱮ ᱵᱮᱥᱤ ᱠᱟᱨᱡᱚ ᱦᱩᱭᱩᱜᱼᱟ ᱱᱚᱣᱟ ᱨᱮ ᱢᱮᱱ ᱢᱮ? ᱥᱮ ᱜᱚᱝᱠᱮ, ᱦᱟᱹᱛᱩᱲᱤ ᱨᱮᱜᱮ ᱛᱚ᱾ ᱦᱟᱹᱛᱩᱲᱤ ᱨᱮᱫᱚ ᱥᱚᱵ ᱠᱷᱚᱱᱟᱜ ᱵᱮᱥᱤ ᱠᱟᱨᱡᱚ ᱫᱚ ᱦᱩᱭᱩᱜᱼᱟ, ᱡᱮᱢᱚᱱ ᱱᱚᱣᱟ ᱫᱚ ᱥᱛᱷᱤᱛᱤ ᱥᱚᱠᱛᱤ ᱦᱩᱭᱩᱜ ᱠᱟᱱᱟ, ᱦᱮᱸ? ᱛᱟᱦᱞᱮ ᱠᱟᱨᱡᱚ ᱡᱮᱢᱚᱱ ᱜᱚᱛᱤ ᱥᱚᱠᱛᱤ, ᱱᱚᱣᱟ ᱵᱩᱞᱮᱴ ᱠᱷᱮᱛᱨᱮ ᱪᱮᱫ ᱵᱚᱱ ᱢᱮᱱᱟ, ᱚᱱᱟ ᱡᱮᱢᱚᱱ ᱪᱮᱫ ᱢᱮᱱᱟ, ᱵᱩᱞᱮᱴ ᱯᱷᱟᱭᱟᱨ ᱫᱟᱢ ᱜᱟᱱ ᱛᱮ ᱠᱤᱝᱵᱟ ᱵᱚᱱᱫᱩᱠ ᱛᱮ ᱡᱩᱫᱤ ᱡᱟᱦᱟᱸ ᱜᱚᱞᱤ ᱩᱰᱩᱠᱚᱜ ᱠᱟᱱᱟ, ᱚᱱᱟ ᱫᱚ ᱦᱩᱭᱩᱜ ᱠᱟᱱᱟ ᱪᱮᱫ? ᱜᱚᱛᱤ ᱥᱚᱠᱛᱤ, ᱢᱟᱱᱮ ᱦᱟᱯ MV square. ᱛᱟᱦᱚᱞᱮ ᱱᱚᱣᱟ ᱨᱮᱱᱟᱜ ᱵᱮᱜᱽ ᱡᱟᱦᱟᱸ ᱛᱤᱱᱟᱹᱜ ᱵᱟᱹᱲᱛᱤ ᱦᱩᱭᱩᱜᱼᱟ, ᱠᱟᱨᱡᱚ ᱚᱱᱟ ᱵᱟᱹᱲᱛᱤ ᱦᱩᱭᱩᱜᱼᱟ᱾ ᱦᱮᱸ ᱜᱚᱝᱠᱮ᱾ ᱛᱟᱦᱚᱞᱮ ᱚᱠᱟᱴᱟᱜ ᱨᱮ ᱵᱮᱥᱤ ᱠᱟᱨᱡᱚ ᱫᱚ ᱦᱩᱭᱩᱜᱼᱟ? ᱡᱮᱢᱚᱱ ᱢᱩᱵᱷᱤᱝ ᱥᱴᱳᱱ, ᱢᱟᱱᱮ ᱡᱩᱫᱤ ᱠᱳᱱᱳ ᱯᱟᱛᱷᱚᱨᱮᱢ ᱞᱮᱵᱫᱟᱭᱟᱢ, ᱛᱟᱦᱚᱞᱮ ᱠᱷᱟᱱ ᱫᱚ ᱚᱱᱟᱨᱮ ᱵᱮᱥᱤ ᱦᱩᱭᱩᱜᱼᱟ᱾ ᱥᱮ ᱡᱩᱫᱤ ᱠᱳᱱᱳ ᱜᱟᱹᱲᱤ ᱪᱟᱞᱟᱜ ᱠᱟᱱᱟ, ᱚᱱᱟᱨᱮ ᱵᱮᱥᱤ ᱠᱟᱨᱡᱚ ᱦᱩᱭᱩᱜᱼᱟ, ᱥᱮ ᱦᱟᱹᱛᱩᱲᱤᱢ ᱨᱟᱠᱟᱵ ᱮᱫᱟ, ᱚᱱᱟᱨᱮ ᱵᱮᱥᱤ ᱠᱟᱨᱡᱚ ᱦᱩᱭᱩᱜᱼᱟ᱾ ᱛᱟᱦᱚᱞᱮ ᱥᱚᱵ ᱛᱷᱮᱠᱮ ᱵᱮᱥᱤ ᱠᱟᱨᱡᱚ ᱫᱚ ᱚᱠᱟᱨᱮ ᱦᱩᱭᱩᱜᱼᱟ? ᱡᱮ ᱡᱩᱫᱤ ᱵᱩᱞᱮᱴ ᱮᱢ ᱯᱷᱟᱭᱟᱨ ᱮᱫᱟ, ᱢᱟᱱᱮ ᱡᱩᱫᱤ ᱵᱚᱱᱫᱩᱠ ᱠᱷᱚᱱᱟᱜ ᱜᱩᱞᱤ ᱩᱰᱩᱠᱚᱜ ᱠᱟᱱᱟ, ᱚᱱᱟ ᱨᱮᱱᱟᱜ ᱡᱟᱦᱟᱸ ᱵᱮᱜᱽ ᱛᱟᱦᱮᱱ ᱠᱟᱱᱟ, ᱵᱚᱱᱫᱩᱠ ᱨᱮᱱᱟᱜ ᱜᱩᱞᱤ ᱨᱮᱱᱟᱜ ᱡᱟᱦᱟᱸ ᱵᱮᱜᱽ ᱛᱟᱦᱮᱱ ᱠᱟᱱᱟ, ᱛᱚ ᱚᱱᱟ ᱫᱚ ᱥᱚᱵ ᱥᱚᱢᱚᱭ ᱛᱤᱱᱟᱹᱜ ᱪᱮᱫ ᱦᱩᱭᱩᱜᱼᱟ? ᱵᱟᱹᱲᱛᱤ ᱜᱮ ᱦᱩᱭᱩᱜᱼᱟ᱾ ᱛᱟᱦᱚᱞᱮ ᱥᱟᱱᱟᱢ ᱠᱷᱚᱱᱟᱜ ᱵᱮᱥᱤ ᱠᱟᱨᱡᱚ ᱫᱚ ᱪᱮᱫ ᱛᱮ ᱦᱩᱭᱩᱜᱼᱟ? ᱡᱚᱠᱷᱚᱱ ᱵᱩᱞᱮᱴ ᱵᱚᱱ ᱯᱷᱟᱭᱟᱨ ᱮᱫᱟ, ᱚᱱᱟ ᱨᱮ ᱵᱮᱥᱤ ᱠᱟᱨᱡᱚ ᱫᱚ ᱦᱩᱭᱩᱜᱼᱟ᱾ ᱴᱷᱤᱠ ᱜᱮᱭᱟ? ᱦᱮᱸ, ᱦᱮᱸ᱾ ᱟᱪᱪᱷᱟ᱾ ᱯᱚᱨᱮᱨ ᱠᱚᱥᱪᱮᱱ ᱡᱮᱢᱚᱱ ᱢᱮᱱᱟᱜ ᱟᱠᱟᱫᱟ যে এক বাহক 12 কেজি ভরের একটি বস্তু পৃথিবী পৃষ্ঠ থেকে উঠিয়ে 1.5 মিটার উপরে নিজের মাথায় রাখে, তাহলে বস্তুটির উপর সম্পন্ন হওয়া কার্যের পরিমাণ নির্ণয় করো। ᱛᱟᱦᱚᱞᱮ ᱵᱚᱥᱛᱩ ᱨᱮᱱᱟᱜ ᱵᱷᱚᱨ ᱪᱮᱫ ᱠᱚ ᱮᱢ ᱢᱮᱱᱟᱜ ᱟᱠᱟᱫᱟ? ᱵᱚᱥᱛᱩ ᱨᱮᱱᱟᱜ ᱵᱷᱚᱨ ᱚᱠᱟᱴᱟᱜ ᱵᱷᱟᱞᱮ ᱧᱮᱞᱚᱜ ᱠᱟᱱᱟ? ᱵᱚᱥᱛᱩ ᱨᱮᱱᱟᱜ ᱵᱷᱚᱨ ᱦᱩᱭᱩᱜ ᱠᱟᱱᱟ, ᱛᱤᱱᱟᱹᱜ ᱢᱮᱱᱟᱜ ᱟᱠᱟᱫᱟ? ᱵᱚᱥᱛᱩ ᱨᱮᱱᱟᱜ ᱵᱷᱚᱨ ᱦᱩᱭᱩᱜ ᱠᱟᱱᱟ 12 ᱠᱮᱡᱤ, ᱴᱷᱤᱠ ᱜᱮᱭᱟ᱾ ᱟᱨ ᱪᱮᱫ ᱮᱢ ᱢᱮᱱᱟᱜ ᱟᱠᱟᱫᱟ? ᱛᱤᱱᱟᱹᱜ ᱢᱤᱴᱟᱨ H ᱩᱯᱚᱨ ᱨᱟᱠᱟᱵ ᱮᱫᱟ, ᱢᱟᱱᱮ ᱦᱩᱭᱩᱜ ᱠᱟᱱᱟ H ᱛᱤᱱᱟᱹᱜ ᱢᱤᱴᱟᱨ ᱢᱮᱱᱟᱜ ᱟᱠᱟᱫᱟ? 5 ᱢᱤᱴᱟᱨ᱾ ᱛᱟᱦᱚᱞᱮ ᱪᱮᱫ ᱢᱮᱱᱫᱟᱭ? ᱡᱮ মানে কোনো বাহক যদি ᱪᱤᱠᱟᱹᱭ ᱡᱮ 12 কেজি ভর ᱨᱮᱱᱟᱜ একটি বস্তু পৃথিবী পৃষ্ঠ থেকে উপর এত মিটার উপরে নিচের মাথায় রাখে, তাহলে বস্তুটির উপর সম্পন্ন হওয়া কার্যের পরিমাণ ᱛᱤᱱᱟᱹᱜ ᱦᱩᱭᱩᱜ ᱠᱟᱱᱟ? ᱛᱟᱦᱞᱮ ᱠᱟᱨᱡᱚ ᱥᱚᱢᱟᱱ, ᱛᱟᱦᱞᱮ W ᱥᱚᱢᱟᱱ ᱪᱮᱫ ᱵᱚᱱ ᱚᱞ ᱫᱟᱲᱮᱭᱟᱜᱼᱟ? ᱡᱮ M into G into H᱾ ᱢᱟᱱᱮ ᱮᱠᱪᱩᱭᱮᱞᱤ ᱡᱟᱦᱟᱸ ᱛᱤᱱᱟᱹᱜ ᱜᱟᱱ ᱥᱛᱷᱤᱛᱤ ᱥᱚᱠᱛᱤ ᱩᱱᱤ ᱚᱨᱡᱚᱱ ᱮᱫᱟᱭ, ᱤᱱᱟᱹᱜ ᱜᱟᱱ ᱜᱮᱛᱚᱭ ᱠᱟᱨᱡᱚ ᱫᱟᱲᱮᱭᱟᱜᱼᱟ᱾ ᱛᱟᱦᱞᱮ ᱡᱟᱦᱟᱸ ᱛᱤᱱᱟᱹᱜ ᱜᱟᱱ ᱥᱛᱷᱤᱛᱤ ᱥᱚᱠᱛᱤ, ᱟᱨ ᱥᱛᱷᱤᱛᱤ ᱥᱚᱠᱛᱤ ᱢᱟᱱᱮ ᱪᱮᱫ ᱵᱚᱱ ᱦᱩᱭᱩᱜ, ᱢᱟᱱᱮ ᱥᱛᱷᱤᱛᱤ ᱥᱚᱠᱛᱤ U ᱥᱚᱢᱟᱱ ᱪᱮᱫ ᱵᱚᱱ ᱵᱟᱲᱟᱭᱟ? ᱡᱮ mgh᱾ ᱛᱟᱦᱞᱮ ᱪᱮᱛᱟᱱ ᱥᱮᱱᱮᱢ ᱨᱟᱠᱟᱵ ᱞᱮᱠᱷᱟᱱ ᱪᱮᱫ ᱦᱩᱭᱩᱜ ᱠᱟᱱᱟ? ᱡᱮ ᱩᱱᱤ ᱩᱯᱚᱨ ᱛᱤᱱᱟᱹᱜ ᱜᱟᱱ ᱥᱛᱷᱤᱛᱤ ᱥᱚᱠᱛᱤ ᱚᱨᱡᱚᱱ ᱮᱫᱟᱭ, ᱚᱱᱟ ᱜᱮ ᱦᱩᱭᱩᱜ, ᱤᱱᱟᱹᱜ ᱜᱟᱱ ᱜᱮ ᱠᱟᱨᱡᱚ ᱫᱟᱲᱮᱭᱟᱜᱼᱟᱭ᱾ ᱛᱟᱦᱞᱮ ᱠᱟᱨᱡᱚ ᱥᱚᱢᱟᱱ ᱛᱤᱱᱟᱹᱜ ᱦᱩᱭᱩᱜ ᱠᱟᱱᱟ? M into G into H, mgh᱾ ᱛᱟᱦᱞᱮ M ᱛᱤᱱᱟᱹᱜ ᱢᱮᱱᱟᱜ ᱟᱠᱟᱫᱟ? M ᱢᱮᱱᱟᱜ ᱟᱠᱟᱫᱟ 12 ᱠᱮᱡᱤ᱾ G ᱦᱩᱭᱩᱜ ᱠᱟᱱᱟ, ᱱᱚᱰᱮ G ᱨᱮᱱᱟᱜ ᱢᱟᱱ ᱠᱚ ᱮᱢ ᱠᱟᱜ ᱜᱮᱭᱟ ᱠᱚ ᱛᱤᱱᱟᱹᱜ? ᱡᱮ 10 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱞᱮ 12 ᱤᱱᱴᱩ 10 ᱤᱱᱴᱩ ᱛᱤᱱᱟᱹᱜ ᱦᱩᱭᱩᱜᱼᱟ? H ᱛᱤᱱᱟᱹᱜ ᱢᱤᱴᱟᱨ ᱮ ᱨᱟᱠᱟᱵ ᱮᱫᱟ? ᱡᱮ 1.5 ᱢᱤᱴᱟᱨ᱾ ᱛᱟᱦᱚᱞᱮ ᱛᱤᱱᱟᱹᱜ ᱦᱩᱭᱩᱜᱼᱟ? ᱜᱩᱱ ᱠᱟᱛᱮ ᱵᱚᱱ ᱧᱮᱞ ᱢᱟ᱾ ᱛᱟᱦᱞᱮ 12 ᱤᱱᱴᱩ 15, ᱢᱟᱱᱮ 5 12 60, ᱟᱨ ᱦᱩᱭᱩᱜ ᱠᱟᱱᱟ 12 ᱠᱚ 12, 18᱾ ᱛᱟᱦᱞᱮ 180 ᱡᱩᱞ᱾ ᱛᱟᱦᱞᱮ ᱠᱟᱨᱡᱚ ᱛᱤᱱᱟᱹᱜ ᱦᱩᱭᱩᱜ ᱠᱟᱱᱟ? 180 ᱡᱩᱞ᱾ ᱵᱩᱡᱽ ᱫᱟᱲᱮᱭᱟᱫᱟ ᱵᱚᱱ ᱥᱮ ᱵᱟᱝ? ᱱᱟᱥᱮᱱᱟᱜ ᱵᱚᱱ ᱞᱟᱹᱭ ᱢᱟ᱾ ᱵᱩᱡᱽ ᱦᱩᱭᱱᱟ ᱜᱚᱝᱠᱮ᱾ ᱟᱪᱪᱷᱟ, ᱛᱟᱦᱞᱮ ᱡᱟᱦᱟᱸ ᱛᱤᱱᱟᱹᱜ ᱜᱟᱱ ᱥᱛᱷᱤᱛᱤ ᱥᱚᱠᱛᱤ ᱚᱨᱡᱚᱱ ᱮᱫᱟ, ᱤᱱᱟᱹᱜ ᱜᱟᱱ ᱜᱮ ᱩᱱᱤ ᱫᱚᱭ ᱠᱟᱨᱡᱚ ᱫᱟᱲᱮᱭᱟᱜᱼᱟ᱾ ᱛᱟᱦᱞᱮ ᱮᱠᱪᱩᱭᱮᱞᱤ ᱠᱟᱨᱡᱚ ᱛᱤᱱᱟᱹᱜ ᱦᱩᱭᱩᱜ ᱠᱟᱱᱟ? ᱛᱟᱦᱞᱮ mgh ᱥᱚᱢᱟᱱ ᱛᱤᱱᱟᱹᱜ ᱦᱩᱭᱩᱜ ᱠᱟᱱᱟ? 180 ᱡᱩᱞ᱾ ᱱᱮᱠᱥᱴ ᱠᱚᱥᱪᱮᱱ ᱵᱚᱱ ᱧᱮᱞ ᱢᱟ᱾ ᱪᱮᱫ ᱢᱮᱱᱫᱟᱭ? ᱡᱮ যদি একটি বিমান 4000 মিটার দূরত্ব অতিক্রম করে এবং সম্পন্ন হওয়া কাজের পরিমাণ 20,000 জুল হয়, তবে এর উপর প্রয়োজিত বল কত? ᱛᱟᱦᱚᱞᱮ ᱪᱮᱫ ᱠᱚ ᱮᱢ ᱢᱮᱱᱟᱜ ᱟᱠᱟᱫᱟ ᱧᱮᱞ ᱢᱟᱵᱚᱱ ᱦᱟᱸᱜ᱾ ᱫᱩᱨᱚᱛᱛᱚ, ᱫᱩᱨᱚᱛᱛᱚ ᱮᱢ ᱢᱮᱱᱟᱜ ᱟᱠᱟᱫᱟ ᱛᱤᱱᱟᱹᱜ? ᱢᱟᱱᱮ ᱫᱩᱨᱚᱛᱛᱚ ᱢᱟᱱᱮ d ᱦᱩᱭᱩᱜ ᱠᱟᱱᱟ 4000 ᱢᱤᱴᱟᱨ᱾ ᱠᱟᱨᱡᱚ ᱛᱤᱱᱟᱹᱜ ᱦᱩᱭ ᱠᱟᱱᱟ? ᱠᱟᱨᱡᱚ ᱪᱮᱫ ᱢᱮᱱᱫᱟᱭ? ᱢᱟᱱᱮ W ᱥᱚᱢᱟᱱ ᱛᱤᱱᱟᱹᱜ ᱦᱩᱭ ᱠᱟᱱᱟ? 20,000 ᱡᱩᱞ᱾ ᱛᱟᱦᱚᱞᱮ ᱪᱮᱫ ᱢᱮᱱᱫᱟᱭ? ᱵᱚᱞ ᱯᱨᱚᱭᱳᱜᱽ ᱛᱤᱱᱟᱹᱜ ᱦᱩᱭ ᱠᱟᱱᱟ? ᱛᱟᱦᱚᱞᱮ ᱵᱚᱞ ᱛᱤᱱᱟᱹᱜ ᱦᱩᱭ ᱠᱟᱱᱟ? F ᱥᱚᱢᱟᱱ ᱛᱤᱱᱟᱹᱜ ᱦᱩᱭ ᱠᱟᱱᱟ? ᱛᱟᱦᱚᱞᱮ F, ᱛᱟᱦᱚᱞᱮ ᱠᱟᱨᱡᱚ ᱥᱚᱢᱟᱱ ᱪᱮᱫ ᱵᱚᱱ ᱵᱟᱲᱟᱭᱟ? W ᱥᱚᱢᱟᱱ ᱪᱮᱫ ᱵᱚᱱ ᱵᱟᱲᱟᱭᱟ? F into D, F into D᱾ ᱛᱟᱦᱚᱞᱮ ᱱᱚᱣᱟ ᱠᱟᱨᱡᱚ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? ᱠᱟᱨᱡᱚ ᱦᱩᱭᱩᱜ ᱠᱟᱱᱟ 20,000 ᱡᱩᱞ, F ᱫᱚ ᱩᱰᱩᱠ ᱦᱩᱭᱩᱜᱼᱟ, ᱟᱨ ᱤᱱᱴᱩ D ᱛᱤᱱᱟᱹᱜ ᱢᱮᱱᱟᱜ ᱟᱠᱟᱫᱟ? 4000 ᱢᱤᱴᱟᱨ᱾ ᱛᱟᱦᱞᱮ F ᱥᱚᱢᱟᱱ ᱛᱤᱱᱟᱹᱜ ᱦᱩᱭᱩᱜᱼᱟ? 20,000᱾ ᱟᱨ ᱱᱚᱣᱟ ᱫᱚ ᱡᱮᱦᱮᱛᱩ F ᱥᱚᱸᱜᱮ ᱜᱩᱱ ᱢᱮᱱᱟᱜ ᱟᱠᱟᱫᱟ, ᱚᱱᱟ ᱫᱚ ᱵᱷᱟᱜᱚᱜᱼᱟ, ᱱᱚᱛᱮ ᱦᱤᱡᱩᱜᱼᱟ 4000᱾ ᱛᱟᱦᱞᱮ ᱠᱟᱴᱟᱠᱟᱴᱤ ᱢᱟᱵᱚᱱ ᱦᱟᱸᱜ, 4 5 20᱾ ᱛᱟᱦᱞᱮ ᱛᱤᱱᱟᱹᱜ ᱱᱤᱭᱩᱴᱚᱱ ᱦᱩᱭᱩᱜᱼᱟ? ᱵᱚᱞ ᱨᱮᱱᱟᱜ ᱮᱠᱚᱠ ᱛᱤᱱᱟᱹᱜ? ᱛᱟᱦᱞᱮ 5 ᱱᱤᱭᱩᱴᱚᱱ᱾ ᱛᱟᱦᱞᱮ ᱠᱟᱨᱡᱚ ᱛᱤᱱᱟᱹᱜ, ᱢᱟᱱᱮ ᱵᱚᱞ ᱛᱤᱱᱟᱹᱜ ᱮᱯᱞᱟᱭ ᱠᱟᱱᱟ? 5 ᱱᱤᱭᱩᱴᱚᱱ᱾ ᱴᱷᱤᱠ ᱜᱮᱭᱟ? ᱜᱚᱝᱠᱮ, ᱟᱨ ᱢᱤᱫ ᱡᱮᱠᱷᱟ ᱜᱚᱝᱠᱮ ᱵᱤᱱ ᱟᱪᱪᱷᱟ, ᱠᱟᱨᱡᱚ ᱥᱚᱢᱟᱱ ᱪᱮᱫ ᱵᱚᱱ ᱧᱮᱞ ᱠᱮᱫᱟ? ᱠᱟᱨᱡᱚ W ᱥᱚᱢᱟᱱ ᱪᱮᱫ ᱵᱚᱱ ᱵᱟᱲᱟᱭᱟ? F into D᱾ ᱱᱤᱛᱚᱜ ᱜᱮᱵᱚᱱ ᱧᱮᱞ ᱠᱮᱫᱟ ᱡᱮ ᱵᱚᱞ, ᱟᱨ ᱡᱩᱫᱤ ᱠᱳᱱᱳ ᱮᱝᱜᱮᱞ ᱡᱩᱫᱤ ᱮᱢ ᱛᱟᱦᱮᱸ ᱠᱚᱜ ᱠᱮᱭᱟ, ᱛᱟᱦᱞᱮ ᱮᱠᱪᱩᱭᱮᱞᱤ ᱫᱚ ᱱᱚᱣᱟ ᱫᱚ ᱨᱮᱱᱟᱜ ᱛᱷᱤᱴᱟ ᱦᱩᱭᱩᱜ ᱛᱟᱦᱮᱱᱟ᱾ ᱡᱮᱦᱮᱛᱩ ᱠᱳᱱᱳ ᱮᱝᱜᱮᱞ ᱮᱢ ᱵᱟᱹᱱᱩᱜ ᱟᱠᱟᱫᱟ, ᱛᱟᱦᱚᱞᱮ ᱠᱷᱟᱱ ᱫᱚ F into D ᱜᱮᱵᱚᱱ ᱠᱚᱨᱟᱣᱟ᱾ ᱛᱟᱦᱞᱮ ᱠᱟᱨᱡᱚ ᱥᱚᱢᱟᱱ ᱪᱮᱫ ᱦᱩᱭᱩᱜ ᱠᱟᱱᱟ? W ᱥᱚᱢᱟᱱ F into D, ᱢᱟᱱᱮ F ᱫᱚ ᱦᱩᱭᱩᱜ ᱠᱟᱱᱟ ᱵᱚᱞ ᱟᱨ D ᱫᱚ ᱦᱩᱭᱩᱜ ᱠᱟᱱᱟ ᱥᱚᱨᱚᱱ᱾ ᱛᱟᱦᱞᱮ ᱱᱚᱰᱮ ᱪᱮᱫ ᱮᱢ ᱢᱮᱱᱟᱜ ᱟᱠᱟᱫᱟ ᱡᱮ ᱛᱤᱱᱟᱹᱜ ᱥᱚᱨᱚᱱ ᱦᱩᱭ ᱠᱟᱱᱟ? 4000 ᱢᱤᱴᱟᱨ᱾ ᱛᱟᱦᱞᱮ D ᱦᱩᱭᱩᱜ ᱠᱟᱱᱟ ᱛᱤᱱᱟᱹᱜ? D ᱦᱩᱭᱩᱜ ᱠᱟᱱᱟ 4000 ᱢᱤᱴᱟᱨ᱾ ᱟᱨ F ᱫᱚ ᱩᱰᱩ ᱮᱢᱮᱱ ᱠᱟᱱᱟ, ᱟᱨ ᱠᱟᱨᱡᱚ ᱫᱚ M ᱢᱮᱱᱟᱜ ᱟᱠᱟᱫᱟ᱾ ᱟᱨ ᱠᱟᱨᱡᱚ ᱛᱤᱱᱟᱹᱜ M ᱢᱮᱱᱟᱜ ᱟᱠᱟᱫᱟ? ᱛᱟᱦᱞᱮ W ᱡᱟᱭᱜᱟ ᱨᱮᱵᱚᱱ ᱵᱟᱹᱭᱥᱟᱹᱣ ᱠᱮᱫᱟ 20,000᱾ 20,000 ᱥᱚᱢᱟᱱ ᱛᱤᱱᱟᱹᱜ ᱦᱩᱭᱩᱜ ᱠᱟᱱᱟ? F into 4000᱾ ᱛᱟᱦᱞᱮ ᱱᱚᱣᱟ ᱫᱚ ᱱᱤᱝᱠᱟᱹ ᱛᱚ ᱦᱩᱭᱩᱜᱼᱟ, F into 4000 ᱥᱚᱢᱟᱱ ᱛᱤᱱᱟᱹᱜ ᱦᱩᱭᱩᱜ ᱠᱟᱱᱟ? 20,000᱾ ᱛᱟᱦᱞᱮ ᱡᱮᱦᱮᱛᱩ ᱱᱚᱣᱟ ᱫᱚ ᱜᱩᱱ ᱟᱠᱟᱨ ᱨᱮ ᱢᱮᱱᱟᱜ ᱟᱠᱟᱫᱟ F ᱥᱚᱸᱜᱮ, ᱡᱩᱫᱤ ᱱᱚᱣᱟ ᱨᱟᱭᱤᱴ ᱥᱟᱭᱤᱰ ᱵᱚᱱ ᱟᱹᱜᱩᱭᱟ, ᱛᱟᱦᱞᱮ ᱠᱷᱟᱱ ᱪᱤᱠᱟᱹᱜ ᱛᱟᱦᱮᱱᱟ? ᱵᱷᱟᱜᱚᱜ ᱛᱟᱦᱮᱱᱟ᱾ ᱛᱟᱦᱞᱮ F ᱥᱚᱢᱟᱱ ᱛᱤᱱᱟᱹᱜ ᱦᱩᱭᱩᱜ ᱠᱟᱱᱟ? ᱡᱮ 20,000 ᱵᱟᱭ 4000᱾ ᱱᱚᱣᱟ ᱡᱩᱫᱤ ᱵᱚᱱ ᱠᱟᱴᱟᱠᱟᱴᱤ ᱠᱮᱫᱟ ᱠᱷᱟᱱ ᱛᱤᱱᱟᱹᱜ ᱦᱩᱭᱱᱟ? 5 ᱱᱤᱭᱩᱴᱚᱱ᱾ ᱛᱟᱦᱞᱮ ᱛᱤᱱᱟᱹᱜ ᱵᱚᱞ ᱮᱯᱞᱟᱭ ᱠᱟᱱᱟ? 5 ᱱᱤᱭᱩᱴᱚᱱ᱾ ᱴᱷᱤᱠ ᱜᱮᱭᱟ? ᱦᱮᱸ ᱜᱚᱝᱠᱮ᱾ ᱟᱪᱪᱷᱟ᱾ ᱧᱮᱞ ᱢᱟᱵᱚᱱ ᱯᱚᱨᱮᱨ ᱠᱚᱥᱪᱮᱱ ᱪᱮᱫ ᱢᱮᱱᱟᱜ ᱟᱠᱟᱫᱟ, যে 1 কেজি ভরের একটি বস্তু 30 মিটার উচ্চতা থেকে মাটিতে পড়ে, তাহলে অভিকর্ষ বল দ্বারা সম্পন্ন হওয়া কাজের পরিমাণ কত? ᱛᱟᱦᱚᱞᱮ ᱡᱮ ᱠᱳᱱᱳ ᱵᱚᱥᱛᱩ ᱩᱯᱚᱨ ᱠᱷᱚᱱᱟᱜ, ᱢᱟᱱᱮ ᱪᱮᱛᱟᱱ ᱠᱷᱚᱱᱟᱜ ᱡᱩᱫᱤ ᱧᱩᱨᱩᱜᱼᱟ, ᱛᱟᱦᱚᱞᱮ ᱠᱷᱟᱱ ᱚᱱᱟ ᱩᱯᱚᱨ ᱦᱚᱸ ᱠᱟᱨᱡᱚ ᱛᱤᱱᱟᱹᱜ ᱦᱩᱭᱩᱜ ᱠᱟᱱᱟ? M into G into H᱾ ᱢᱟᱱᱮ ᱡᱮ ᱠᱳᱱᱳ ᱵᱚᱥᱛᱩ ᱡᱩᱫᱤ ᱪᱮᱛᱟᱱ ᱨᱮ ᱢᱮᱱᱟᱜᱼᱟ, ᱛᱟᱦᱚᱞᱮ ᱠᱷᱟᱱ ᱚᱱᱟ ᱩᱯᱚᱨ ᱫᱚ ᱪᱮᱫ ᱢᱮᱱᱟᱜ ᱟᱠᱟᱫᱟ? ᱡᱮ ᱥᱛᱷᱤᱛᱤ ᱥᱚᱠᱛᱤ, ᱡᱮ ᱠᱳᱱᱳ ᱵᱚᱥᱛᱩ ᱜᱮᱛᱚ ᱞᱟᱛᱟᱨ ᱨᱮ, ᱢᱟᱱᱮ ᱯᱨᱤᱛᱷᱤᱵᱤ ᱯᱨᱤᱥᱴᱷᱚ ᱨᱮ ᱛᱟᱦᱮᱱ ᱫᱚᱨᱠᱟᱨ, ᱠᱤᱱᱛᱩ ᱡᱩᱫᱤ ᱠᱳᱱᱳ ᱵᱚᱥᱛᱩ ᱪᱮᱛᱟᱱ ᱨᱮ ᱢᱮᱱᱟᱜ ᱟᱠᱟᱫᱟ, ᱛᱟᱦᱚᱞᱮ ᱚᱱᱟ ᱩᱯᱚᱨ ᱫᱚ ᱪᱮᱫ ᱦᱩᱭ ᱠᱟᱱᱟ? ᱡᱮ ᱢᱤᱫᱴᱮᱱ ᱥᱛᱷᱤᱛᱤ ᱥᱚᱠᱛᱤ ᱚᱨᱡᱚᱱ ᱟᱠᱟᱫᱟᱭ᱾ ᱛᱟᱦᱚᱞᱮ ᱮᱠᱪᱩᱭᱮᱞᱤ ᱡᱚᱠᱷᱚᱱ ᱜᱮ ᱧᱩᱨᱦᱟᱹᱜᱼᱟ, ᱛᱟᱦᱚᱞᱮ ᱡᱚᱠᱷᱚᱱ ᱠᱳᱱᱳ ᱵᱚᱥᱛᱩ, ᱢᱚᱱᱮ ᱠᱚᱨᱚ ᱠᱳᱱᱳ ᱯᱟᱛᱷᱚᱨ ᱢᱮᱱᱟᱜ ᱟᱠᱟᱫᱟ, ᱛᱟᱦᱚᱞᱮ ᱚᱱᱟ ᱡᱩᱫᱤ ᱧᱩᱨᱦᱟᱹᱜᱼᱟ, ᱛᱟᱦᱚᱞᱮ ᱠᱷᱟᱱ ᱚᱱᱟ ᱩᱯᱚᱨ ᱪᱮᱫ ᱢᱮᱱᱟᱜ ᱟᱠᱟᱫᱟ? ᱡᱮ ᱥᱛᱷᱤᱛᱤ ᱥᱚᱠᱛᱤ ᱚᱨᱡᱚᱱ ᱟᱠᱟᱱᱟ᱾ ᱛᱟᱦᱚᱞᱮ ᱠᱟᱨᱡᱚ ᱦᱚᱸ ᱛᱤᱱᱟᱹᱜ ᱦᱩᱭᱩᱜᱼᱟ? M into G into H᱾ তাহলে ᱪᱮᱫ ᱢᱮᱱᱫᱟ ᱡᱮ 1 কেজি ভরের একটি বস্তু 30 মিটার উচ্চতা থেকে মাটিতে পড়ে, তাহলে অভিকর্ষ বল দ্বারা সম্পন্ন হওয়া কাজের পরিমাণ কত? ᱟᱪᱪᱷᱟ, ᱟᱨ ᱢᱤᱫᱴᱮᱱ ᱡᱤᱱᱤᱥ ᱵᱟᱲᱟᱭ ᱫᱚᱨᱠᱟᱨ ᱛᱟᱵᱚᱱ, ᱡᱮ ᱡᱩᱫᱤ ᱵᱚᱞ ᱡᱟᱦᱟᱸ ᱥᱮᱱ ᱵᱚᱱ ᱮᱯᱞᱟᱭ ᱮᱫᱟ, ᱢᱚᱱᱮ ᱠᱚᱨᱚ ᱡᱮ ᱱᱚᱣᱟ ᱰᱟᱭᱨᱮᱠᱥᱚᱱ ᱨᱮ ᱡᱩᱫᱤ ᱵᱚᱞ ᱦᱩᱭᱩᱜᱼᱟ, ᱡᱩᱫᱤ ᱮᱯᱞᱟᱭ ᱵᱚᱞ ᱦᱩᱭᱩᱜᱼᱟ ᱟᱨ ᱠᱟᱨᱡᱚ ᱦᱚᱸ ᱡᱩᱫᱤ ᱥᱮᱢ ᱰᱟᱭᱨᱮᱠᱥᱚᱱ ᱛᱮᱜᱮ ᱦᱩᱭᱩᱜᱼᱟ, ᱛᱚᱠᱷᱚᱱ ᱫᱚ ᱠᱟᱨᱡᱚ ᱛᱤᱱᱟᱹᱜ ᱦᱩᱭᱩᱜ ᱠᱟᱱᱟ? ᱢᱟᱱᱮ ᱥᱚᱨᱚᱱ ᱦᱚᱸ ᱡᱩᱫᱤ ᱵᱚᱞ ᱯᱨᱚᱭᱳᱜ ᱵᱤᱱᱫᱩ ᱥᱚᱨᱚᱱ ᱦᱚᱸ ᱡᱩᱫᱤ ᱚᱱᱟ ᱰᱟᱭᱨᱮᱠᱥᱚᱱ ᱛᱮᱜᱮ ᱦᱩᱭᱩᱜᱼᱟ, ᱛᱟᱦᱚᱞᱮ ᱠᱷᱟᱱ ᱫᱚ ᱠᱟᱨᱡᱚ ᱫᱚ ᱯᱚᱡᱤᱴᱤᱵᱷ ᱦᱩᱭᱩᱜᱼᱟ᱾ ᱟᱨ ᱢᱚᱱᱮ ᱠᱚᱨᱚ ᱡᱮ ᱮᱠᱪᱩᱭᱮᱞᱤ W ᱥᱚᱢᱟᱱ ᱪᱮᱫ ᱵᱚᱱ ᱵᱟᱲᱟᱭᱟ? ᱡᱮ F into D cos theta᱾ ᱛᱟᱦᱞᱮ ᱚᱱᱟ ᱛᱷᱤᱴᱟ, ᱟᱪᱪᱷᱟ, ᱠᱚᱥ 90 ᱰᱤᱜᱽᱨᱤ, ᱟᱪᱪᱷᱟ, ᱠᱚᱥ 90 ᱰᱤᱜᱽᱨᱤ ᱥᱚᱢᱟᱱ ᱛᱤᱱᱟᱹᱜ ᱦᱩᱭᱩᱜᱼᱟ ᱵᱟᱲᱟᱭᱟ ᱵᱚᱱ? ᱠᱚᱥ 90 ᱡᱩᱫᱤ ᱵᱚᱱ ᱠᱚᱨᱟᱣᱟ, ᱠᱚᱥ 90 ᱰᱤᱜᱽᱨᱤ ᱥᱚᱢᱟᱱ ᱛᱤᱱᱟᱹᱜ? ᱡᱟᱦᱟᱸᱭ ᱵᱚᱱ ᱵᱟᱲᱟᱭ ᱠᱷᱟᱱ ᱵᱚᱱ ᱞᱟᱹᱭ ᱢᱟ᱾ ᱦᱮᱞᱳ, ᱟᱸᱡᱚᱢᱚᱜ ᱠᱟᱱᱟ? ᱦᱮᱸ ᱜᱚᱝᱠᱮ, ᱟᱸᱡᱚᱢᱚᱜ ᱠᱟᱱᱟ᱾ ᱟᱪᱪᱷᱟ, ᱠᱚᱥ 90 ᱰᱤᱜᱽᱨᱤ ᱥᱚᱢᱟᱱ ᱫᱚ 0 ᱦᱩᱭᱩᱜ ᱛᱟᱦᱮᱸᱫ᱾ ᱟᱪᱪᱷᱟ, ᱚᱝᱠᱚ ᱨᱮ ᱦᱟᱸᱜ ᱚᱱᱟ ᱫᱚᱵᱚᱱ ᱥᱮᱬᱟᱭᱮᱫ ᱜᱮᱭᱟ ᱚᱵᱚᱥᱥᱚ᱾ ᱛᱟᱦᱚᱞᱮ ᱠᱚᱥ 90 ᱰᱤᱜᱽᱨᱤ ᱢᱟᱱᱮ ᱢᱚᱱᱮ ᱠᱚᱨᱚ ᱡᱮ ᱱᱚᱣᱟ ᱰᱟᱭᱨᱮᱠᱥᱚᱱ ᱛᱮ ᱡᱩᱫᱤ ᱵᱚᱞ ᱵᱚᱱ ᱮᱯᱞᱟᱭᱟ ᱟᱨ ᱥᱚᱨᱚᱱ ᱡᱩᱫᱤ ᱛᱤᱱᱟᱹᱜ ᱛᱮ ᱦᱩᱭᱩᱜᱼᱟ? 90 ᱰᱤᱜᱽᱨᱤ ᱛᱮ ᱦᱩᱭᱩᱜᱼᱟ᱾ ᱱᱚᱣᱟ ᱰᱟᱭᱨᱮᱠᱥᱚᱱ ᱛᱮ ᱡᱩᱫᱤ ᱢᱚᱱᱮ ᱠᱚᱨᱚ ᱡᱟᱦᱟᱸ ᱰᱟᱭᱨᱮᱠᱥᱚᱱ ᱛᱮ ᱵᱚᱞ ᱮᱢ ᱮᱯᱞᱟᱭ ᱮᱫᱟ, ᱚᱱᱟ ᱰᱟᱭᱨᱮᱠᱥᱚᱱ ᱛᱮ ᱡᱩᱫᱤ ᱥᱚᱨᱚᱱ ᱵᱟᱝ ᱠᱟᱛᱮ 90 ᱰᱤᱜᱽᱨᱤ ᱮᱝᱜᱮᱞ ᱛᱮ ᱦᱩᱭᱩᱜᱼᱟ, ᱛᱟᱦᱚᱞᱮ ᱠᱷᱟᱱ ᱫᱚ ᱚᱱᱟ ᱠᱷᱮᱛᱨᱮ ᱨᱮᱫᱚ ᱠᱟᱨᱡᱚ ᱛᱤᱱᱟᱹᱜ ᱦᱩᱭᱩᱜᱼᱟ? 0 ᱦᱩᱭᱩᱜᱼᱟ᱾ ᱛᱟᱦᱚᱞᱮ ᱠᱤᱝᱵᱟ ᱡᱩᱫᱤ 180 ᱰᱤᱜᱽᱨᱤ ᱛᱮ, ᱢᱚᱱᱮ ᱠᱚᱨᱚ ᱱᱤᱭᱟᱹ ᱰᱟᱭᱨᱮᱠᱥᱚᱱ ᱛᱮ ᱵᱚᱞ ᱮᱯᱞᱟᱭᱚᱜ ᱠᱟᱱᱟ ᱟᱨ ᱥᱚᱨᱚᱱ ᱡᱩᱫᱤ 180 ᱰᱤᱜᱽᱨᱤ, ᱢᱟᱱᱮ ᱱᱤᱭᱟᱹ ᱰᱟᱭᱨᱮᱠᱥᱚᱱ ᱛᱮ ᱡᱩᱫᱤ ᱥᱚᱨᱚᱱ ᱦᱩᱭᱩᱜᱼᱟ, ᱛᱤᱱᱟᱹᱜ ᱦᱩᱭᱩᱜ ᱠᱟᱱᱟ? 180 ᱰᱤᱜᱽᱨᱤ ᱛᱮ, ᱛᱟᱦᱚᱞᱮ ᱚᱱᱟ ᱠᱷᱮᱛᱨᱮ ᱨᱮᱫᱚ ᱠᱟᱨᱡᱚ ᱫᱚ ᱱᱮᱜᱮᱴᱤᱵᱷ ᱦᱩᱭᱩᱜᱼᱟ᱾ ᱢᱟᱱᱮ ᱮᱠᱪᱩᱭᱮᱞᱤ ᱛᱚᱠᱷᱚᱱ ᱛᱤᱱᱟᱹᱜ ᱦᱩᱭᱩᱜ ᱠᱟᱱᱟ? 180 ᱰᱤᱜᱽᱨᱤ, ᱛᱟᱦᱚᱞᱮ ᱠᱚᱥ 180 ᱰᱤᱜᱽᱨᱤ ᱥᱚᱢᱟᱱ ᱫᱚ -1 ᱦᱩᱭᱩᱜ ᱛᱟᱦᱮᱱᱟ, ᱚᱱᱟ ᱠᱷᱟᱹᱛᱤᱨ ᱛᱮ ᱚᱱᱟ ᱫᱚ ᱱᱮᱜᱮᱴᱤᱵᱷ ᱦᱩᱭᱩᱜᱼᱟ᱾ ᱧᱮᱞ ᱢᱟᱵᱚᱱ, ᱱᱚᱣᱟ ᱫᱚ ᱪᱮᱫ ᱢᱮᱱᱟᱜ ᱟᱠᱟᱫᱟ ᱡᱮ ᱵᱚᱥᱛᱩᱨ ᱵᱷᱚᱨ, ᱢᱟᱱᱮ m ᱢᱮᱱᱟᱜ ᱟᱠᱟᱫᱟ 1 ᱠᱮᱡᱤ᱾ ᱟᱨ ᱪᱮᱫ ᱢᱮᱱᱟᱜ ᱟᱠᱟᱫᱟ? ᱩᱪᱪᱚᱛᱟ, ᱢᱟᱱᱮ h ᱛᱤᱱᱟᱹᱜ ᱢᱮᱱᱟᱜᱼᱟ? 30 ᱢᱤᱴᱟᱨ᱾ ᱚᱵᱷᱤᱠᱚᱨᱥᱚᱡ ᱛᱚᱨᱚᱱ g ᱛᱤᱱᱟᱹᱜ ᱢᱮᱱᱟᱜ ᱟᱠᱟᱫᱟ? 10 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱚᱞᱮ ᱠᱟᱨᱡᱚ ᱛᱤᱱᱟᱹᱜ ᱦᱩᱭᱩᱜᱼᱟ? W ᱥᱚᱢᱟᱱ ᱦᱩᱭᱩᱜᱼᱟ mg into h᱾ ᱛᱟᱦᱚᱞᱮ m ᱦᱩᱭᱩᱜ ᱠᱟᱱᱟ 1 ᱠᱮᱡᱤ, g ᱦᱩᱭᱩᱜ ᱠᱟᱱᱟ 10 ᱟᱨ h ᱦᱩᱭᱩᱜ ᱠᱟᱱᱟ 30 ᱢᱤᱴᱟᱨ᱾ ᱛᱟᱦᱚᱞᱮ ᱠᱟᱨᱡᱚ ᱛᱤᱱᱟᱹᱜ ᱦᱩᱭᱩᱜᱼᱟ? 10 ᱤᱱᱴᱩ 30 ᱢᱟᱱᱮ ᱦᱩᱭᱩᱜ ᱠᱟᱱᱟ 300 ᱡᱩᱞ᱾ ᱴᱷᱤᱠ ᱜᱮᱭᱟ? ᱛᱟᱦᱚᱞᱮ ᱠᱟᱨᱡᱚ ᱛᱤᱱᱟᱹᱜ ᱦᱩᱭᱱᱟ? 300 ᱡᱩᱞ᱾ ᱴᱷᱤᱠ ᱜᱮᱭᱟ? ᱱᱮᱠᱥᱴ ᱠᱚᱥᱪᱮᱱ ᱵᱚᱱ ᱧᱮᱞ ᱢᱟ᱾ ᱱᱚᱣᱟ ᱫᱚᱵᱚᱱ ᱠᱚᱨᱟᱣ ᱢᱟᱥᱮ᱾ ᱠᱚᱨᱟᱣ ᱠᱟᱛᱮ ᱥᱚᱸᱜᱮ ᱥᱚᱸᱜᱮ ᱵᱚᱱ ᱞᱟᱹᱭ ᱢᱟ ᱦᱟᱸᱜ᱾ যে 1 কেজি ভরের একটি বস্তু পৃথিবী পৃষ্ঠ থেকে 10 মিটার উপরে তোলা হলে অভিকর্ষ বল দ্বারা সম্পন্ন কাজের পরিমাণ কত? ᱧᱮᱞ ᱵᱚᱱ, ᱡᱮᱦᱮᱛᱩ ᱠᱳᱱᱳ ᱵᱚᱥᱛᱩ, ᱛᱟᱦᱞᱮ ᱵᱷᱚᱨ m equals to ᱛᱤᱱᱟᱹᱜ ᱢᱮᱱᱟᱜ ᱟᱠᱟᱫᱟ? 1 ᱠᱮᱡᱤ᱾ h ᱛᱤᱱᱟᱹᱜ ᱢᱮᱱᱟᱜᱼᱟ? h ᱢᱟᱱᱮ ᱩᱪᱪᱚᱛᱟ ᱦᱩᱭᱩᱜ ᱠᱟᱱᱟ 10 ᱢᱤᱴᱟᱨ᱾ ᱚᱵᱷᱤᱠᱚᱨᱥᱚᱡ ᱛᱚᱨᱚᱱ g ᱥᱚᱢᱟᱱ ᱛᱤᱱᱟᱹᱜ ᱢᱮᱱᱟᱜᱼᱟ? 9.8 ᱢᱤᱴᱟᱨ ᱯᱟᱨ ᱥᱮᱠᱮᱱᱰ ᱥᱠᱚᱭᱟᱨ᱾ ᱱᱚᱰᱮ ᱪᱮᱫ ᱢᱮᱱ ᱠᱟᱫᱟ? ᱚᱵᱷᱤᱠᱚᱨᱥᱚ ᱵᱚᱞ ᱫᱟᱨᱟ ᱥᱚᱢᱯᱚᱱᱱᱚ ᱦᱚᱣᱟ ᱠᱟᱡᱮᱨ ᱯᱚᱨᱤᱢᱟᱱ᱾ ᱚᱵᱷᱤᱠᱚᱨᱥᱚ ᱵᱚᱞ ᱥᱚᱵ ᱥᱚᱢᱚᱭ ᱵᱷᱩᱯᱨᱤᱥᱴ, ᱢᱟᱱᱮ ᱡᱮᱦᱮᱛᱩ ᱯᱨᱤᱛᱷᱤᱵᱤ ᱯᱨᱤᱥᱴᱷᱚ ᱵᱚᱞ, ᱚᱵᱷᱤᱠᱚᱨᱥᱚ ᱵᱚᱞ ᱫᱚ ᱥᱚᱵ ᱥᱚᱢᱚᱭ ᱯᱨᱤᱛᱷᱤᱵᱤᱨ ᱠᱮᱱᱫᱨᱮᱨ ᱫᱤᱠᱮ, ᱢᱟᱱᱮ ᱯᱨᱤᱛᱷᱤᱵᱤ ᱨᱮᱱᱟᱜ ᱠᱮᱱᱫᱨᱚ ᱫᱤᱠᱮ ᱦᱩᱭᱩᱜᱼᱟ᱾ ᱠᱤᱱᱛᱩ ᱪᱮᱫ ᱢᱮᱱᱫᱟ ᱡᱮ 1 কেজি ভরের একটি বস্তু পৃথিবী পৃষ্ঠ থেকে 10 মিটার উপরে ওঠানো হচ্ছে, ᱛᱟᱦᱞᱮ ᱯᱨᱤᱛᱷᱤᱵᱤᱨ ᱚᱵᱷᱤᱠᱚᱨᱥᱚᱡ ᱵᱚᱞ ᱦᱩᱭᱩᱜ ᱠᱟᱱᱟ ᱠᱮᱱᱫᱨᱚ ᱫᱤᱠᱮ, ᱠᱤᱱᱛᱩ ᱚᱠᱟ ᱥᱮᱱ ᱨᱟᱠᱟᱵ ᱠᱟᱱᱟ? ᱵᱚᱥᱛᱩ ᱩᱴᱷᱟᱱᱳ ᱦᱚᱪᱪᱷᱮ ᱩᱯᱚᱨ ᱫᱤᱠᱮ, ᱛᱟᱦᱚᱞᱮ ᱵᱚᱞ ᱫᱚ ᱮᱯᱞᱟᱭᱚᱜ ᱠᱟᱱᱟ ᱞᱟᱛᱟᱨ ᱥᱮᱱ, ᱠᱤᱱᱛᱩ ᱡᱮᱦᱮᱛᱩ ᱪᱮᱫ ᱢᱮᱱ ᱠᱟᱫᱟ ᱚᱵᱷᱤᱠᱚᱨᱥᱚᱡ ᱵᱚᱞ ᱫᱟᱨᱟ ᱠᱟᱨᱡᱚ, ᱛᱟᱦᱞᱮ ᱚᱵᱷᱤᱠᱚᱨᱥᱚ ᱵᱚᱞ ᱡᱟᱦᱟᱸ ᱰᱟᱭᱨᱮᱠᱥᱚᱱ ᱛᱮ ᱠᱟᱨᱡᱚ ᱦᱚᱸ ᱚᱱᱟ ᱰᱟᱭᱨᱮᱠᱥᱚᱱ ᱛᱮᱜᱮ ᱦᱩᱭᱩᱜ ᱠᱟᱛᱷᱟ, ᱠᱤᱱᱛᱩ ᱚᱱᱟ ᱨᱮᱱᱟᱜ ᱚᱯᱳᱡᱤᱴ ᱰᱟᱭᱨᱮᱠᱥᱚᱱ ᱛᱮ ᱦᱩᱭᱩᱜ ᱠᱟᱱᱟ᱾ ᱛᱟᱦᱞᱮ ᱚᱱᱟ ᱨᱮᱱᱟᱜ ᱚᱯᱳᱡᱤᱴ ᱰᱟᱭᱨᱮᱠᱥᱚᱱ ᱛᱮ ᱦᱩᱭᱩᱜᱼᱟ ᱢᱟᱱᱮ ᱪᱮᱫ ᱦᱩᱭᱩᱜᱼᱟ? ᱢᱟᱭᱱᱟᱥ ᱦᱩᱭᱩᱜᱼᱟ᱾ ᱛᱟᱦᱚᱞᱮ ᱠᱟᱨᱡᱚ ᱥᱚᱢᱟᱱ ᱪᱮᱫ ᱦᱩᱭᱩᱜ ᱠᱟᱱᱟ? m into g into h᱾ ᱛᱟᱦᱚᱞᱮ m ᱦᱩᱭᱩᱜ ᱠᱟᱱᱟ 1, g ᱛᱤᱱᱟᱹᱜ ᱦᱩᱭᱩᱜ ᱠᱟᱱᱟ? g ᱦᱩᱭᱩᱜ ᱠᱟᱱᱟ 9.8 ᱤᱱᱴᱩ h ᱢᱮᱱᱟᱜ ᱟᱠᱟᱫᱟ 10᱾ ᱟᱨ ᱡᱮᱦᱮᱛᱩ ᱡᱟᱦᱟᱸ ᱰᱟᱭᱨᱮᱠᱥᱚᱱ ᱛᱮ ᱵᱚᱞ ᱮᱯᱞᱟᱭ ᱫᱟ, ᱚᱱᱟ ᱨᱮᱱᱟᱜ ᱚᱯᱳᱡᱤᱴ ᱰᱟᱭᱨᱮᱠᱥᱚᱱ ᱛᱮ, ᱚᱵᱷᱤᱠᱚᱨᱥᱚᱡ ᱵᱚᱞ ᱨᱮᱱᱟᱜ ᱵᱤᱨᱩᱫᱷ ᱵᱤᱨᱩᱫᱷᱮ ᱠᱟᱨᱡᱚ ᱦᱩᱭᱩᱜ ᱠᱟᱱᱟ, ᱛᱟᱦᱚᱞᱮ ᱠᱷᱟᱱ ᱚᱱᱟ ᱠᱟᱹᱦᱤᱛᱮ ᱪᱮᱫ ᱦᱩᱭᱩᱜᱼᱟ? ᱠᱤᱝᱵᱟ ᱧᱮᱞᱮᱫ ᱜᱮᱭᱟ ᱵᱚᱱ ᱱᱚᱣᱟ ᱰᱟᱭᱨᱮᱠᱥᱚᱱ ᱛᱮ, ᱡᱟᱦᱟᱸ ᱰᱟᱭᱨᱮᱠᱥᱚᱱ ᱛᱮ ᱚᱵᱷᱤᱠᱚᱨᱥᱚᱡ ᱵᱚᱞ ᱮᱯᱞᱟᱭᱚᱜ ᱠᱟᱱᱟ, ᱛᱟᱦᱚᱞᱮ ᱚᱱᱟ ᱨᱮᱱᱟᱜ ᱚᱯᱳᱡᱤᱴ ᱰᱟᱭᱨᱮᱠᱥᱚᱱ ᱛᱮ ᱡᱚᱠᱷᱚᱱ ᱠᱟᱨᱡᱚ ᱦᱩᱭᱩᱜᱼᱟ, ᱛᱟᱦᱚᱞᱮ ᱚᱸᱰᱮ ᱮᱝᱜᱮᱞ ᱛᱤᱱᱟᱹᱜ ᱦᱩᱭᱩᱜ ᱠᱟᱱᱟ? 180 ᱰᱤᱜᱽᱨᱤ᱾ ᱛᱟᱦᱚᱞᱮ 180 ᱰᱤᱜᱽᱨᱤ ᱢᱟᱱᱮ ᱦᱩᱭᱩᱜᱼᱟ ᱢᱟᱭᱱᱟᱥ᱾ ᱛᱟᱦᱚᱞᱮ ᱱᱚᱣᱟ ᱠᱷᱮᱛᱨᱮ ᱠᱟᱨᱡᱚ ᱫᱚ ᱛᱤᱱᱟᱹᱜ ᱦᱩᱭᱩᱜᱼᱟ? 9.8 ᱤᱱᱴᱩ 10 ᱢᱟᱱᱮ ᱦᱩᱭᱩᱜ ᱠᱟᱱᱟ, ᱛᱟᱦᱚᱞᱮ ᱱᱚᱣᱟ ᱫᱚ ᱢᱟᱭᱱᱟᱥ 98 ᱡᱩᱞ ᱦᱩᱭᱩᱜᱼᱟ᱾ ᱯᱚᱨᱮ ᱠᱚᱥᱪᱮᱱ ᱵᱚᱱ ᱧᱮᱞ ᱢᱟ ᱦᱟᱸᱜ᱾ ᱪᱮᱫ ᱢᱮᱱᱫᱟᱭ? যে এক ব্যক্তি যদি একটি প্ল্যাটফর্মে দাঁড়িয়ে 10 কেজি ওজনের সুটকেস ধরে রাখে, তবে তার দ্বারা সম্পন্ন হওয়া কাজের পরিমাণ। ᱡᱩᱫᱤ ᱧᱮᱞᱟᱵᱚᱱ ᱥᱩᱴᱠᱮᱥ, ᱮᱠᱪᱩᱭᱮᱞᱤ ᱱᱚᱣᱟ ᱠᱷᱮᱛᱨᱮ ᱫᱚ ᱪᱮᱫ ᱦᱩᱭᱩᱜ ᱠᱟᱱᱟ ᱡᱮ ᱥᱩᱫᱷᱩ ᱪᱮᱫ ᱢᱮᱱᱫᱟᱭ ᱡᱮ 10 কেজি ওজনের সুটকেস ধরে রাখে, 10 কেজি ওজনের সুটকেস ধরে রাখে, তাহলে তার দ্বারা সম্পন্ন হওয়া কাজের পরিমাণ কত? ᱛᱟᱦᱚᱞᱮ ᱮᱠᱪᱩᱭᱮᱞᱤ ᱵᱚᱞ ᱱᱚᱣᱟ ᱠᱷᱮᱛᱨᱮ ᱫᱚ ᱪᱮᱫ ᱦᱩᱭᱩᱜ ᱠᱟᱱᱟ ᱡᱮ ᱥᱩᱴᱠᱮᱥ ᱡᱩᱫᱤ ᱵᱚᱱ ᱧᱮᱞ ᱠᱟᱜ ᱜᱮᱭᱟ ᱵᱚᱱ, ᱢᱟᱱᱮ ᱠᱳᱱᱳ ᱵᱟᱠᱥᱚ ᱡᱩᱫᱤ ᱥᱟᱵ ᱠᱟᱜᱼᱟ ᱮᱠᱪᱩᱭᱮᱞᱤ, ᱛᱟᱦᱚᱞᱮ ᱠᱷᱟᱱ ᱫᱚ ᱵᱚᱞ ᱫᱚ ᱱᱤᱭᱟᱹ ᱰᱟᱭᱨᱮᱠᱥᱚᱱ ᱛᱮ ᱮᱯᱞᱟᱭᱚᱜ ᱠᱟᱱᱟ ᱠᱤ, ᱟᱨ ᱥᱚᱨᱚᱱ ᱮᱠᱪᱩᱭᱮᱞᱤ ᱡᱩᱫᱤ ᱛᱟᱲᱟᱢᱟᱭ, ᱡᱮ ᱥᱩᱴᱠᱮᱥ ᱥᱟᱵ ᱠᱟᱛᱮ ᱵᱚᱞ ᱫᱚ ᱪᱮᱛᱟᱱ ᱥᱮᱫ ᱮᱯᱞᱟᱭ ᱫᱟᱭ, ᱟᱨ ᱥᱚᱨᱚᱱ ᱫᱚ ᱢᱟᱱᱮ ᱡᱩᱫᱤ ᱥᱩᱴᱠᱮᱥ ᱥᱟᱵ ᱠᱟᱛᱮ ᱡᱩᱫᱤ ᱠᱳᱱᱳ ᱰᱟᱭᱨᱮᱠᱥᱚᱱ ᱛᱮ ᱪᱟᱞᱟᱜᱼᱟᱭ, ᱛᱟᱦᱚᱞᱮ ᱱᱚᱛᱮ ᱦᱩᱭᱩᱜ ᱠᱟᱱᱟ ᱵᱚᱞ ᱟᱨ ᱱᱚᱛᱮ ᱦᱩᱭᱩᱜ ᱠᱟᱱᱟ ᱥᱚᱨᱚᱱ᱾ ᱛᱟᱦᱚᱞᱮ ᱱᱚᱣᱟ ᱢᱚᱫᱽᱫᱷᱮ ᱨᱮ ᱠᱳᱱ ᱛᱤᱱᱟᱹᱜ ᱦᱩᱭᱩᱜ ᱠᱟᱱᱟ? 90 ᱰᱤᱜᱽᱨᱤ᱾ ᱛᱟᱦᱚᱞᱮ ᱮᱠᱪᱩᱭᱮᱞᱤ ᱱᱤᱭᱟᱹ ᱠᱷᱮᱛᱨᱮ ᱨᱮᱫᱚ ᱠᱟᱨᱡᱚ ᱥᱚᱢᱟᱱ ᱛᱤᱱᱟᱹᱜ ᱦᱩᱭᱩᱜᱼᱟ? 0 ᱦᱩᱭᱩᱜᱼᱟ᱾ ᱢᱟᱱᱮ ᱥᱩᱴᱠᱮᱥ ᱠᱳᱱᱳ ᱠᱤᱪᱷᱩ ᱜᱮᱢ ᱥᱟᱵᱟ, ᱢᱟᱱᱮ ᱱᱚᱜᱼᱚ ᱱᱚᱣᱟ ᱡᱮᱢᱚᱱ ᱥᱟᱵ ᱠᱟᱫᱟᱭ, ᱛᱟᱦᱞᱮ ᱵᱚᱞ ᱮᱯᱞᱟᱭᱚᱜ ᱠᱟᱱᱟ ᱪᱮᱛᱟᱱ ᱥᱮᱫ, ᱟᱨ ᱡᱩᱫᱤ ᱛᱟᱲᱟᱢ ᱦᱚᱸᱭ ᱛᱟᱲᱟᱢᱟ, ᱛᱟᱦᱞᱮ ᱠᱷᱟᱱ ᱫᱚ ᱥᱚᱨᱚᱱ ᱦᱩᱭᱩᱜᱼᱟ ᱞᱟᱦᱟ ᱥᱮᱱ᱾ ᱛᱟᱦᱞᱮ ᱢᱤᱫ ᱥᱮᱱ ᱦᱩᱭᱩᱜ ᱠᱟᱱᱟ ᱵᱚᱞ, ᱟᱨ ᱥᱚᱨᱚᱱ ᱨᱮᱱᱟᱜ ᱢᱚᱫᱽᱫᱷᱮ ᱥᱚᱢᱯᱚᱨᱠᱚ ᱡᱟᱦᱟᱸ ᱦᱩᱭᱩᱜ ᱠᱟᱱᱟ, ᱡᱮ ᱵᱚᱞ ᱦᱩᱭᱩᱜ ᱠᱟᱱᱟ ᱪᱮᱛᱟᱱ ᱥᱮᱱ ᱟᱨ ᱥᱚᱨᱚᱱ ᱦᱩᱭᱩᱜ ᱠᱟᱱᱟ ᱦᱚᱨᱟᱭᱡᱮᱱᱴᱟᱞ, ᱛᱟᱦᱞᱮ ᱠᱷᱟᱱ ᱫᱚ ᱱᱚᱣᱟ ᱠᱷᱮᱛᱨᱮ ᱨᱮ ᱪᱮᱫ ᱦᱩᱭᱩᱜ ᱠᱟᱱᱟ? ᱡᱮ 90 ᱰᱤᱜᱽᱨᱤ ᱨᱮᱱᱟᱜ ᱮᱝᱜᱮᱞ ᱦᱩᱭᱩᱜ ᱠᱟᱱᱟ, 90 ᱰᱤᱜᱽᱨᱤ ᱢᱟᱱᱮ ᱠᱚᱥ 90 ᱰᱤᱜᱽᱨᱤ ᱢᱟᱱᱮ 0 ᱦᱩᱭᱩᱜ ᱛᱟᱦᱮᱱᱟ᱾ ᱛᱟᱦᱞᱮ ᱠᱟᱨᱡᱚ ᱫᱚ ᱛᱤᱱᱟᱹᱜ ᱦᱩᱭᱩᱜᱼᱟ? ᱠᱟᱨᱡᱚ ᱫᱚ 0 ᱦᱩᱭᱩᱜ ᱛᱟᱦᱮᱱᱟ ᱱᱚᱣᱟ ᱠᱷᱮᱛᱨᱮ ᱨᱮ᱾ ᱱᱮᱠᱥᱴ ᱵᱚᱱ ᱧᱮᱞ ᱢᱟ যে একজন ছেলে 120 নিউটন ওজনের একটি বাক্স 2 মিটার উচ্চতা পর্যন্ত তোলে, তাহলে ছেলে দ্বারা সম্পন্ন হওয়া কাজের পরিমাণ কত? ᱳᱡᱚᱱ W ᱥᱚᱢᱟᱱ ᱪᱮᱫ ᱵᱚᱱ ᱵᱟᱲᱟᱭᱟ ᱵᱚᱱ? M into G᱾ ᱳᱡᱚᱱ ᱥᱚᱢᱟᱱ mg ᱦᱩᱭᱩᱜ ᱛᱟᱦᱮᱱᱟ᱾ ᱛᱟᱦᱞᱮ ᱳᱡᱚᱱ ᱫᱚ ᱛᱤᱱᱟᱹᱜ ᱢᱮᱱᱟᱜ ᱟᱠᱟᱫᱟ? 120 ᱱᱤᱭᱩᱴᱚᱱ᱾ ᱛᱟᱦᱞᱮ ᱛᱤᱱᱟᱹᱜ ᱪᱮᱛᱟᱱᱮ ᱨᱟᱠᱟᱵ ᱮᱫᱟ? ᱛᱟᱦᱞᱮ mg equals to ᱦᱩᱭᱩᱜ ᱠᱟᱱᱟ 120᱾ ᱟᱨ ᱩᱪᱪᱚᱛᱟ ᱢᱟᱱᱮ h ᱦᱩᱭᱩᱜ ᱠᱟᱱᱟ ᱛᱤᱱᱟᱹᱜ? 2 ᱢᱤᱴᱟᱨ᱾ ᱛᱟᱦᱚᱞᱮ ᱠᱟᱨᱡᱚ W ᱥᱚᱢᱟᱱ ᱪᱮᱫ ᱵᱚᱱ ᱵᱟᱲᱟᱭᱟ? mg into h᱾ ᱛᱟᱦᱞᱮ ᱳᱡᱚᱱ ᱫᱚ ᱢᱮᱛᱟᱜ ᱠᱟᱱᱟ mg, ᱱᱚᱰᱮ ᱛᱤᱱᱟᱹᱜ ᱦᱩᱭᱩᱜ ᱠᱟᱱᱟ? 120 ᱤᱱᱴᱩ ᱦᱟᱭᱤᱴ ᱛᱤᱱᱟᱹᱜ ᱦᱩᱭᱩᱜ ᱠᱟᱱᱟ? ᱤᱱᱴᱩ ᱦᱟᱭᱤᱴ ᱫᱚ ᱢᱮᱱᱟᱜ ᱟᱠᱟᱫᱟ 2 ᱢᱤᱴᱟᱨ᱾ ᱛᱟᱦᱚᱞᱮ ᱠᱟᱨᱡᱚ ᱛᱤᱱᱟᱹᱜ ᱦᱩᱭᱩᱜᱼᱟ? 120 ᱤᱱᱴᱩ 2 ᱢᱟᱱᱮ 240 ᱡᱩᱞ᱾ ᱱᱚᱣᱟ ᱫᱚ ᱱᱟᱥᱮ ᱠᱚᱥᱪᱮᱱ ᱵᱷᱩᱞ ᱜᱮᱭᱟ, ᱱᱚᱣᱟ ᱫᱚ এক বাহক এত মিটার, এক বাহক 500 নিউটন ওজনকে 100 ᱢᱤᱴᱟᱨ ᱩᱪᱪᱚᱛᱟ, ᱢᱟᱱᱮ 100 ᱢᱤᱴᱟᱨ ᱡᱩᱫᱤ ᱱᱚᱣᱟ ᱫᱚ ᱩᱪᱪᱚᱛᱟ ᱵᱟᱝ ᱠᱟᱛᱮ ᱫᱩᱨᱚᱛᱛᱚ ᱡᱩᱫᱤ ᱦᱩᱭ ᱠᱚᱜ ᱠᱮᱭᱟ ᱟᱨᱠᱤ, ᱱᱚᱣᱟ ᱫᱚ ᱮᱠᱪᱩᱭᱮᱞᱤ ᱤᱝᱞᱤᱥ ᱟᱨ ᱵᱟᱝᱞᱟ ᱵᱟᱱᱟᱨ ᱠᱚᱥᱪᱮᱱ, ᱢᱟᱱᱮ ᱱᱚᱣᱟ ᱫᱚ ᱪᱮᱫ ᱢᱮᱱᱟᱜ ᱟᱠᱟᱫᱟ ᱡᱮ a porter lift ᱢᱟᱱᱮ 500 Newton up to distance 100 metre. ᱟᱨ ᱱᱚᱰᱮ ᱫᱚ ᱩᱪᱪᱚᱛᱟ ᱢᱮᱱᱟᱜ ᱟᱠᱟᱫᱟ, ᱱᱚᱣᱟ ᱫᱚ ᱰᱤᱥᱴᱮᱱᱥ ᱢᱮᱱᱟᱜ ᱟᱠᱟᱫᱟ᱾ ᱛᱟᱦᱚᱞᱮ ᱠᱷᱟᱱ ᱫᱚ ᱱᱚᱣᱟ ᱫᱚ ᱫᱩᱨᱚᱛᱛᱚ ᱡᱩᱫᱤ ᱦᱩᱭ ᱠᱚᱜ ᱠᱮᱭᱟ, ᱛᱟᱦᱚᱞᱮ ᱠᱷᱟᱱ ᱫᱚ ᱪᱮᱫ ᱢᱮᱱᱫᱟᱭ ᱡᱮ বাহক দ্বারা সম্পন্ন হওয়া কাজের পরিমাণ কত? ᱛᱟᱦᱞᱮ ᱮᱠᱪᱩᱭᱮᱞᱤ ᱡᱩᱫᱤ ᱫᱩᱨᱚᱛᱛᱚ ᱦᱩᱭᱩᱜᱼᱟ, ᱛᱟᱦᱞᱮ ᱡᱮ ᱠᱳᱱᱳ ᱡᱤᱱᱤᱥ ᱞᱤᱯᱷᱴ ᱢᱟᱱᱮ ᱛᱩᱞᱟᱣ ᱟᱠᱟᱫᱟᱭ, ᱢᱟᱱᱮ ᱵᱚᱞ ᱱᱤᱭᱟᱹ ᱰᱟᱭᱨᱮᱠᱥᱚᱱ ᱛᱮ ᱦᱩᱭᱩᱜ ᱠᱟᱱᱟ ᱟᱨ ᱥᱚᱨᱚᱱ ᱫᱚ ᱦᱩᱭᱩᱜ ᱠᱟᱱᱟ, ᱡᱮ ᱠᱳᱱᱳ ᱡᱤᱱᱤᱥ ᱜᱮ ᱡᱩᱫᱤᱢ ᱫᱤᱯᱤᱞ ᱠᱟᱜᱼᱟ, ᱛᱟᱦᱞᱮ ᱠᱷᱟᱱ ᱫᱚ ᱦᱩᱭᱩᱜ ᱠᱟᱱᱟ ᱪᱮᱫ, ᱡᱮ ᱚᱱᱟ ᱩᱯᱚᱨ ᱪᱮᱛᱟᱱ ᱰᱟᱭᱨᱮᱠᱥᱚᱱ ᱛᱮ ᱚᱱᱟ ᱵᱚᱞ ᱦᱩᱭᱩᱜ ᱠᱟᱱᱟ ᱪᱮᱛᱟᱱ ᱥᱮᱫ, ᱟᱨ ᱥᱚᱨᱚᱱ ᱦᱩᱭᱩᱜ ᱠᱟᱱᱟ ᱢᱟᱱᱮ ᱡᱮ ᱠᱳᱱᱳ, ᱛᱟᱦᱞᱮ ᱞᱟᱦᱟ ᱥᱮᱱᱮ ᱪᱟᱞᱟᱜ ᱠᱟᱱᱟ, ᱛᱟᱦᱞᱮ ᱵᱚᱞ ᱟᱨ ᱥᱚᱨᱚᱱ ᱨᱮᱱᱟᱜ ᱢᱚᱫᱽᱫᱷᱮ ᱨᱮ ᱡᱟᱦᱟᱸ ᱮᱝᱜᱮᱞ ᱦᱩᱭᱩᱜ ᱠᱟᱱᱟ, ᱚᱱᱟ ᱛᱤᱱᱟᱹᱜ ᱰᱤᱜᱽᱨᱤ ᱦᱩᱭᱩᱜ ᱠᱟᱱᱟ? 90 ᱰᱤᱜᱽᱨᱤ᱾ ᱛᱟᱦᱞᱮ ᱱᱤᱭᱟᱹ ᱠᱷᱮᱛᱨᱮ ᱨᱮᱫᱚ ᱥᱚᱨᱚᱱ ᱢᱟᱱᱮ ᱠᱟᱨᱡᱚ ᱪᱮᱫ ᱦᱩᱭᱩᱜ ᱛᱟᱦᱮᱱᱟ? ᱡᱤᱨᱳ ᱦᱩᱭᱩᱜ ᱛᱟᱦᱮᱱᱟ᱾ ᱛᱟᱦᱞᱮ ᱵᱚᱞ ᱟᱨ ᱥᱚᱨᱚᱱ ᱢᱚᱫᱽᱫᱷᱮ ᱡᱩᱫᱤ ᱮᱝᱜᱮᱞ ᱛᱤᱱᱟᱹᱜ ᱦᱩᱭᱩᱜᱼᱟ? 90 ᱰᱤᱜᱽᱨᱤ ᱦᱩᱭᱩᱜᱼᱟ, ᱛᱟᱦᱞᱮ ᱚᱱᱟ ᱠᱷᱮᱛᱨᱮ ᱨᱮᱫᱚ ᱠᱟᱨᱡᱚ ᱡᱤᱨᱳ ᱦᱩᱭᱩᱜ ᱛᱟᱦᱮᱱᱟ᱾ ᱱᱮᱠᱥᱴ ᱠᱚᱥᱪᱮᱱ ᱵᱚᱱ ᱧᱮᱞ ᱢᱟ᱾ ᱪᱮᱫ ᱢᱮᱱᱫᱟᱭ? যদি সম্পন্ন হওয়া কাজের পরিমাণ শূন্য হয়, তবে বল ও স্থানান্তরের মধ্যে কোণ হবে। স্থানান্তর কিংবা সরণের মধ্যে ᱠᱳᱱ ᱛᱤᱱᱟᱹᱜ ᱦᱩᱭᱩᱜᱼᱟ? ᱞᱟᱹᱭ ᱛᱟᱵᱚᱱ ᱢᱮ᱾ 90 ᱰᱤᱜᱽᱨᱤ, 0 ᱰᱤᱜᱽᱨᱤ ᱦᱩᱭ ᱞᱮᱱᱠᱷᱟᱡ ᱜᱮ᱾ 90 ᱰᱤᱜᱽᱨᱤ ᱥᱮ 0 ᱰᱤᱜᱽᱨᱤ? ᱚᱠᱟᱴᱟᱜ ᱴᱷᱤᱠᱟ, ᱡᱮ 0 ᱰᱤᱜᱽᱨᱤ ᱦᱩᱭ ᱞᱮᱱᱠᱷᱟᱱ ᱥᱮ 90 ᱰᱤᱜᱽᱨᱤ ᱦᱩᱭ ᱞᱮᱱᱠᱷᱟᱱ ᱥᱩᱱᱱᱚ ᱦᱩᱭᱩᱜᱼᱟ? ᱠᱟᱨᱡᱚ ᱨᱮᱱᱟᱜ ᱯᱚᱨᱤᱢᱟᱱ ᱛᱤᱨᱮ ᱥᱩᱱᱱᱚ ᱦᱩᱭᱩᱜᱼᱟ? W ᱥᱚᱢᱟᱱ ᱪᱮᱫ ᱵᱚᱱ ᱵᱟᱲᱟᱭᱟ? 90 ᱰᱤᱜᱽᱨᱤ ᱵᱟᱝ? D cos theta. ᱛᱟᱦᱞᱮ ᱛᱷᱤᱴᱟ ᱡᱩᱫᱤ 90 ᱰᱤᱜᱽᱨᱤ ᱦᱩᱭᱩᱜᱼᱟ, ᱛᱟᱦᱞᱮ ᱠᱚᱥ ᱛᱷᱤᱴᱟ, ᱢᱟᱱᱮ ᱠᱚᱥ 90 ᱰᱤᱜᱽᱨᱤ ᱥᱚᱢᱟᱱ 0 ᱦᱩᱭᱩᱜ ᱛᱟᱦᱮᱱᱟ᱾ ᱛᱟᱦᱞᱮ ᱟᱨ ᱠᱚᱥ 0 ᱰᱤᱜᱽᱨᱤ ᱥᱚᱢᱟᱱ 1 ᱦᱩᱭᱩᱜ ᱛᱟᱦᱮᱱᱟ᱾ ᱛᱟᱦᱞᱮ ᱛᱤᱱᱟᱹᱜ ᱦᱩᱭᱩᱜᱼᱟ? 90 ᱰᱤᱜᱽᱨᱤ ᱨᱮ᱾ ᱛᱟᱦᱞᱮ ᱠᱟᱨᱡᱚ ᱛᱚᱠᱷᱚᱱ ᱜᱮ ᱥᱩᱱᱱᱚ ᱦᱩᱭᱩᱜ ᱛᱟᱦᱮᱱᱟ ᱡᱚᱠᱷᱚᱱ ᱛᱷᱤᱴᱟ ᱥᱚᱢᱟᱱ 90 ᱰᱤᱜᱽᱨᱤ ᱦᱩᱭᱩᱜᱼᱟ, ᱴᱷᱤᱠ? ᱯᱚᱨᱮᱨ ᱠᱚᱥᱪᱮᱱ ᱵᱚᱱ ᱞᱟᱹᱭ ᱢᱟ᱾ আচ্ছা, যদি স্থানান্তরে প্রয়োগ করা বলের সাথে অনুভূমিক হয়, তবে সম্পন্ন হওয়া কাজের পরিমাণ কত? ᱯᱚᱡᱤᱴᱤᱵᱷ, ᱱᱮᱜᱮᱴᱤᱵᱷ ᱥᱮ ᱡᱤᱨᱳ ᱭᱟ ᱱᱤᱭᱩᱴᱨᱟᱞ ᱦᱩᱭᱩᱜᱼᱟ? ᱢᱮᱱᱛᱮ ᱫᱚ ᱪᱮᱫ, ᱡᱮ ᱥᱛᱷᱟᱱᱟᱱᱛᱚᱨ ᱢᱟᱱᱮ ᱡᱟᱦᱟᱸ ᱥᱮᱱ ᱵᱚᱞ ᱮ ᱯᱨᱚᱭᱳᱜ ᱮᱫᱟ, ᱚᱱᱛᱮ ᱜᱮ ᱡᱩᱫᱤ ᱥᱚᱨᱚᱱ ᱦᱩᱭᱩᱜᱼᱟ, ᱦᱚᱨᱟᱭᱡᱮᱱᱴᱟᱞ, ᱢᱟᱱᱮ ᱡᱟᱦᱟᱸ ᱰᱟᱭᱨᱮᱠᱥᱚᱱ ᱛᱮ ᱵᱚᱞ ᱯᱨᱚᱭᱳᱜ ᱮᱫᱟᱭ ᱚᱱᱟ ᱰᱟᱭᱨᱮᱠᱥᱚᱱ ᱛᱮᱜᱮ ᱡᱩᱫᱤ ᱥᱚᱨᱚᱱ ᱦᱚᱸ ᱦᱩᱭᱩᱜᱼᱟ, ᱛᱟᱦᱚᱞᱮ ᱪᱮᱫ ᱦᱩᱭᱩᱜᱼᱟ? ᱡᱮ ᱠᱟᱡᱮᱨ ᱯᱚᱨᱤᱢᱟᱱ ᱛᱤᱱᱟᱹᱜ ᱦᱩᱭᱩᱜᱼᱟ? ᱯᱚᱡᱤᱴᱤᱵᱷ ᱦᱩᱭᱩᱜᱼᱟ, ᱱᱮᱜᱮᱴᱤᱵᱷ ᱦᱩᱭᱩᱜᱼᱟ ᱥᱮ ᱱᱤᱭᱩᱴᱨᱟᱞ ᱦᱩᱭᱩᱜᱼᱟ? ᱪᱮᱫ ᱦᱩᱭᱩᱜᱼᱟ ᱞᱟᱹᱭ ᱛᱟᱵᱚᱱ ᱯᱮ? ᱡᱤᱨᱳ ᱦᱩᱭᱩᱜᱼᱟ᱾ ᱡᱤᱨᱳ ᱫᱚ ᱛᱚᱠᱷᱚᱱ ᱜᱮ ᱦᱩᱭᱩᱜᱼᱟ, ᱪᱮᱫ ᱤᱧ ᱢᱮᱱ ᱠᱮᱫᱟ, ᱡᱟᱦᱟᱸ ᱰᱟᱭᱨᱮᱠᱥᱚᱱ ᱛᱮ ᱵᱚᱞ ᱯᱨᱚᱭᱳᱜ ᱮᱫᱟᱭ, ᱢᱟᱱᱮ ᱱᱤᱭᱟᱹ ᱰᱟᱭᱨᱮᱠᱥᱚᱱ ᱛᱮᱜᱮ ᱵᱚᱞ ᱟᱨ ᱥᱚᱨᱚᱱ ᱦᱚᱸ ᱡᱩᱫᱤ ᱚᱱᱟ ᱰᱟᱭᱨᱮᱠᱥᱚᱱ ᱛᱮᱜᱮ ᱦᱩᱭᱩᱜᱼᱟ, ᱩᱱ ᱠᱷᱮᱛᱨᱮ ᱫᱚ ᱡᱤᱨᱳ ᱫᱚ ᱵᱟᱝ ᱦᱩᱭᱩᱜᱼᱟ, ᱩᱱ ᱨᱮᱫᱚ ᱯᱚᱡᱤᱴᱤᱵᱷ ᱦᱩᱭᱩᱜᱼᱟ᱾ ᱯᱚᱡᱤᱴᱤᱵᱷ ᱦᱩᱭᱩᱜᱼᱟ ᱜᱚᱝᱠᱮ᱾ ᱛᱟᱦᱞᱮ ᱡᱟᱦᱟᱸ ᱰᱟᱭᱨᱮᱠᱥᱚᱱ ᱛᱮ ᱵᱚᱞ ᱮᱯᱞᱟᱭ ᱮᱫᱟ ᱟᱨ ᱡᱩᱫᱤ ᱥᱚᱨᱚᱱ ᱡᱩᱫᱤ ᱚᱱᱟ ᱨᱮᱱᱟᱜ ᱩᱞᱴᱟ, ᱢᱟᱱᱮ 90 ᱰᱤᱜᱽᱨᱤ ᱛᱮ ᱦᱩᱭᱩᱜᱼᱟ, ᱩᱱᱨᱮ ᱡᱤᱨᱳ ᱫᱚ ᱦᱩᱭᱩᱜᱼᱟ᱾ ᱱᱚᱰᱮ ᱵᱚᱱ ᱧᱮᱞ ᱠᱮᱫᱟ ᱚᱱᱟ ᱞᱟᱦᱟ ᱠᱚᱥᱪᱮᱱ ᱨᱮ᱾ ᱛᱟᱦᱞᱮ ᱡᱚᱠᱷᱚᱱ 90 ᱰᱤᱜᱽᱨᱤ ᱦᱩᱭᱩᱜᱼᱟ ᱛᱚᱠᱷᱚᱱ ᱫᱚ ᱪᱮᱫ ᱦᱩᱭᱩᱜᱼᱟ? ᱡᱤᱨᱳ ᱦᱩᱭᱩᱜᱼᱟ ᱠᱟᱨᱡᱚ᱾ ᱠᱤᱱᱛᱩ ᱡᱩᱫᱤ ᱡᱟᱦᱟᱸ ᱰᱟᱭᱨᱮᱠᱥᱚᱱ ᱛᱮ ᱵᱚᱞ ᱮᱯᱞᱟᱭ ᱮᱫᱟ ᱚᱱᱟ ᱰᱟᱭᱨᱮᱠᱥᱚᱱ ᱛᱮᱜᱮ ᱡᱩᱫᱤ ᱥᱚᱨᱚᱱ ᱦᱚᱸ ᱦᱩᱭᱩᱜᱼᱟ, ᱛᱟᱦᱞᱮ ᱠᱷᱟᱱ ᱫᱚ ᱥᱚᱵ ᱥᱚᱢᱚᱭ ᱜᱮ ᱯᱚᱡᱤᱴᱤᱵᱷ ᱦᱩᱭᱩᱜᱼᱟ᱾ ᱟᱨ ᱡᱩᱫᱤ ᱡᱟᱦᱟᱸ ᱰᱟᱭᱨᱮᱠᱥᱚᱱ ᱛᱮ, ᱥᱟᱵ ᱢᱮ ᱱᱚᱣᱟ ᱰᱟᱭᱨᱮᱠᱥᱚᱱ ᱛᱮ ᱵᱚᱞ ᱮᱯᱞᱟᱭ ᱮᱫᱟ ᱟᱨ ᱡᱩᱫᱤ ᱚᱯᱳᱡᱤᱴ ᱰᱟᱭᱨᱮᱠᱥᱚᱱ ᱛᱮ ᱥᱚᱨᱚᱱ ᱦᱩᱭᱩᱜᱼᱟ, ᱛᱟᱦᱚᱞᱮ ᱚᱱᱟ ᱠᱷᱮᱛᱨᱮ ᱨᱮᱫᱚ ᱪᱮᱫ ᱦᱩᱭᱩᱜ ᱛᱟᱦᱮᱱᱟ? ᱱᱮᱜᱮᱴᱤᱵᱷ ᱦᱩᱭᱩᱜ ᱛᱟᱦᱮᱱᱟ᱾ ᱱᱮᱜᱮᱴᱤᱵᱷ᱾ ᱱᱮᱜᱮᱴᱤᱵᱷ᱾ ᱴᱷᱤᱠ᱾ ᱛᱟᱦᱚᱞᱮ ᱱᱚᱣᱟ ᱫᱚ ᱪᱮᱫ ᱦᱩᱭᱩᱜᱼᱟ? ᱥᱚᱵ ᱥᱚᱢᱚᱭ ᱯᱚᱡᱤᱴᱤᱵᱷ ᱦᱩᱭᱩᱜᱼᱟ᱾ ᱪᱮᱫ ᱢᱮᱱᱫᱟ ᱡᱮ নিম্নলিখিত কোনটির উপর সম্পন্ন হওয়া কার্য নির্ভর করে না। ᱛᱟᱦᱞᱮ ᱠᱟᱨᱡᱚ ᱫᱚ ᱚᱠᱟ ᱥᱚᱸᱜᱮ ᱵᱟᱝ ᱰᱤᱯᱮᱱᱰᱚᱜ ᱠᱟᱱᱟ ᱟᱨᱠᱤ᱾ ᱛᱟᱦᱞᱮ W ᱥᱚᱢᱟᱱ ᱪᱮᱫ ᱵᱚᱱ ᱵᱟᱲᱟᱭᱟ? ᱠᱟᱨᱡᱚ ᱥᱚᱢᱟᱱ mg into h ᱦᱩᱭᱩᱜ ᱠᱟᱱᱟ ᱢᱤᱫᱴᱮᱱ, ᱠᱤᱝᱵᱟ ᱡᱩᱫᱤ ᱜᱚᱛᱤ ᱥᱚᱠᱛᱤ ᱠᱷᱮᱛᱨᱮ ᱫᱚ ᱪᱮᱫ ᱦᱩᱭᱩᱜ ᱠᱟᱱᱟ? 1/2 mv square ᱦᱩᱭᱩᱜ ᱛᱟᱦᱮᱱᱟ᱾ ᱛᱟᱦᱞᱮ ᱥᱛᱷᱤᱛᱤ ᱥᱚᱠᱛᱤ ᱨᱮᱫᱚ ᱠᱟᱨᱡᱚ ᱦᱩᱭᱩᱜ ᱠᱟᱱᱟ mgh, ᱜᱚᱛᱤ ᱥᱚᱠᱛᱤ ᱨᱮᱫᱚ ᱦᱩᱭᱩᱜ ᱠᱟᱱᱟ half into m into v square᱾ ᱛᱟᱦᱚᱞᱮ ᱚᱠᱟ ᱠᱷᱮᱛᱨᱮ ᱨᱮᱫᱚ ᱠᱤᱝᱵᱟ ᱠᱟᱨᱡᱚ ᱥᱚᱢᱟᱱ ᱟᱨ ᱢᱤᱫᱴᱮᱱ ᱪᱮᱫ ᱵᱚᱱ ᱵᱟᱲᱟᱭᱟ? W ᱥᱚᱢᱟᱱ ᱦᱩᱭᱩᱜ ᱠᱟᱱᱟ F into D᱾ ᱛᱟᱦᱚᱞᱮ ᱪᱮᱫ ᱦᱩᱭᱩᱜᱼᱟ? ᱮᱠᱪᱩᱭᱮᱞᱤ ᱠᱟᱨᱡᱚ ᱥᱚᱢᱟᱱ ᱦᱩᱭᱩᱜ ᱠᱟᱱᱟ, W ᱥᱚᱢᱟᱱ ᱪᱮᱫ ᱵᱚᱱ ᱵᱟᱲᱟᱭᱟ? F into, ᱛᱟᱦᱞᱮ ᱠᱟᱨᱡᱚ W ᱥᱚᱢᱟᱱ ᱦᱩᱭᱩᱜ ᱠᱟᱱᱟ F D ᱟᱨ cos theta, ᱢᱟᱱᱮ F D cos theta᱾ ᱛᱟᱦᱚᱞᱮ ᱚᱠᱟ ᱚᱠᱟ ᱩᱯᱚᱨ ᱠᱟᱨᱡᱚ ᱫᱚ ᱰᱤᱯᱮᱱᱰ ᱵᱟᱭ ᱰᱤᱯᱮᱱᱰᱚᱜ ᱠᱟᱱᱟ ᱟᱨᱠᱤ᱾ ᱛᱟᱦᱚᱞᱮ ᱵᱚᱞ ᱛᱚ ᱢᱮᱱᱟᱜ ᱟᱠᱟᱫ ᱜᱮᱭᱟ, ᱛᱟᱦᱞᱮ ᱵᱚᱞ ᱦᱩᱭᱩᱜᱼᱟ, ᱵᱚᱥᱛᱩᱨ ᱵᱷᱚᱨ, ᱛᱟᱦᱞᱮ ᱵᱷᱚᱨ ᱱᱚᱰᱮ ᱫᱚ ᱵᱟᱹᱱᱩᱜ ᱟᱠᱟᱫ ᱜᱮᱭᱟ, ᱦᱮᱸ ᱥᱮ ᱵᱟᱝ? ᱛᱟᱦᱞᱮ ᱮᱠᱪᱩᱭᱮᱞᱤ ᱠᱟᱨᱡᱚ ᱫᱚ ᱵᱚᱥᱛᱩᱨ ᱵᱷᱚᱨ ᱩᱯᱚᱨ ᱵᱟᱭ ᱰᱤᱯᱮᱱᱰᱚᱜ ᱠᱟᱱᱟ᱾ ᱛᱟᱦᱞᱮ ᱥᱛᱷᱟᱱᱟᱱᱛᱚᱨ ᱵᱟ ᱥᱚᱨᱚᱱᱮᱨ ᱩᱯᱚᱨ ᱦᱚᱸ ᱰᱤᱯᱮᱱᱰ ᱜᱮᱭᱟ, ᱟᱨ ᱵᱚᱞ ᱟᱨ ᱥᱛᱷᱟᱱᱟᱱᱛᱚᱨ ᱢᱚᱫᱽᱫᱷᱮ ᱠᱳণ ᱦᱚᱸ ᱰᱤᱯᱮᱱᱰᱚᱜ ᱠᱟᱱᱟ᱾ ᱛᱟᱦᱞᱮ ᱮᱠᱢᱟᱛᱨᱚ ᱵᱚᱥᱛᱩᱨ ᱵᱷᱚᱨ ᱩᱯᱚᱨ ᱰᱤᱯᱮᱱᱰ ᱵᱟᱹᱱᱩᱜ ᱠᱟᱫᱟ᱾ ᱛᱟᱦᱞᱮ W ᱥᱚᱢᱟᱱ ᱪᱮᱫ ᱦᱩᱭᱩᱜ ᱠᱟᱱᱟ? F D cos theta᱾ ᱛᱟᱦᱞᱮ ᱚᱠᱟᱴᱟᱜ ᱦᱩᱭᱩᱜᱼᱟ? ᱵᱚᱥᱛᱩᱨ ᱵᱷᱚᱨᱮᱨ ᱩᱯᱚᱨ ᱰᱤᱯᱮᱱᱰᱮᱱᱴ ᱵᱟᱹᱱᱩᱜ ᱠᱟᱫᱟ᱾ ᱱᱚᱣᱟ ᱫᱚᱵᱚᱱ ᱧᱮᱞ ᱢᱟ ᱦᱟᱸᱜ᱾ ᱛᱟᱦᱚᱞᱮ ᱪᱮᱫ ᱢᱮᱱᱫᱟ ᱡᱮ একটি 4.0 কেজি ভরের বস্তু অনুভূমিকভাবে এত মিটার প্রতি সেকেন্ড চলছে, তার গতি 10 মিটার পার সেকেন্ড পর্যন্ত বৃদ্ধি করতে বস্তুর উপর সম্পন্ন করতে হলে মোট কার্যের পরিমাণ কত? ᱛᱟᱦᱚᱞᱮ ᱵᱚᱥᱛᱩ ᱨᱮᱱᱟᱜ ᱵᱷᱚᱨ ᱛᱟᱦᱮᱸ ᱠᱟᱱᱟ 4 ᱠᱮᱡᱤ, ᱚᱱᱩᱵᱷᱩᱢᱤᱠ ᱵᱷᱟᱵᱮ ᱪᱮᱫ ᱢᱮᱱᱫᱟᱭ? 5 ᱢᱤᱴᱟᱨ ᱯᱟᱨ ᱥᱮᱠᱮᱱᱰ ᱜᱚᱛᱤ ᱵᱮᱜᱮ ᱪᱚᱞᱪᱷᱮ᱾ ᱛᱟᱦᱚᱞᱮ 5 ᱢᱤᱴᱟᱨ ᱯᱟᱨ ᱥᱮᱠᱮᱱᱰ ᱠᱷᱚᱱᱟᱜ ᱪᱮᱫ ᱢᱮᱱᱫᱟᱭ? ᱡᱮ 10 ᱢᱤᱴᱟᱨ ᱯᱟᱨ ᱥᱮᱠᱮᱱᱰ ᱯᱚᱨᱡᱚᱱᱛᱚ ᱡᱩᱫᱤ ᱵᱨᱤᱫᱽᱫᱷᱤ ᱜᱟᱱᱚᱜᱼᱟ, ᱛᱟᱦᱚᱞᱮ ᱠᱷᱟᱱ ᱫᱚ ᱢᱳᱴ ᱠᱟᱨᱡᱚ ᱨᱮᱱᱟᱜ ᱯᱚᱨᱤᱢᱟᱱ ᱛᱤᱱᱟᱹᱜ ᱦᱩᱭᱩᱜᱼᱟ? ᱛᱟᱦᱚᱞᱮ ᱠᱟᱨᱡᱚ W ᱥᱚᱢᱟᱱ 1/2 m v square, ᱡᱮᱦᱮᱛᱩ ᱜᱚᱛᱤ ᱥᱚᱠᱛᱤ ᱢᱟᱱᱮ ᱪᱮᱫ? ᱡᱩᱫᱤ ᱠᱳᱱᱳ ᱵᱚᱥᱛᱩ ᱪᱮᱫ ᱢᱮᱱᱟᱜ ᱟᱠᱟᱫᱟ ᱡᱮ ᱦᱚᱨ ᱦᱩᱭᱩᱜ ᱠᱟᱱᱟ, ᱢᱟᱱᱮ ᱯᱨᱚᱛᱷᱚᱢ ᱨᱮ ᱜᱚᱛᱤ ᱥᱚᱠᱛᱤ ᱛᱤᱱᱟᱹᱜ, ᱢᱟᱱᱮ ᱜᱚᱛᱤ ᱵᱮᱜᱽ ᱛᱟᱦᱮᱸ ᱠᱟᱱ ᱛᱟᱭᱟ 5 ᱢᱤᱴᱟᱨ ᱯᱟᱨ ᱥᱮᱠᱮᱱᱰ, ᱛᱟᱨᱯᱚᱨᱮ 5 ᱢᱤᱴᱟᱨ ᱠᱷᱚᱱᱟᱜ ᱛᱤᱱᱟᱹᱜ ᱦᱩᱭ ᱠᱟᱱᱟ? 10 ᱢᱤᱴᱟᱨ ᱯᱟᱨ ᱥᱮᱠᱮᱱᱰ ᱦᱩᱭ ᱠᱟᱱᱟ᱾ ᱛᱟᱦᱚᱞᱮ ᱠᱟᱨᱡᱚ ᱛᱤᱱᱟᱹᱜ ᱦᱩᱭᱩᱜᱼᱟ ᱟᱨᱠᱤ? ᱛᱟᱦᱚᱞᱮ ᱚᱱᱟ ᱠᱷᱮᱛᱨᱮ ᱨᱮᱫᱚ ᱪᱤᱠᱟᱹᱭᱟᱵᱚᱱ ᱡᱮ ᱵᱮᱜᱽ ᱛᱤᱱᱟᱹᱜ ᱯᱚᱨᱤᱵᱚᱨᱛᱚᱱ ᱟᱠᱟᱱᱟ? 10, ᱢᱟᱱᱮ 5 ᱢᱤᱴᱟᱨ ᱠᱷᱚᱱᱟᱜ 10 ᱢᱤᱴᱟᱨ᱾ ᱛᱟᱦᱚᱞᱮ ᱱᱤᱭᱟᱹ ᱠᱷᱮᱛᱨᱮ ᱨᱮᱫᱚ ᱠᱟᱨᱡᱚ ᱪᱮᱫ ᱦᱩᱭᱩᱜ ᱛᱟᱦᱮᱱᱟ? 1/2 m, ᱢᱟᱱᱮ v2, ᱢᱟᱱᱮ ᱯᱚᱨᱮᱛᱮ ᱡᱟᱦᱟᱸ ᱜᱚᱛᱤ ᱵᱮᱜᱽ, ᱚᱱᱟ ᱫᱚ ᱦᱩᱭᱩᱜ ᱠᱟᱱᱟ, ᱚᱱᱟ ᱡᱩᱫᱤ ᱵᱚᱱ ᱢᱮᱱᱟ v2, ᱢᱟᱱᱮ ᱯᱨᱚᱛᱷᱚᱢ ᱨᱮ ᱡᱩᱫᱤ v1 ᱛᱟᱦᱮᱸ ᱠᱟᱱᱟ, ᱛᱟᱦᱚᱞᱮ v1 ᱨᱮᱫᱚ ᱛᱤᱱᱟᱹᱜ ᱦᱩᱭᱩᱜ ᱠᱟᱱᱟ? 5 ᱢᱤᱴᱟᱨ ᱯᱟᱨ ᱥᱮᱠᱮᱱᱰ, ᱟᱨ v2 ᱦᱩᱭᱩᱜ ᱠᱟᱱᱟ 10 ᱢᱤᱴᱟᱨ ᱯᱟᱨ ᱥᱮᱠᱮᱱᱰ᱾ ᱛᱟᱦᱚᱞᱮ ᱪᱤᱠᱟᱹᱭᱟᱵᱚᱱ ᱡᱮ v2 square minus v1 square. ᱛᱟᱦᱚᱞᱮ ᱠᱟᱨᱡᱚ ᱫᱚ ᱛᱚᱠᱷᱚᱱ ᱛᱤᱱᱟᱹᱜ ᱦᱩᱭᱩᱜᱼᱟ? 1/2 m v square, ᱢᱟᱱᱮ v square ᱢᱟᱱᱮ ᱛᱤᱱᱟᱹᱜ ᱪᱮᱧᱡᱚᱜ ᱠᱟᱱᱟ ᱚᱱᱟᱴᱟᱜ, ᱡᱮ ᱯᱨᱚᱛᱷᱚᱢᱮ v2, ᱢᱟᱱᱮ ᱢᱟᱭᱱᱟᱥ ᱟᱵᱚᱱ ᱚᱠᱟᱴᱟᱜ, ᱡᱮᱦᱮᱛᱩ 5 ᱠᱷᱚᱱᱟᱜ 10 ᱦᱩᱭ ᱠᱟᱱᱟ, ᱡᱩᱫᱤ ᱛᱟᱦᱚᱞᱮ 5 ᱠᱷᱚᱱᱟᱜ ᱞᱟᱦᱟᱛᱮ ᱡᱟᱦᱟᱸ ᱛᱤᱱᱟᱹᱜ ᱛᱟᱦᱮᱸ ᱠᱟᱱᱟ ᱚᱱᱟ ᱠᱷᱚᱱᱟᱜ ᱡᱩᱫᱤ ᱵᱟᱹᱲᱛᱤᱜ ᱠᱟᱱᱟ, ᱛᱟᱦᱚᱞᱮ ᱠᱤᱝᱵᱟ ᱡᱩᱫᱤ ᱱᱤᱝᱠᱟ ᱛᱮ ᱡᱩᱫᱤ ᱛᱟᱦᱮᱸ ᱠᱚᱜ ᱠᱮᱭᱟ ᱡᱮ ᱞᱟᱦᱟᱛᱮ ᱡᱩᱫᱤ 10 ᱛᱟᱦᱮᱸ ᱠᱚᱜ ᱠᱮᱭᱟ, 10 ᱢᱤᱴᱟᱨ ᱯᱟᱨ ᱥᱮᱠᱮᱱᱰ, ᱵᱮᱜᱽ ᱡᱩᱫᱤ 10 ᱢᱤᱴᱟᱨ ᱯᱟᱨ ᱥᱮᱠᱮᱱᱰ ᱛᱟᱦᱮᱸ ᱠᱚᱜ ᱠᱮᱭᱟ, ᱚᱱᱟ ᱠᱷᱚᱱᱟᱜ ᱡᱩᱫᱤ 5 ᱢᱤᱴᱟᱨ ᱯᱟᱨ ᱥᱮᱠᱮᱱᱰ, ᱢᱟᱱᱮ ᱡᱚᱠᱷᱚᱱ ᱠᱳᱱᱳ ᱜᱟᱹᱲᱤ ᱵᱚᱱ ᱵᱨᱮᱠ ᱛᱟᱦᱮᱱᱟᱵᱚᱱ, ᱩᱱ ᱫᱚ ᱥᱯᱤᱰ ᱵᱟᱹᱲᱛᱤ ᱛᱟᱦᱮᱱᱟ, ᱥᱯᱤᱰ ᱠᱷᱚᱱ ᱵᱟᱹᱲᱛᱤ ᱠᱷᱚᱱᱟᱜ ᱡᱩᱫᱤ ᱵᱚᱱ ᱠᱚᱢᱟ, ᱛᱟᱦᱚᱞᱮ ᱚᱱᱟ ᱠᱷᱮᱛᱨᱮ ᱨᱮᱫᱚ ᱟᱞᱟᱫᱟ ᱦᱩᱭᱩᱜ ᱛᱟᱦᱮᱱᱟ᱾ ᱛᱟᱦᱚᱞᱮ v2 ᱛᱤᱱᱟᱹᱜ ᱦᱩᱭᱩᱜ ᱠᱟᱱᱟ? ᱡᱮ v2 10 metre ᱯᱟᱨ ᱥᱮᱠᱮᱱᱰ, ᱛᱟᱦᱚᱞᱮ ᱠᱟᱨᱡᱚ ᱥᱚᱢᱟᱱ ᱛᱤᱱᱟᱹᱜ ᱦᱩᱭᱩᱜᱼᱟ? 1/2 m, ᱢᱟᱱᱮ ᱵᱷᱚᱨ ᱛᱤᱱᱟᱹᱜ ᱢᱮᱱᱟᱜ ᱟᱠᱟᱫᱟ? 4 ᱠᱮᱡᱤ᱾ ᱛᱟᱦᱚᱞᱮ ᱦᱟᱯ ᱤᱱᱴᱩ 4, ᱟᱨ ᱵᱮᱜᱽ ᱛᱤᱱᱟᱹᱜ ᱢᱮᱱᱟᱜ ᱠᱟᱫᱟ? V2 ᱦᱩᱭᱩᱜ ᱠᱟᱱᱟ 10 ᱨᱮᱱᱟᱜ ᱥᱠᱚᱭᱟᱨ ᱢᱟᱭᱱᱟᱥ 5 ᱨᱮᱱᱟᱜ ᱥᱠᱚᱭᱟᱨ᱾ ᱛᱟᱦᱚᱞᱮ ᱛᱤᱱᱟᱹᱜ ᱦᱩᱭᱩᱜᱼᱟ? 2, 4 ᱫᱩᱜᱩᱱᱮ 8, ᱢᱟᱱᱮ 2 ᱤᱱᱴᱩ, ᱱᱚᱣᱟ ᱫᱚ ᱪᱮᱫ ᱦᱩᱭᱩᱜ ᱠᱟᱱᱟ? A square minus B square ᱥᱚᱢᱟᱱ ᱪᱮᱫ ᱵᱚᱱ ᱵᱟᱲᱟᱭᱟ? A square minus B square ᱥᱚᱢᱟᱱ ᱪᱮᱫ ᱦᱩᱭᱩᱜ ᱛᱟᱦᱮᱱᱟ? ᱡᱮ A plus B into A minus B᱾ ᱛᱟᱦᱚᱞᱮ ᱱᱚᱣᱟ ᱫᱚ 10, ᱛᱟᱦᱚᱞᱮ ᱛᱤᱱᱟᱹᱜ ᱵᱚᱱ ᱚᱞ ᱫᱟᱲᱮᱭᱟᱜᱼᱟ? ᱡᱮ 10 ᱯᱞᱟᱥ 5 ᱤᱱᱴᱩ 10 ᱢᱟᱭᱱᱟᱥ 5᱾ ᱛᱟᱦᱚᱞᱮ ᱜᱩᱱ ᱞᱮᱠᱷᱟᱱ ᱵᱚᱱ ᱛᱤᱱᱟᱹᱜ ᱦᱩᱭᱩᱜ ᱠᱟᱱᱟ? 2 ᱜᱩᱱᱤᱛᱚ 15 ᱤᱱᱴᱩ 5᱾ ᱛᱟᱦᱚᱞᱮ 10 ᱤᱱᱴᱩ 15 ᱢᱟᱱᱮ 150 ᱡᱩᱞ ᱠᱟᱨᱡᱚ ᱦᱩᱭᱩᱜᱼᱟ᱾ ᱜᱚᱝᱠᱮ, ᱟᱨ ᱢᱤᱫ ᱫᱷᱟᱣ ᱞᱟᱹᱭ ᱢᱮ᱾ ᱮᱠᱪᱩᱭᱮᱞᱤ ᱡᱚᱠᱷᱚᱱ ᱜᱚᱛᱤ ᱥᱚᱠᱛᱤ ᱪᱮᱫ ᱢᱮᱱᱫᱟ ᱡᱮ 5 ᱢᱤᱴᱟᱨ ᱠᱷᱚᱱᱟᱜ ᱛᱤᱱᱟᱹᱜ, 5 ᱢᱤᱴᱟᱨ ᱯᱟᱨ ᱥᱮᱠᱮᱱᱰ ᱠᱷᱚᱱᱟᱜ 10 ᱢᱤᱴᱟᱨ ᱯᱟᱨ ᱥᱮᱠᱮᱱᱰ ᱨᱮ ᱯᱚᱨᱤᱵᱚᱨᱛᱚᱱ ᱛᱮ ᱛᱤᱱᱟᱹᱜ ᱜᱟᱱ ᱠᱟᱨᱡᱚ ᱠᱚᱨᱟᱣ ᱦᱩᱭᱩᱜᱼᱟ᱾ ᱛᱟᱦᱚᱞᱮ ᱜᱚᱛᱤ ᱥᱚᱠᱛᱤ ᱢᱟᱱᱮ ᱪᱮᱫ ᱵᱚᱱ ᱵᱟᱲᱟᱭᱟ? 1/2 mv square. ᱢᱟᱱᱮ ᱛᱟᱦᱞᱮ ᱠᱟᱨᱡᱚ ᱥᱚᱢᱟᱱ ᱛᱤᱱᱟᱹᱜ ᱦᱩᱭᱩᱜᱼᱟ? ᱛᱟᱦᱞᱮ 1/2 mv square. ᱛᱟᱦᱞᱮ ᱛᱤᱱᱟᱹᱜ ᱜᱟᱱ ᱯᱚᱨᱤᱵᱚᱨᱛᱚᱱ ᱟᱠᱟᱱᱟ? ᱯᱚᱨᱤᱵᱚᱨᱛᱚᱱ ᱟᱠᱟᱱᱟ ᱢᱟᱱᱮ ᱞᱟᱦᱟᱛᱮ ᱛᱟᱦᱮᱸ ᱠᱟᱱᱟ V1, ᱥᱟᱵ ᱠᱟᱜ ᱢᱮ ᱛᱟᱦᱞᱮ V1 ᱛᱤᱱᱟᱹᱜ ᱢᱮᱱᱟᱜ ᱟᱠᱟᱫᱟ? ᱡᱮ 5 ᱢᱤᱴᱟᱨ ᱯᱟᱨ ᱥᱮᱠᱮᱱᱰ᱾ ᱛᱟᱦᱞᱮ ᱛᱟᱨᱯᱚᱨᱮ V2 ᱦᱩᱭ ᱠᱟᱱᱟ, ᱛᱟᱦᱞᱮ ᱚᱱᱟ ᱫᱚ ᱦᱩᱭᱩᱜ ᱠᱟᱱᱟ 10 ᱢᱤᱴᱟᱨ ᱯᱟᱨ ᱥᱮᱠᱮᱱᱰ᱾ ᱛᱟᱦᱞᱮ ᱯᱨᱚᱛᱷᱚᱢ ᱨᱮᱱᱟᱜ ᱵᱮᱜᱽ ᱫᱚᱵᱚᱱ ᱥᱟᱵ ᱠᱮᱫᱟ V1, ᱛᱟᱦᱞᱮ V1 ᱦᱩᱭᱩᱜ ᱠᱟᱱᱟ 5 ᱢᱤᱴᱟᱨ ᱯᱟᱨ ᱥᱮᱠᱮᱱᱰ᱾ ᱛᱟᱨᱯᱚᱨᱮ ᱨᱮᱱᱟᱜ ᱵᱮᱜᱽ ᱫᱚ ᱦᱩᱭᱩᱜ ᱠᱟᱱᱟ ᱛᱤᱱᱟᱹᱜ? ᱡᱮ V2, ᱥᱟᱵ ᱠᱮᱫᱟ ᱵᱚᱱ ᱡᱮ V2, ᱚᱱᱟ ᱫᱚ ᱛᱤᱱᱟᱹᱜ ᱢᱮᱱᱟᱜ ᱟᱠᱟᱫᱟ? 10 ᱢᱤᱴᱟᱨ ᱯᱟᱨ ᱥᱮᱠᱮᱱᱰ᱾ ᱛᱟᱦᱞᱮ ᱛᱤᱱᱟᱹᱜ ᱜᱟᱱ ᱪᱮᱧᱡᱚᱜ ᱠᱟᱱᱟ? ᱮᱠᱪᱩᱭᱮᱞᱤ ᱠᱟᱨᱡᱚ ᱥᱚᱢᱟᱱ ᱛᱤᱱᱟᱹᱜ ᱦᱩᱭᱩᱜ ᱠᱟᱱᱟ? ᱡᱮ 1/2 m V2 square minus 1/2 m V1 square. ᱛᱟᱦᱚᱞᱮ ᱱᱚᱛᱮ ᱛᱤᱱᱟᱹᱜ ᱦᱩᱭᱩᱜ ᱠᱟᱱᱟ? ᱡᱮ 1/2, ᱮᱠᱪᱩᱭᱮᱞᱤ m ᱫᱚ ᱱᱚᱣᱟ ᱨᱮᱦᱚᱸ ᱢᱮᱱᱟᱜ ᱟᱠᱟᱫᱟ, ᱱᱚᱣᱟ ᱨᱮᱦᱚᱸ ᱢᱮᱱᱟᱜ ᱟᱠᱟᱫᱟ, ᱛᱟᱦᱞᱮ m common ᱪᱟᱞᱟᱜ ᱠᱟᱱᱟ, ᱛᱟᱦᱞᱮ ᱱᱚᱣᱟ ᱫᱚ V2 square minus V1 ᱥᱠᱚᱭᱟᱨ᱾ ᱛᱟᱦᱞᱮ 1/2, ᱚᱱᱟ ᱵᱷᱚᱨ ᱛᱤᱱᱟᱹᱜ ᱢᱮᱱᱟᱜ ᱟᱠᱟᱫᱟ? ᱵᱷᱚᱨ M ᱢᱮᱱᱟᱜ ᱟᱠᱟᱫᱟ 4 ᱠᱮᱡᱤ, ᱢᱟᱱᱮ M ᱡᱟᱭᱜᱟ ᱨᱮ ᱛᱤᱱᱟᱹᱜ ᱢᱮᱱᱟᱜᱼᱟ? 4᱾ ᱟᱨ V1 square ᱢᱟᱱᱮ ᱦᱩᱭᱩᱜ ᱠᱟᱱᱟ, V2 square ᱢᱟᱱᱮ ᱦᱩᱭᱩᱜ ᱠᱟᱱᱟ 10 ᱨᱮᱱᱟᱜ ᱥᱠᱚᱭᱟᱨ, ᱟᱨ V1 ᱢᱟᱱᱮ ᱦᱩᱭᱩᱜ ᱠᱟᱱᱟ 5 ᱨᱮᱱᱟᱜ ᱥᱠᱚᱭᱟᱨ᱾ ᱛᱟᱦᱞᱮ ᱜᱚᱛᱤ ᱥᱚᱠᱛᱤ ᱡᱚᱠᱷᱚᱱ ᱯᱚᱨᱤᱵᱚᱨᱛᱚᱱᱚᱜᱼᱟ, ᱛᱟᱦᱞᱮ ᱩᱱ ᱨᱮᱫᱚ ᱪᱮᱫ ᱵᱚᱱ ᱚᱞ ᱫᱟᱲᱮᱭᱟᱜᱼᱟ? ᱡᱮ ᱠᱟᱨᱡᱚ ᱛᱤᱱᱟᱹᱜ ᱦᱩᱭᱩᱜᱼᱟ? ᱡᱮ 1/2 M V2 square minus V1 square. ᱚᱱᱟ ᱦᱩᱭᱩᱜ ᱠᱟᱱᱟ ᱡᱚᱠᱷᱚᱱ ᱯᱚᱨᱤᱵᱚᱨᱛᱚᱱᱚᱜᱼᱟ ᱪᱮᱫ? ᱡᱮ ᱜᱚᱛᱤ ᱥᱚᱠᱛᱤ ᱡᱚᱠᱷᱚᱱ ᱯᱚᱨᱤᱵᱚᱨᱛᱚᱱᱚᱜᱼᱟ᱾ ᱟᱪᱪᱷᱟ, ᱱᱚᱣᱟ ᱫᱚᱵᱚᱱ ᱧᱮᱞ ᱠᱮᱫ ᱜᱮᱭᱟ ᱡᱮ ᱡᱩᱫᱤ ᱯᱨᱚᱭᱳᱜ ᱠᱚᱨᱟ ᱵᱚᱞ ও স্থানান্তর, ᱢᱟᱱᱮ ᱵᱚᱞ ᱟᱨ ᱥᱚᱨᱚᱱ ᱨᱮᱱᱟᱜ ᱢᱚᱫᱽᱫᱷᱮ ᱫᱩᱨᱚᱛᱛᱚ, ᱢᱟᱱᱮ ᱠᱳণ ᱡᱩᱫᱤ 90 ᱰᱤᱜᱽᱨᱤ ᱦᱩᱭᱩᱜᱼᱟ, ᱚᱱᱟ ᱠᱷᱮᱛᱨᱮ ᱫᱚ ᱠᱟᱨᱡᱚ 0 ᱦᱩᱭᱩᱜᱼᱟ᱾ ᱟᱪᱪᱷᱟ, ᱪᱮᱫ ᱢᱮᱱᱫᱟᱭ? ᱡᱮ ᱠᱟᱡ ᱠᱚᱨᱟᱨ ᱦᱟᱨᱠᱮ, ᱞᱟᱹᱭ ᱛᱟᱵᱚᱱ ᱯᱮ, ᱱᱚᱣᱟ ᱫᱚ ᱚᱠᱟᱴᱟᱜ ᱦᱩᱭᱩᱜᱼᱟ? ᱦᱮᱞᱳ᱾ ᱠᱷᱚᱢᱚᱛᱟ᱾ ᱠᱟᱡ ᱠᱚᱨᱟᱨ ᱦᱟᱨ ᱫᱚ ᱚᱠᱟᱴᱟᱜ ᱵᱚᱱ ᱢᱮᱛᱟᱜ ᱠᱟᱱᱟ? ᱥᱚᱠᱛᱤ, ᱵᱮᱜᱽ ᱥᱮ ᱠᱷᱚᱢᱚᱛᱟ ᱥᱮ ᱵᱚᱞ ᱵᱚᱱ ᱢᱮᱛᱟᱜ ᱠᱟᱱᱟ? ᱠᱷᱚᱢᱚᱛᱟ᱾ ᱠᱷᱚᱢᱚᱛᱟ᱾ ᱢᱟᱱᱮ ᱯᱟᱣᱟᱨ ᱥᱚᱢᱟᱱ ᱛᱤᱱᱟᱹᱜ ᱦᱩᱭᱩᱜ ᱠᱟᱱᱟ? W by T᱾ ᱯᱟᱣᱟᱨ ᱥᱚᱢᱟᱱ W by T᱾ ᱢᱟᱱᱮ ᱠᱟᱡ ᱠᱚᱨᱟᱨ, ᱢᱟᱱᱮ ᱯᱟᱣᱟᱨ ᱫᱚ ᱪᱮᱫ ᱦᱩᱭᱩᱜ ᱠᱟᱱᱟ? ᱠᱟᱨᱡᱚ ᱠᱚᱨᱟᱨ ᱨᱮᱱᱟᱜ, ᱠᱟᱨᱡᱚ ᱨᱮᱱᱟᱜ ᱦᱟᱨ ᱜᱮᱵᱚᱱ ᱢᱮᱛᱟᱜ ᱠᱟᱱᱟ ᱯᱟᱣᱟᱨ᱾ ᱛᱟᱦᱞᱮ ᱱᱚᱣᱟ ᱫᱚ ᱦᱩᱭᱩᱜᱼᱟ ᱠᱷᱚᱢᱚᱛᱟ᱾ ᱛᱟᱦᱞᱮ ᱠᱷᱚᱢᱚᱛᱟ ᱪᱮᱫ ᱢᱮᱱᱫᱟ ᱡᱮ ᱮᱠᱡᱚᱱ, ᱡᱚᱫᱤ ᱮᱠ ᱪᱷᱮᱞᱮ 600 ᱱᱤউটন বল প্রয়োগ করে 20 মিটার দূরত্ব অতিক্রম করে এবং সময় 4 মিনিট লাগে, তাহলে ছেলেটি দ্বারা ব্যবহৃত শক্তির পরিমাণ। ᱛᱟᱦᱚᱞᱮ ᱪᱮᱫ ᱪᱮᱫ ᱮᱢ ᱢᱮᱱᱟᱜ ᱟᱠᱟᱫᱟ ᱧᱮᱞ ᱛᱟᱵᱚᱱ ᱯᱮ᱾ ᱵᱚᱞ ᱢᱟᱱᱮ F ᱥᱚᱢᱟᱱ ᱛᱤᱱᱟᱹᱜ ᱢᱮᱱᱟᱜ ᱟᱠᱟᱫᱟ? 600 ᱱᱤᱭᱩᱴᱚᱱ᱾ ᱪᱮᱫ ᱢᱮᱱᱫᱟᱭ, ᱛᱤᱱᱟᱹᱜ ᱢᱤᱴᱟᱨ? ᱛᱟᱦᱞᱮ DM ᱢᱮᱱᱟᱜ ᱟᱠᱟᱫᱟ 20 ᱢᱤᱴᱟᱨ᱾ ᱥᱚᱢᱚᱭ ᱢᱮᱱᱟᱜ ᱟᱠᱟᱫᱟ 4 ᱥᱮᱠᱮᱱᱰ᱾ ᱛᱟᱦᱞᱮ ᱪᱮᱫ ᱢᱮᱱᱫᱟᱭ ᱡᱮ ছেলেটি দ্বারা ব্যবহৃত শক্তির পরিমাণ কত? ᱛᱟᱦᱚᱞᱮ ᱥᱚᱠᱛᱤ, ᱯᱟᱣᱟᱨ, ᱠᱷᱚᱢᱚᱛᱟ ᱦᱩᱭ ᱠᱚᱜ ᱠᱮᱭᱟ ᱚᱸᱰᱮ ᱫᱚ, ᱥᱚᱠᱛᱤ ᱢᱮᱱᱟᱜ ᱟᱠᱟᱫᱟ, ᱱᱟᱥᱮᱱᱟᱜ ᱵᱷᱩᱞ ᱜᱮᱭᱟ᱾ ᱪᱮᱫ ᱢᱮᱱᱫᱟ, if a boy cover a distance 20 meter with 600 newton force in 4 minute, then amount of power. Actually power ᱩᱰᱩᱠ ᱮ ᱢᱮᱱ ᱠᱟᱫᱟ, ᱱᱚᱰᱮ ᱫᱚ ᱥᱚᱠᱛᱤ ᱢᱮᱱᱟᱜ ᱟᱠᱟᱫᱟ᱾ ᱱᱚᱰᱮ ᱫᱚ ᱦᱩᱭ ᱠᱚᱜ ᱠᱮᱭᱟ ᱡᱮ ᱠᱷᱚᱢᱚᱛᱟ ᱦᱩᱭᱩᱜ ᱠᱟᱱᱟ ᱛᱤᱱᱟᱹᱜ, ᱦᱮᱸ, ᱠᱷᱚᱢᱚᱛᱟ ᱨᱮᱱᱟᱜ ᱯᱚᱨᱤᱢᱟᱱ᱾ ᱛᱟᱦᱞᱮ ᱯᱟᱣᱟᱨ ᱥᱚᱢᱟᱱ ᱪᱮᱫ ᱵᱚᱱ ᱵᱟᱲᱟᱭᱟ? ᱠᱟᱨᱡᱚ ᱤᱱᱴᱩ, ᱢᱟᱱᱮ ᱠᱟᱨᱡᱚ ᱵᱟᱭ ᱥᱚᱢᱚᱭ᱾ ᱯᱟᱣᱟᱨ ᱥᱚᱢᱟᱱ W by T, ᱴᱷᱤᱠ ᱛᱚ? ᱦᱮᱞᱳ? ᱦᱳᱭ ᱜᱚᱝᱠᱮ᱾ ᱯᱟᱣᱟᱨ ᱥᱚᱢᱟᱱ ᱠᱟᱨᱡᱚ ᱵᱟᱭ ᱥᱚᱢᱚᱭ᱾ ᱛᱟᱦᱞᱮ ᱪᱮᱫ ᱦᱩᱭᱩᱜ ᱠᱟᱱᱟ? ᱛᱟᱦᱞᱮ ᱠᱟᱨᱡᱚ ᱱᱚᱰᱮ F into ᱟᱨ W ᱥᱚᱢᱟᱱ ᱪᱮᱫ ᱵᱚᱱ ᱵᱟᱲᱟᱭᱟ? W ᱥᱚᱢᱟᱱ ᱦᱩᱭᱩᱜ ᱠᱟᱱᱟ F into D, ᱴᱷᱤᱠ ᱛᱚ? ᱛᱟᱦᱞᱮ ᱯᱟᱣᱟᱨ ᱥᱚᱢᱟᱱ F into D by T ᱦᱩᱭᱩᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? F ᱢᱮᱱᱟᱜ ᱟᱠᱟᱫᱟ 600 ᱤᱱᱴᱩ D ᱛᱤᱱᱟᱹᱜ ᱢᱮᱱᱟᱜ ᱟᱠᱟᱫᱟ? 20 ᱢᱤᱴᱟᱨ᱾ ᱟᱨ ᱱᱚᱣᱟ ᱫᱚ ᱡᱮᱦᱮᱛᱩ 4 ᱢᱤᱱᱤᱴ ᱠᱟᱱᱟ ᱱᱚᱣᱟ ᱫᱚ, ᱦᱮᱸ, ᱛᱟᱦᱞᱮ 4 ᱢᱤᱱᱤᱴ, ᱛᱟᱦᱞᱮ ᱱᱚᱣᱟ ᱫᱚ ᱮᱠᱪᱩᱭᱮᱞᱤ ᱵᱚᱱ ᱡᱚᱠᱷᱚᱱ ᱜᱮ ᱚᱝᱠᱚ ᱵᱚᱱ ᱠᱚᱨᱟᱣᱟ ᱱᱚᱣᱟ ᱠᱚᱨᱮᱱᱟᱜ, ᱛᱟᱦᱞᱮ ᱠᱷᱟᱱ ᱫᱚ ᱱᱚᱣᱟ ᱫᱚ ᱡᱮᱠᱳᱱᱳ ᱮᱠᱤ ᱮᱠᱚᱠ ᱨᱮᱵᱚᱱ ᱟᱹᱜᱩᱭᱟ᱾ ᱱᱚᱣᱟ ᱫᱚ 4 ᱢᱤᱱᱤᱴ ᱢᱮᱱᱟᱜ ᱟᱠᱟᱫᱟ, ᱛᱚ 4 ᱢᱤᱱᱤᱴ ᱫᱚ ᱦᱩᱭᱩᱜᱼᱟ ᱛᱤᱱᱟᱹᱜ? 4 ᱤᱱᱴᱩ, ᱱᱚᱣᱟ ᱫᱚ ᱥᱚᱵ ᱥᱚᱢᱚᱭ ᱥᱮᱠᱮᱱᱰ ᱨᱮᱵᱚᱱ ᱟᱹᱜᱩᱭᱟ, 4 ᱤᱱᱴᱩ 60, ᱱᱤᱱᱟᱹᱜ ᱥᱮᱠᱮᱱᱰ ᱦᱩᱭᱩᱜᱼᱟ, ᱦᱮᱸ᱾ ᱛᱟᱦᱚᱞᱮ ᱥᱚᱢᱚᱭ ᱫᱚ ᱮᱢ ᱢᱮᱱᱟᱜ ᱟᱠᱟᱫᱟ 4 ᱤᱱᱴᱩ ᱛᱤᱱᱟᱹᱜ ᱦᱩᱭᱩᱜᱼᱟ? 4 ᱤᱱᱴᱩ 60᱾ ᱛᱟᱦᱚᱞᱮ ᱯᱟᱣᱟᱨ ᱥᱚᱢᱟᱱ ᱛᱤᱱᱟᱹᱜ ᱦᱩᱭᱩᱜ ᱠᱟᱱᱟ? ᱠᱟᱴᱟᱠᱟᱴᱤ ᱢᱟᱵᱚᱱ ᱦᱟᱸᱜ, 0 ᱫᱤᱭᱮ 0 ᱠᱮᱱᱥᱮᱞ, 2 ᱫᱤᱭᱮ 2 ᱫᱩᱜᱩᱱᱮ 4, 6 ᱫᱤᱭᱮ, 2 ᱫᱤᱭᱮ ᱱᱚᱣᱟ 50᱾ ᱛᱟᱦᱚᱞᱮ ᱛᱤᱱᱟᱹᱜ ᱦᱩᱭᱩᱜ ᱠᱟᱱᱟ? 50᱾ 50 ᱪᱮᱫ ᱦᱩᱭᱩᱜᱼᱟ? ᱯᱟᱣᱟᱨ ᱨᱮᱱᱟᱜ ᱮᱠᱚᱠ ᱫᱚ ᱦᱩᱭᱩᱜ ᱠᱟᱱᱟ ᱪᱮᱫ? 50 ᱣᱟᱴ᱾ ᱛᱟᱦᱚᱞᱮ ᱛᱤᱱᱟᱹᱜ ᱯᱟᱣᱟᱨ ᱦᱩᱭᱱᱟ? 50 ᱣᱟᱴ᱾ ᱴᱷᱤᱠ ᱜᱮᱭᱟ? ᱦᱮᱸ ᱜᱚᱝᱠᱮ᱾ ᱴᱷᱤᱠ᱾ ᱧᱮᱞᱟᱵᱚᱱ ᱪᱮᱫ ᱢᱮᱱᱫᱟᱭ ᱡᱮ কোন ভৌত পরিমাপটি বল এবং বেগের গুণফলের সমান, তার নাম কি? ᱛᱟᱦᱚᱞᱮ ᱵᱚᱞ ᱟᱨ ᱵᱮᱜᱽ ᱨᱮᱱᱟᱜ ᱜᱩᱱᱯᱷᱚᱞ ᱨᱮᱱᱟᱜ ᱥᱚᱢᱟᱱ᱾ ᱛᱟᱦᱚᱞᱮ ᱠᱟᱨᱡᱚ ᱥᱚᱢᱟᱱ W ᱥᱚᱢᱟᱱ ᱪᱮᱫ ᱵᱚᱱ ᱵᱟᱲᱟᱭᱟ? F into D, ᱦᱮᱸ ᱥᱮ ᱵᱟᱝ? ᱛᱟᱦᱚᱞᱮ ᱱᱚᱣᱟ ᱫᱚ ᱦᱩᱭᱩᱜ ᱠᱟᱱᱟ ᱵᱚᱞ ᱟᱨ ᱱᱚᱣᱟ ᱫᱚ ᱦᱩᱭᱩᱜ ᱠᱟᱱᱟ ᱥᱚᱨᱚᱱ᱾ ᱟᱪᱪᱷᱟ, ᱠᱤᱱᱛᱩ ᱯᱟᱣᱟᱨ ᱥᱚᱢᱟᱱ ᱪᱮᱫ ᱵᱚᱱ ᱵᱟᱲᱟᱭᱟ? ᱯᱟᱣᱟᱨ ᱥᱚᱢᱟᱱ ᱦᱩᱭᱩᱜ ᱠᱟᱱᱟ W by T, ᱴᱷᱤᱠ ᱛᱚ? ᱠᱟᱨᱡᱚ ᱵᱟᱭ ᱥᱚᱢᱚᱭ᱾ ᱟᱨ W ᱥᱚᱢᱟᱱ ᱪᱮᱫ ᱵᱚᱱ ᱵᱟᱲᱟᱭᱟ? F into D by T᱾ ᱛᱟᱦᱞᱮ F ᱫᱚ ᱪᱮᱫ? F ᱫᱚ ᱦᱩᱭᱩᱜ ᱠᱟᱱᱟ ᱵᱚᱞ, ᱟᱨ D ᱫᱚ ᱪᱮᱫ ᱠᱟᱱᱟ? ᱥᱚᱨᱚᱱ᱾ ᱛᱟᱦᱞᱮ ᱱᱚᱣᱟ ᱫᱚ ᱱᱤᱝᱠᱟᱹ ᱵᱚᱱ ᱚᱞ ᱫᱟᱲᱮᱭᱟᱜᱼᱟ, F into D by T᱾ ᱛᱟᱦᱞᱮ ᱛᱤᱱᱟᱹᱜ ᱚᱱᱟ D by T, ᱢᱟᱱᱮ ᱥᱚᱨᱚᱱ ᱵᱟᱭ ᱥᱚᱢᱚᱭ, ᱥᱚᱨᱚᱱ ᱵᱟᱭ ᱥᱚᱢᱚᱭ, ᱱᱚᱣᱟ ᱫᱚ ᱪᱮᱫ ᱵᱚᱱ ᱢᱮᱛᱟᱜ ᱠᱟᱱᱟ? ᱥᱚᱨᱚᱱ ᱵᱟᱭ ᱥᱚᱢᱚᱭ ᱫᱚ ᱦᱩᱭᱩᱜᱼᱟ ᱵᱮᱜᱽ᱾ ᱛᱟᱦᱞᱮ F into V᱾ ᱢᱟᱱᱮ ᱮᱠᱚᱠ ᱥᱚᱢᱚᱭ ᱨᱮ ᱛᱤᱱᱟᱹᱜ ᱜᱟᱱ ᱰᱤᱥᱴᱮᱱᱥ, ᱫᱩᱨᱚᱛᱛᱚ ᱯᱚᱨᱤᱵᱚᱨᱛᱚᱱ, ᱢᱟᱱᱮ ᱥᱚᱨᱚᱱ ᱯᱚᱨᱤᱵᱚᱨᱛᱚᱱᱮᱨ ᱦᱟᱨ ᱫᱚ ᱪᱮᱫ ᱵᱚᱱ ᱢᱮᱛᱟᱜ ᱠᱟᱱᱟ? ᱵᱮᱜᱽ ᱵᱚᱱ ᱢᱮᱛᱟᱜ ᱛᱟᱦᱮᱱᱟ᱾ ᱛᱟᱦᱞᱮ ᱵᱚᱞ ᱤᱱᱴᱩ ᱵᱮᱜᱽ, ᱵᱚᱞ ᱤᱱᱴᱩ ᱵᱮᱜᱽ ᱫᱚ ᱪᱮᱫ ᱨᱮᱱᱟᱜ, ᱛᱟᱦᱞᱮ ᱚᱠᱟᱴᱟᱜ ᱵᱷᱳᱣᱛᱚ ᱨᱟᱥᱤ ᱦᱩᱭᱩᱜ ᱠᱟᱱᱟ? ᱱᱚᱣᱟ ᱫᱚ ᱮᱠᱪᱩᱭᱮᱞᱤ ᱠᱷᱚᱢᱚᱛᱟ᱾ ᱴᱷᱤᱠ ᱜᱮᱭᱟ? ᱦᱮᱸ ᱜᱚᱝᱠᱮ᱾ ᱵᱩᱡᱽ ᱫᱟᱲᱮ ᱠᱟᱫᱟ ᱵᱚᱱ ᱱᱚᱰᱮ ᱡᱮ ᱵᱚᱞ ᱠᱟᱨᱡᱚ ᱢᱟᱱᱮ F into D by T, ᱛᱟᱦᱞᱮ F into ᱚᱱᱟ D by T ᱫᱚ ᱡᱩᱫᱤ ᱵᱚᱱ ᱟᱞᱟᱫᱟᱭᱟᱵᱚᱱ, ᱛᱟᱦᱞᱮ ᱠᱷᱟᱱ D by T ᱫᱚ ᱪᱮᱫ ᱵᱚᱱ ᱢᱮᱛᱟᱜᱼᱟ? D by T ᱫᱚ ᱦᱩᱭᱩᱜ ᱠᱟᱱᱟ ᱵᱮᱜᱽ, ᱢᱟᱱᱮ ᱰᱤᱥᱴᱮᱱᱥ ᱯᱚᱨᱤᱵᱚᱨᱛᱚᱱ ᱨᱮᱱᱟᱜ ᱦᱟᱨ ᱫᱚ ᱪᱮᱫ ᱵᱚᱱ ᱢᱮᱛᱟᱜᱼᱟ? ᱵᱮᱜᱽ᱾ ᱛᱟᱦᱞᱮ ᱵᱚᱞ ᱤᱱᱴᱩ ᱵᱮᱜᱽ ᱫᱚ ᱪᱮᱫ ᱨᱮᱱᱟᱜ ᱮᱠᱚᱠ, ᱢᱟᱱᱮ ᱪᱮᱫ ᱠᱟᱱᱟ? ᱵᱚᱞ ᱤᱱᱴᱩ ᱵᱮᱜᱽ ᱢᱟᱱᱮ ᱦᱩᱭᱩᱜ ᱠᱟᱱᱟ ᱠᱷᱚᱢᱚᱛᱟ᱾ ᱟᱪᱪᱷᱟ, ᱧᱮᱞ ᱢᱟᱵᱚᱱ ᱪᱮᱫ ᱢᱮᱱᱫᱟᱭ᱾ 40 কেজি ওজনের একটি মেয়ে দ্রুত সিঁড়ি বেয়ে 5 মিটার উচ্চতায় উঠে যেতে 4 সেকেন্ড সময় নেয়, তার দ্বারা উৎপন্ন ক্ষমতা কত হবে? ᱪᱮᱫ ᱪᱮᱫ ᱢᱮᱱᱟᱜ ᱟᱠᱟᱫᱟ? ᱵᱷᱚᱨ ᱮᱢ ᱢᱮᱱᱟᱜ ᱟᱠᱟᱫᱟ, ᱫᱩᱨᱚᱛᱛᱚ ᱢᱮᱱᱟᱜ ᱟᱠᱟᱫᱟ, ᱰᱤᱥᱴᱮᱱᱥ ᱢᱟᱱᱮ ᱛᱤᱱᱟᱹᱜ ᱩᱪᱪᱚᱛᱟᱭ ᱨᱟᱠᱟᱵ ᱠᱟᱱᱟ, ᱟᱨ ᱪᱮᱫ ᱮᱢ ᱢᱮᱱᱟᱜ ᱟᱠᱟᱫᱟ? ᱥᱚᱢᱚᱭ ᱮᱢ ᱢᱮᱱᱟᱜ ᱟᱠᱟᱫᱟ᱾ ᱛᱟᱦᱚᱞᱮ ᱩᱛᱯᱚᱱᱱᱚ ᱠᱷᱚᱢᱚᱛᱟ ᱠᱚᱨᱟᱣ ᱢᱟᱵᱚᱱ ᱢᱟ ᱦᱟᱸᱜ᱾ ᱛᱟᱦᱚᱞᱮ M ᱥᱚᱢᱟᱱ ᱛᱤᱱᱟᱹᱜ ᱢᱮᱱᱟᱜ ᱟᱠᱟᱫᱟ? 40 ᱠᱮᱡᱤ᱾ ᱰᱤᱥᱴᱮᱱᱥ ᱦᱩᱭᱩᱜ ᱠᱟᱱ ᱛᱟᱢᱟ 5 ᱢᱤᱴᱟᱨ ᱟᱨ ᱥᱚᱢᱚᱭ ᱦᱩᱭᱩᱜ ᱠᱟᱱᱟ 4 ᱥᱮᱠᱮᱱᱰ᱾ ᱮᱛᱚ ᱢᱤᱴᱟᱨ᱾ ᱛᱟᱦᱚᱞᱮ ᱱᱚᱰᱮ ᱟᱨ ᱢᱤᱫᱴᱮᱱ ᱡᱤᱱᱤᱥ ᱵᱟᱫ ᱛᱟᱦᱮᱸᱭᱮᱱᱟ, ᱚᱱᱟ ᱫᱚ ᱛᱟᱦᱮᱸ ᱠᱚᱜ ᱠᱮᱭᱟ ᱡᱮ G ᱥᱚᱢᱟᱱ 10 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱞᱮ G ᱨᱮᱱᱟᱜ ᱢᱟᱱ ᱱᱚᱰᱮ ᱵᱟᱹᱱᱩᱜ ᱟᱠᱟᱫ ᱜᱮᱭᱟ, ᱛᱟᱦᱞᱮ G ᱫᱚ ᱦᱩᱭᱩᱜ ᱠᱟᱱᱟ 10 ᱢᱤᱴᱟᱨ ᱯᱟᱨ ᱥᱮᱠᱮᱱᱰ᱾ ᱛᱟᱦᱚᱞᱮ ᱠᱷᱟᱱ ᱫᱚ ᱠᱷᱚᱢᱚᱛᱟ ᱥᱚᱢᱟᱱ ᱪᱮᱫ ᱵᱚᱱ ᱵᱟᱲᱟᱭᱟ? ᱯᱟᱣᱟᱨ ᱥᱚᱢᱟᱱ W ᱵᱟᱭ T᱾ ᱟᱨ ᱡᱮᱦᱮᱛᱩ ᱪᱮᱫ ᱢᱮᱱᱫᱟ, ᱥᱤᱲᱤ ᱵᱮ ᱪᱮᱛᱟᱱ ᱥᱮᱱᱮ ᱨᱟᱠᱟᱵ ᱠᱟᱱᱟ, ᱛᱟᱦᱚᱞᱮ ᱠᱷᱟᱱ ᱫᱚ ᱱᱚᱣᱟ ᱫᱚ D ᱡᱟᱭᱜᱟ ᱨᱮᱫᱚ ᱪᱮᱫ ᱵᱚᱱ ᱢᱮᱛᱟᱜᱼᱟ? H᱾ ᱛᱟᱦᱚᱞᱮ ᱱᱟᱥᱮᱱᱟᱜ ᱞᱟᱦᱟ ᱜᱮᱵᱚᱱ ᱧᱮᱞ ᱠᱮᱫᱟ, ᱛᱟᱦᱚᱞᱮ ᱠᱟᱨᱡᱚ ᱥᱚᱢᱟᱱ ᱪᱮᱫ ᱦᱩᱭᱩᱜ ᱠᱟᱱᱟ? mg into H᱾ ᱟᱨ ᱥᱚᱢᱚᱭ ᱢᱟᱱᱮ T᱾ ᱛᱟᱦᱚᱞᱮ ᱠᱟᱨᱡᱚ M ᱨᱮᱱᱟᱜ ᱢᱟᱱ ᱛᱤᱱᱟᱹᱜ ᱢᱮᱱᱟᱜ ᱠᱟᱫᱟ? ᱡᱮ 40 ᱠᱮᱡᱤ᱾ ᱛᱟᱦᱚᱞᱮ M ᱦᱩᱭᱩᱜ ᱠᱟᱱᱟ 40 ᱠᱮᱡᱤ, G ᱦᱩᱭᱩᱜ ᱠᱟᱱᱟ 10, ᱟᱨ H ᱦᱩᱭᱩᱜ ᱠᱟᱱᱟ ᱛᱤᱱᱟᱹᱜ? ᱡᱮ 5 ᱢᱤᱴᱟᱨ ᱵᱟᱭ T ᱛᱤᱱᱟᱹᱜ ᱢᱮᱱᱟᱜ ᱟᱠᱟᱫᱟ? T ᱢᱟᱱᱮ ᱥᱚᱢᱚᱭ᱾ ᱟᱫᱚ ᱮᱠᱪᱩᱭᱮᱞᱤ ᱡᱩᱫᱤ T ᱵᱚᱱ ᱚᱞᱟ, ᱛᱟᱦᱚᱞᱮ T time ᱦᱩᱭᱩᱜ ᱠᱟᱱᱟ 4 ᱥᱮᱠᱮᱱᱰ, ᱛᱟᱦᱚᱞᱮ T ᱦᱩᱭᱩᱜ ᱠᱟᱱᱟ 4 ᱥᱮᱠᱮᱱᱰ᱾ ᱛᱟᱦᱚᱞᱮ ᱛᱤᱱᱟᱹᱜ ᱦᱩᱭᱩᱜ ᱠᱟᱱᱟ? ᱱᱚᱣᱟ 4 10 40, ᱢᱟᱱᱮ 5 ᱤᱱᱴᱩ, ᱛᱟᱦᱚᱞᱮ 500 ᱣᱟᱴ᱾ ᱛᱟᱦᱚᱞᱮ ᱠᱷᱚᱢᱚᱛᱟ ᱛᱤᱱᱟᱹᱜ ᱦᱩᱭᱩᱜ ᱠᱟᱱᱟ? 500 ᱣᱟᱴ᱾ ᱴᱷᱤᱠ ᱜᱮᱭᱟ᱾ ᱵᱩᱡᱽ ᱫᱟᱲᱮ ᱠᱟᱫᱟ ᱵᱚᱱ ᱛᱚ? ᱱᱟᱥᱮᱱᱟᱜ ᱵᱚᱱ ᱞᱟᱹᱭ ᱢᱟ᱾ ᱜᱚᱝᱠᱮ, ᱟᱨ ᱢᱤᱫ ᱡᱮᱠᱷᱟ ᱠᱟᱹᱴᱤᱡ᱾ ᱧᱮᱞ ᱢᱟᱵᱚᱱ ᱪᱮᱫ ᱢᱮᱱᱟᱜ ᱟᱠᱟᱫᱟ ᱡᱮ 40 কেজি ভরের, 40 কেজি ওজনের একটি মেয়ে দ্রুত সিঁড়ি বেয়ে 5 মিটার উচ্চতায় উঠে যেতে তার 4 সেকেন্ড সময় নেয়, তার দ্বারা উৎপন্ন ক্ষমতা কত? ᱱᱚᱰᱮ G ᱨᱮᱱᱟᱜ ᱮᱢ, ᱢᱟᱱᱮ G ᱥᱚᱢᱟᱱ 10 ᱢᱤᱴᱟᱨ ᱯᱟᱨ ᱥᱮᱠᱮᱱᱰ ᱥᱠᱚᱭᱟᱨ ᱢᱮᱱᱟᱜ ᱟᱠᱟᱫᱟ, ᱴᱷᱤᱠ ᱜᱮᱭᱟ᱾ ᱛᱟᱦᱚᱞᱮ ᱪᱮᱫ ᱢᱮᱱᱫᱟᱭ? ᱢᱮᱭᱴᱟᱨ ᱨᱮᱱᱟᱜ ᱵᱷᱚᱨ M ᱢᱮᱱᱟᱜ ᱟᱠᱟᱫᱟ, ᱢᱟᱱᱮ M ᱦᱩᱭᱩᱜ ᱠᱟᱱ ᱛᱟᱭᱟ 40 ᱠᱮᱡᱤ᱾ ᱡᱮᱦᱮᱛᱩ ᱪᱮᱫ ᱢᱮᱱᱫᱟ? ᱩᱯᱚᱨ ᱨᱮ ᱨᱟᱠᱟᱵ ᱠᱟᱱᱟ, ᱥᱤᱲᱤ ᱵᱮᱭ ᱩᱯᱚᱨ ᱨᱮ, ᱢᱟᱱᱮ H ᱥᱚᱢᱟᱱ ᱛᱤᱱᱟᱹᱜ ᱦᱩᱭᱩᱜ ᱠᱟᱱᱟ? H ᱥᱚᱢᱟᱱ ᱦᱩᱭᱩᱜ ᱠᱟᱱᱟ 5 ᱢᱤᱴᱟᱨ᱾ ᱟᱨ ᱥᱚᱢᱚᱭ T ᱥᱚᱢᱟᱱ ᱛᱤᱱᱟᱹᱜ ᱞᱟᱜᱟᱣ ᱟᱭ ᱠᱟᱱᱟ? 4 ᱥᱮᱠᱮᱱᱰ᱾ ᱛᱟᱦᱚᱞᱮ ᱠᱟᱨᱡᱚ ᱢᱟᱱᱮ ᱯᱟᱣᱟᱨ, ᱪᱮᱫ ᱠᱷᱚᱢᱚᱛᱟ, ᱠᱷᱚᱢᱚᱛᱟ ᱢᱟᱱᱮ ᱯᱟᱣᱟᱨ ᱥᱚᱢᱟᱱ ᱩᱰᱩᱠ ᱮ ᱢᱮᱱ ᱠᱟᱫᱟ, ᱯᱟᱣᱟᱨ ᱥᱚᱢᱟᱱ ᱪᱮᱫ ᱱᱤᱛᱚᱜ ᱵᱚᱱ ᱧᱮᱞ ᱠᱮᱫᱟ? ᱠᱟᱨᱡᱚ ᱵᱟᱭ ᱥᱚᱢᱚᱭ᱾ ᱟᱨ ᱠᱟᱨᱡᱚ ᱥᱚᱢᱟᱱ ᱡᱮᱦᱮᱛᱩ ᱪᱮᱛᱟᱱᱮ ᱨᱟᱠᱟᱵ ᱠᱟᱱᱟ, ᱛᱟᱦᱚᱞᱮ ᱠᱷᱟᱱ ᱠᱟᱨᱡᱚ ᱦᱩᱭᱩᱜ ᱠᱟᱱᱟ mg into H ᱵᱟᱭ ᱥᱚᱢᱚᱭ ᱛᱤᱱᱟᱹᱜ ᱢᱮᱱᱟᱜ ᱟᱠᱟᱫᱟ? ᱥᱚᱢᱚᱭ ᱥᱚᱢᱟᱱ T᱾ ᱛᱟᱦᱚᱞᱮ M ᱦᱩᱭᱩᱜ ᱠᱟᱱᱟ ᱛᱤᱱᱟᱹᱜ? 40 ᱠᱮᱡᱤ᱾ G 10 metre ᱯᱟᱨ ᱥᱮᱠᱮᱱᱰ ᱥᱠᱚᱭᱟᱨ, ᱛᱟᱦᱚᱞᱮ 10 ᱤᱱᱴᱩ H ᱛᱤᱱᱟᱹᱜ ᱢᱮᱱᱟᱜ ᱟᱠᱟᱫᱟ? 5 ᱢᱤᱴᱟᱨ ᱵᱟᱭ ᱥᱚᱢᱚᱭ ᱦᱩᱭᱩᱜ ᱠᱟᱱᱟ 4 ᱥᱮᱠᱮᱱᱰ᱾ ᱵᱩᱡᱽ ᱫᱟᱲᱮᱭᱟᱜ ᱠᱟᱱᱟ ᱛᱚ ᱡᱮ ᱢᱟᱱᱮ ᱠᱟᱨᱡᱚ ᱥᱚᱢᱟᱱ mgh, ᱟᱨ ᱚᱱᱟ T ᱥᱚᱢᱚᱭ ᱫᱚ ᱢᱮᱱᱟᱜ ᱟᱠᱟᱫᱟ, ᱢᱟᱱᱮ ᱞᱟᱛᱟᱨ ᱨᱮ T ᱛᱟᱦᱮᱱ ᱜᱮᱭᱟ᱾ ᱪᱮᱫ ᱞᱟᱹᱭ ᱢᱮ? ᱜᱚᱝᱠᱮ, ᱞᱤᱧ ᱞᱟᱹᱭᱮᱫ ᱛᱟᱦᱮᱸᱫ, ᱱᱚᱜᱼᱚᱭ 10 ᱡᱮ ᱵᱤᱱ ᱮᱢ ᱟᱠᱟᱫᱟ, ᱚᱱᱟᱴᱟᱜ 10 ᱫᱚ ᱱᱚᱣᱟ ᱚᱵᱷᱤᱠᱚᱨᱥᱚᱡ ᱛᱚᱨᱚᱱ, ᱱᱚᱰᱮ ᱱᱟᱥᱮᱱᱟᱜ ᱯᱨᱤᱱᱴᱤᱝ ᱢᱤᱥᱴᱮᱠ, ᱚᱱᱟ ᱚᱵᱷᱤᱠᱚᱨᱥᱚᱡ ᱛᱚᱨᱚᱱ G ᱥᱚᱢᱟᱱ M ᱛᱟᱦᱮᱸ ᱠᱚᱜ ᱠᱮᱭᱟ ᱱᱚᱰᱮ ᱫᱚ, ᱡᱮ 10 ᱢᱤᱴᱟᱨ ᱯᱟᱨ ᱥᱮᱠᱮᱱᱰ ᱥᱠᱚᱭᱟᱨ᱾ ᱴᱷᱤᱠ ᱜᱮᱭᱟ? ᱦᱮᱸ, ᱦᱮᱸ᱾ আচ্ছা, ᱧᱮᱞ ᱢᱟᱵᱚᱱ যে যদি 40 নিউটন ওজনের একটি মেয়ে 160 ওয়াট ক্ষমতা দিয়ে 20 সেকেন্ড ধরে দড়িতে চড়ে, তবে সে কত উচ্চতায় পৌঁছাবে? ᱛᱟᱦᱞᱮ ᱳᱡᱚᱱ, ᱳᱡᱚᱱ ᱢᱟᱱᱮ ᱛᱤᱱᱟᱹᱜ ᱢᱮᱱᱟᱜ ᱟᱠᱟᱫᱟ? ᱳᱡᱚᱱ ᱢᱟᱱᱮ ᱦᱩᱭᱩᱜ ᱠᱟᱱᱟ mg᱾ mg ᱥᱚᱢᱟᱱ ᱛᱤᱱᱟᱹᱜ M ᱢᱮᱱᱟᱜ ᱟᱠᱟᱫᱟ? 40 ᱱᱤᱭᱩᱴᱚᱱ᱾ ᱟᱨ ᱪᱮᱫ ᱢᱮᱱᱫᱟ? ᱠᱷᱚᱢᱚᱛᱟ M ᱢᱮᱱᱟᱜ ᱟᱠᱟᱫᱟ, ᱛᱟᱦᱞᱮ ᱯᱟᱣᱟᱨ ᱥᱚᱢᱟᱱ 160᱾ ᱥᱚᱢᱚᱭ ᱢᱟᱱᱮ T ᱥᱚᱢᱟᱱ ᱛᱤᱱᱟᱹᱜ M ᱢᱮᱱᱟᱜ ᱟᱠᱟᱫᱟ? 20 ᱥᱮᱠᱮᱱᱰ᱾ ᱩᱰᱩᱠ ᱪᱮᱫ ᱢᱮᱱ ᱮᱫᱟᱭ? ᱡᱮ ᱛᱤᱱᱟᱹᱜ ᱩᱪᱪᱚᱛᱟ, H ᱥᱚᱢᱟᱱ ᱛᱤᱱᱟᱹᱜ ᱦᱩᱭᱩᱜᱼᱟ, ᱢᱟᱱᱮ ᱛᱤᱱᱟᱹᱜ ᱢᱤᱴᱟᱨ, ᱛᱤᱱᱟᱹᱜ ᱨᱟᱠᱟᱵ ᱫᱟᱲᱮᱭᱟᱜᱼᱟ ᱟᱨᱠᱤ᱾ ᱛᱟᱦᱞᱮ ᱱᱤᱛᱚᱜ ᱜᱮᱵᱚᱱ ᱧᱮᱞ ᱠᱮᱫᱟ ᱯᱟᱣᱟᱨ ᱥᱚᱢᱟᱱ ᱪᱮᱫ? mgh ᱵᱟᱭ T, ᱴᱷᱤᱠ ᱛᱚ? ᱛᱟᱦᱞᱮ ᱳᱡᱚᱱ ᱫᱚ ᱳᱡᱚᱱ ᱥᱚᱢᱟᱱ ᱪᱮᱫ ᱦᱩᱭᱩᱜ ᱛᱟᱦᱮᱱᱟ? M into g ᱫᱚ ᱳᱡᱚᱱ ᱵᱚᱱ ᱢᱮᱛᱟᱜ ᱠᱟᱱᱟ, m into g᱾ ᱛᱟᱦᱚᱞᱮ ᱳᱡᱚᱱ ᱛᱤᱱᱟᱹᱜ ᱢᱮᱱᱟᱜ ᱟᱠᱟᱫᱟ? 40᱾ ᱛᱟᱦᱚᱞᱮ mg ᱡᱟᱭᱜᱟ ᱨᱮᱫᱚ ᱛᱤᱱᱟᱹᱜ ᱦᱩᱭᱩᱜᱼᱟ? 40᱾ ᱛᱟᱦᱚᱞᱮ h ᱴᱟᱜ ᱫᱚ ᱵᱟᱲᱟᱭ ᱵᱟᱹᱱᱩᱜ ᱟᱠᱟᱫᱟ᱾ P ᱛᱤᱱᱟᱹᱜ ᱢᱮᱱᱟᱜ ᱟᱠᱟᱫᱟ? P ᱦᱩᱭᱩᱜ ᱠᱟᱱᱟ ᱠᱷᱚᱢᱚᱛᱟ 160 ᱢᱮᱱᱟᱜ ᱟᱠᱟᱫᱟ᱾ ᱟᱨ ᱥᱚᱢᱚᱭ ᱥᱚᱢᱟᱱ T ᱫᱚ ᱛᱤᱱᱟᱹᱜ ᱢᱮᱱᱟᱜᱼᱟ? ᱡᱮ 20 ᱥᱮᱠᱮᱱᱰ ᱢᱮᱱᱟᱜ ᱟᱠᱟᱫᱟ᱾ ᱛᱟᱦᱚᱞᱮ ᱛᱤᱱᱟᱹᱜ ᱵᱚᱱ ᱚᱞ ᱫᱟᱲᱮᱭᱟᱜᱼᱟ? 40 ᱤᱱᱴᱩ h, ᱛᱟᱦᱚᱞᱮ 40 ᱤᱱᱴᱩ h ᱥᱚᱢᱟᱱ ᱛᱤᱱᱟᱹᱜ ᱵᱚᱱ ᱚᱞ ᱫᱟᱲᱮᱭᱟᱜᱼᱟ? 160 ᱤᱱᱴᱩ 20᱾ ᱡᱟᱦᱟᱸ ᱱᱚᱛᱮ ᱜᱩᱱ, ᱱᱚᱣᱟ ᱡᱮᱦᱮᱛᱩ ᱵᱷᱟᱜᱽ ᱟᱠᱟᱨ ᱨᱮ ᱢᱮᱱᱟᱜᱼᱟ, ᱱᱚᱣᱟ ᱡᱩᱫᱤ ᱱᱚᱛᱮ ᱵᱚᱱ ᱟᱹᱜᱩᱭᱟ, ᱛᱟᱦᱚᱞᱮ ᱜᱩᱱ ᱟᱠᱟᱨ᱾ ᱟᱪᱪᱷᱟ, mg ᱥᱚᱢᱟᱱ ᱦᱩᱭᱩᱜ ᱠᱟᱱᱟ 40 ᱱᱤᱭᱩᱴᱚᱱ, ᱯᱟᱣᱟᱨ ᱢᱮᱱᱟᱜ ᱟᱠᱟᱫᱟ 160 ᱣᱟᱴ, ᱥᱚᱢᱚᱭ ᱮᱢ ᱢᱮᱱᱟᱜ ᱟᱠᱟᱫᱟ ᱛᱤᱱᱟᱹᱜ? ᱡᱮ 20 ᱥᱮᱠᱮᱱᱰ᱾ ᱛᱟᱦᱞᱮ h ᱛᱤᱱᱟᱹᱜ ᱦᱩᱭᱩᱜᱼᱟ, ᱚᱱᱟ ᱩᱫᱩᱜ ᱮ ᱢᱮᱱᱫᱟ᱾ ᱛᱟᱦᱞᱮ ᱯᱟᱣᱟᱨ ᱥᱚᱢᱟᱱ ᱪᱮᱫ ᱵᱚᱱ ᱵᱟᱲᱟᱭᱟ? ᱡᱮ mgh by T᱾ ᱛᱟᱦᱞᱮ ᱠᱟᱨᱡᱚ ᱵᱟᱭ ᱥᱚᱢᱚᱭ᱾ ᱛᱟᱦᱞᱮ mg ᱡᱟᱭᱜᱟ ᱨᱮ ᱛᱤᱱᱟᱹᱜ ᱢᱮᱱᱟᱜ ᱟᱠᱟᱫᱟ? 40 ᱤᱱᱴᱩ h ᱵᱟᱲᱟᱭ ᱵᱟᱹᱱᱩᱜ ᱟᱠᱟᱫᱟ, ᱚᱱᱟ ᱩᱫᱩᱜ ᱞᱟᱜᱟᱜᱼᱟ᱾ ᱥᱚᱢᱚᱭ ᱮᱢ ᱢᱮᱱᱟᱜ ᱟᱠᱟᱫᱟ 20 ᱥᱮᱠᱮᱱᱰ ᱟᱨ ᱠᱷᱚᱢᱚᱛᱟ ᱢᱮᱱᱟᱜᱼᱟ 160 ᱣᱟᱴ᱾ ᱛᱟᱦᱚᱞᱮ 40 ᱤᱱᱴᱩ h ᱥᱚᱢᱟᱱ ᱛᱤᱱᱟᱹᱜ ᱦᱩᱭᱩᱜ ᱠᱟᱱᱟ? 160 ᱤᱱᱴᱩ 20᱾ ᱛᱟᱦᱚᱞᱮ h ᱥᱚᱢᱟᱱ ᱛᱤᱱᱟᱹᱜ ᱦᱩᱭᱩᱜᱼᱟ? ᱡᱮ 160 ᱤᱱᱴᱩ 20, ᱟᱨ ᱡᱮᱦᱮᱛᱩ 40 ᱱᱚᱛᱮ ᱜᱩᱱ ᱟᱠᱟᱨ ᱨᱮ ᱢᱮᱱᱟᱜᱼᱟ, ᱱᱚᱣᱟ ᱫᱚ ᱨᱟᱭᱤᱴ ᱥᱟᱭᱤᱰ ᱵᱚᱱ ᱟᱹᱜᱩᱭ ᱞᱮᱠᱷᱟᱱ ᱱᱚᱣᱟ ᱫᱚ ᱵᱷᱟᱜᱚᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? 0 0 ᱠᱮᱱᱥᱮᱞ, 2 2 ᱦᱩᱭᱩᱜ ᱠᱟᱱᱟ, 2 ᱫᱩᱜᱩᱱᱮ 4᱾ ᱛᱟᱦᱚᱞᱮ 2 ᱫᱤᱭᱮ ᱡᱩᱫᱤ ᱵᱚᱱ ᱠᱟᱴᱟᱣᱟ, ᱛᱟᱦᱚᱞᱮ ᱠᱷᱟᱱ ᱦᱩᱭᱩᱜ ᱠᱟᱱᱟ 80᱾ ᱛᱟᱦᱚᱞᱮ ᱛᱤᱱᱟᱹᱜ ᱢᱤᱴᱟᱨ ᱦᱩᱭᱩᱜᱼᱟ? 80 ᱢᱤᱴᱟᱨ᱾ 80 ᱢᱤᱴᱟᱨ᱾ ᱛᱟᱨᱯᱚᱨᱮ ᱪᱮᱫ ᱢᱮᱱᱫᱟᱭ? যে 80 কেজি ভরের একটি বস্তু 50 সেকেন্ডে 40 মিটার উচ্চতায় তুলতে গড় ক্ষমতার পরিমাণ কত? ᱛᱟᱦᱚᱞᱮ ᱵᱷᱚᱨ M ᱢᱮᱱᱟᱜ ᱟᱠᱟᱫᱟ, M ᱥᱚᱢᱟᱱ 80 ᱠᱮᱡᱤ, T ᱢᱮᱱᱟᱜ ᱟᱠᱟᱫᱟ 50 ᱥᱮᱠᱮᱱᱰ, ᱟᱨ H ᱢᱮᱱᱟᱜ ᱟᱠᱟᱫᱟ, H M ᱢᱮᱱᱟᱜ ᱟᱠᱟᱫᱟ 40 ᱢᱤᱴᱟᱨ, ᱟᱨ G M ᱢᱮᱱᱟᱜ ᱟᱠᱟᱫᱟ, ᱚᱸᱰᱮ G M ᱜᱮ ᱢᱮᱱᱟᱜ ᱟᱠᱟᱫᱟ᱾ ᱛᱤᱱᱟᱹᱜ? ᱠᱚᱨᱟᱣ ᱛᱟᱵᱚᱱ ᱯᱮ, 10 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱚᱞᱮ ᱠᱷᱚᱢᱚᱛᱟ ᱯᱟᱣᱟᱨ ᱥᱚᱢᱟᱱ ᱪᱮᱫ ᱵᱚᱱ ᱵᱟᱲᱟᱭᱟ? ᱠᱟᱨᱡᱚ ᱵᱟᱭ ᱥᱚᱢᱚᱭ᱾ ᱛᱟᱦᱞᱮ M G H by T᱾ ᱱᱚᱣᱟ ᱫᱚ 80 ᱤᱱᱴᱩ G ᱛᱤᱱᱟᱹᱜ ᱦᱩᱭᱩᱜ ᱠᱟᱱᱟ? 10 ᱤᱱᱴᱩ H ᱢᱮᱱᱟᱜ ᱟᱠᱟᱫᱟ 40 ᱵᱟᱭ ᱥᱚᱢᱚᱭ ᱦᱩᱭᱩᱜ ᱠᱟᱱᱟ 50᱾ ᱜᱩᱱ ᱠᱟᱛᱮ ᱵᱚᱱ ᱧᱮᱞ ᱢᱟ ᱡᱟᱦᱟᱸ ᱢᱮᱱᱟᱜ ᱟᱠᱟᱫᱟ᱾ ᱛᱟᱦᱞᱮ 0 ᱫᱤᱭᱮ 0 ᱠᱮᱱᱥᱮᱞ, 5 ᱫᱩᱜᱩᱱᱮ 10, ᱢᱟᱱᱮ 8 ᱫᱩᱜᱩᱱᱮ 16᱾ ᱦᱮᱸ, 8 8 64, ᱢᱟᱱᱮ 640᱾ ᱟᱪᱪᱷᱟ, ᱡᱩᱞ ᱨᱮᱱᱟᱜ ᱟᱨ ᱢᱤᱫᱴᱮᱱ ᱮᱠᱚᱠ ᱫᱚ ᱦᱩᱭᱩᱜ ᱠᱟᱱᱟ, ᱯᱟᱣᱟᱨ ᱨᱮᱱᱟᱜ ᱟᱨ ᱢᱤᱫᱴᱮᱱ ᱪᱮᱫ ᱮᱠᱚᱠ ᱠᱟᱱᱟ? ᱡᱩᱞ ᱯᱟᱨ ᱥᱮᱠᱮᱱᱰ᱾ ᱛᱟᱦᱞᱮ ᱛᱤᱱᱟᱹᱜ ᱦᱩᱭᱩᱜ ᱠᱟᱱᱟ? 640 ᱡᱩᱞ ᱯᱟᱨ ᱥᱮᱠᱮᱱᱰ᱾ ᱴᱷᱤᱠ ᱜᱮᱭᱟ᱾ ᱟᱪᱪᱷᱟ, ᱪᱮᱫ ᱢᱮᱱᱫᱟᱭ ᱡᱮ কোন কণার গতি শক্তি সর্বাধিক? ᱢᱟᱱᱮ ᱜᱚᱛᱤ ᱥᱚᱠᱛᱤ ᱥᱚᱨᱵᱟᱫᱷᱤᱠ ᱢᱟᱱᱮ ᱦᱩᱭᱩᱜ ᱠᱟᱱᱟ, ᱜᱚᱛᱤ ᱥᱚᱠᱛᱤ ᱢᱟᱱᱮ ᱦᱟᱯ ᱮᱢ ᱵᱷᱤ ᱥᱠᱚᱭᱟᱨ᱾ ᱜᱚᱛᱤ ᱥᱚᱠᱛᱤ ᱫᱚ ᱢᱟᱱᱮ ᱦᱩᱭᱩᱜ ᱠᱟᱱᱟ ᱦᱟᱯ ᱮᱢ ᱵᱷᱤ ᱥᱠᱚᱭᱟᱨ᱾ ᱢᱟᱱᱮ ᱵᱷᱤ ᱫᱚ ᱦᱩᱭᱩᱜ ᱠᱟᱱᱟ ᱥᱯᱤᱰ, ᱮᱢ ᱫᱚ ᱦᱩᱭᱩᱜ ᱠᱟᱱᱟ ᱵᱷᱚᱨ᱾ ᱛᱟᱦᱚᱞᱮ ᱚᱠᱟᱴᱟᱜ ᱨᱮᱱᱟᱜ, ᱚᱠᱟ ᱠᱚᱱᱟ ᱨᱮᱱᱟᱜ, ᱚᱠᱟ ᱛᱚᱨᱚᱞ ᱨᱮᱱᱟᱜ, ᱠᱚᱴᱷᱤᱱ ᱨᱮᱱᱟᱜ, ᱱᱟᱠᱤ ᱠᱚᱴᱷᱤᱱ ᱨᱮᱱᱟᱜ ᱥᱮ ᱛᱚᱨᱚᱞ ᱨᱮᱱᱟᱜ, ᱜᱮᱥ ᱨᱮᱱᱟᱜ? ᱛᱟᱦᱞᱮ ᱥᱚᱵ ᱥᱚᱢᱚᱭ ᱢᱟᱱᱮ ᱠᱚᱴᱷᱤᱱ ᱠᱚᱱᱟ ᱨᱮᱱᱟᱜ ᱫᱚ, ᱢᱟᱱᱮ ᱠᱚᱴᱷᱤᱱ ᱫᱚ ᱥᱚᱵ ᱥᱚᱢᱚᱭ ᱥᱛᱷᱤᱨ ᱜᱮᱠᱚ ᱛᱟᱦᱮᱱᱟ ᱛᱚ ᱵᱮᱥᱤᱨ ᱵᱷᱟᱜᱽ ᱠᱚᱱᱟ᱾ ᱛᱟᱦᱞᱮ ᱠᱚᱴᱷᱤᱱ ᱠᱚᱱᱟ ᱨᱮᱱᱟᱜ ᱡᱟᱦᱟᱸ ᱵᱮᱜᱽ, ᱛᱟᱦᱞᱮ ᱚᱱᱟ ᱵᱮᱜᱽ ᱫᱚ ᱥᱩᱱᱱᱚ ᱜᱮ ᱛᱟᱦᱮᱱᱟ᱾ ᱛᱚᱨᱚᱞ ᱨᱮᱱᱟᱜ ᱫᱚ ᱱᱟᱥᱮᱱᱟᱜ ᱢᱮᱱᱟᱜ ᱟᱠᱟᱫᱟ, ᱠᱤᱱᱛᱩ ᱥᱚᱵ ᱠᱚᱱᱟ ᱢᱟᱱᱮ ᱡᱮᱠᱳᱱᱳ ᱡᱩᱫᱤ ᱵᱚᱱ ᱧᱮᱞᱟ, ᱡᱮᱠᱳᱱᱳ ᱠᱚᱱᱟ ᱨᱮᱱᱟᱜ ᱵᱮᱜᱽ, ᱢᱟᱱᱮ ᱡᱩᱫᱤ ᱜᱮᱥ ᱛᱟᱦᱮᱱᱟ, ᱛᱟᱦᱞᱮ ᱜᱮᱥ ᱫᱚ ᱮᱫᱤᱠ ᱥᱮᱫᱤᱠ ᱥᱚᱵ ᱥᱚᱢᱚᱭ ᱜᱮ ᱦᱟᱱᱛᱮ ᱱᱚᱛᱮ ᱠᱳᱱᱳ ᱵᱮᱜᱽ, ᱚᱱᱟ ᱠᱚᱱᱟ ᱠᱚᱫᱚ ᱥᱚᱵ ᱥᱚᱢᱚᱭ ᱥᱯᱤᱰ ᱨᱮᱜᱮ ᱛᱟᱦᱮᱱᱟ᱾ ᱛᱟᱦᱞᱮ ᱠᱷᱟᱱ ᱫᱚ ᱦᱩᱭᱩᱜ ᱠᱟᱱᱟ ᱡᱮ ᱥᱚᱵ ᱠᱷᱚᱱᱟᱜ ᱥᱚᱨᱵᱟᱫᱷᱤᱠ ᱜᱚᱛᱤ ᱥᱚᱠᱛᱤ ᱫᱚ ᱜᱮᱥ ᱨᱮᱱᱟᱜ ᱦᱩᱭᱩᱜᱼᱟ᱾ ᱪᱮᱫ ᱢᱮᱱᱫᱟ ᱡᱮ বাড়িতে 1 মাসে 90 ইন্টু 10 টু the পাওয়ার 6 জুল শক্তি ব্যবহৃত হয়, তাহলে ওই শক্তির পরিমাণ কত ইউনিট হবে? তাহলে 1 ইউনিট, অ্যাকচুয়ালি 1 ইউনিট ᱥᱚᱢᱟᱱ ᱫᱚ ᱪᱮᱫ ᱵᱚᱱ ᱵᱟᱲᱟᱭᱟ? 1 ᱠᱤᱞᱳ ᱣᱟᱴ ᱟᱣᱟᱨ᱾ ᱛᱟᱦᱞᱮ 1 ᱠᱤᱞᱳ ᱣᱟᱴ ᱟᱣᱟᱨ, 1 ᱠᱤᱞᱳ ᱣᱟᱴ ᱟᱣᱟᱨ, ᱱᱚᱣᱟ ᱥᱚᱢᱟᱱ ᱛᱤᱱᱟᱹᱜ ᱵᱚᱱ ᱵᱟᱲᱟᱭᱟ? ᱞᱟᱦᱟᱛᱮ ᱚᱱᱟ ᱞᱟᱦᱟ ᱠᱞᱟᱥ ᱨᱮᱵᱚᱱ ᱩᱫᱩᱜ ᱞᱮᱫᱟ, ᱡᱩᱫᱤ ᱵᱚᱱ ᱫᱤᱥᱟᱹᱭᱮᱫ ᱠᱷᱟᱱ ᱵᱚᱱ ᱞᱟᱹᱭ ᱢᱟᱥᱮ ᱛᱤᱱᱟᱹᱜ ᱡᱩᱞ ᱦᱩᱭᱩᱜ ᱛᱟᱦᱮᱱᱟ ᱚᱱᱟ᱾ 1 ᱠᱤᱞᱳ ᱣᱟᱴ ᱟᱣᱟᱨ ᱥᱚᱢᱟᱱ ᱛᱤᱱᱟᱹᱜ ᱡᱩᱞ, ᱡᱩᱫᱤ ᱵᱚᱱ ᱫᱤᱥᱟᱹᱭᱮᱫ ᱠᱷᱟᱱ ᱵᱚᱱ ᱞᱟᱹᱭ ᱢᱟ ᱦᱟᱸᱜ᱾ ᱞᱟᱹᱭ ᱛᱟᱵᱚᱱ ᱢᱮ᱾ 3.6 into 10 to the power 6 ᱡᱩᱞ ᱦᱩᱭᱩᱜ ᱛᱟᱦᱮᱱᱟ᱾ ᱛᱟᱦᱞᱮ 1 ᱤᱭᱩᱱᱤᱴ ᱥᱚᱢᱟᱱ ᱛᱤᱱᱟᱹᱜ ᱦᱩᱭᱩᱜᱼᱟ? ᱡᱮ 6.6 into 10 to the power 6 joule. ᱱᱚᱣᱟ ᱫᱚ ᱠᱚᱨᱟᱣ ᱠᱟᱛᱮ ᱦᱚᱸᱵᱚᱱ ᱧᱮᱞ ᱟᱠᱟᱫ ᱛᱟᱦᱮᱱᱟ ᱡᱮ 1 ᱠᱤᱞᱳ ᱢᱟᱱᱮ, 1 ᱠᱤᱞᱳ ᱢᱟᱱᱮ ᱦᱩᱭᱩᱜ ᱠᱟᱱᱟ 1000, ᱟᱨ ᱣᱟᱴ ᱢᱟᱱᱮ 1000 ᱣᱟᱴ᱾ ᱦᱮᱸ, ᱛᱟᱦᱞᱮ ᱣᱟᱴ ᱢᱟᱱᱮ ᱪᱮᱫ ᱵᱚᱱ ᱵᱟᱲᱟᱭᱟ? ᱡᱮ ᱡᱩᱞ ᱯᱟᱨ, ᱣᱟᱴ ᱢᱟᱱᱮ ᱪᱮᱫ ᱦᱩᱭᱩᱜ ᱛᱟᱦᱮᱱᱟ? ᱡᱩᱞ ᱯᱟᱨ ᱥᱮᱠᱮᱱᱰ ᱤᱱᱴᱩ ᱜᱷᱚᱱᱴᱟ ᱢᱟᱱᱮ ᱛᱤᱱᱟᱹᱜ ᱦᱩᱭᱩᱜ ᱛᱟᱦᱮᱱᱟ? 3600 ᱥᱮᱠᱮᱱᱰ᱾ ᱛᱟᱦᱞᱮ ᱱᱚᱰᱮ ᱥᱮᱠᱮᱱᱰ ᱫᱤᱭᱮ ᱥᱮᱠᱮᱱᱰ ᱠᱟᱴᱟᱜ ᱠᱟᱱᱟ, ᱛᱟᱦᱞᱮ ᱱᱚᱣᱟ ᱛᱤᱱᱟᱹᱜ ᱦᱩᱭᱩᱜ ᱠᱟᱱᱟ? ᱡᱮ 36 into 10 to the power 5 joule, ᱠᱤᱝᱵᱟ ᱱᱚᱣᱟ ᱡᱩᱫᱤ ᱯᱚᱭᱮᱱᱴ ᱡᱩᱫᱤ ᱞᱟᱦᱟ ᱥᱮᱱ ᱡᱩᱫᱤ ᱫᱚᱥᱚᱢᱤᱠ ᱵᱚᱱ ᱵᱟᱹᱭᱥᱟᱹᱣᱟ, ᱛᱟᱦᱞᱮ ᱠᱷᱟᱱ ᱛᱤᱱᱟᱹᱜ ᱦᱩᱭᱩᱜ ᱠᱟᱱᱟ? 3.6, ᱩᱱ ᱨᱮᱫᱚ 10 to the power 6 ᱦᱩᱭᱩᱜᱼᱟ ᱤᱱᱟᱹ ᱡᱩᱞ᱾ ᱟᱪᱪᱷᱟ, ᱛᱟᱦᱞᱮ ᱪᱮᱫ ᱵᱚᱱ ᱧᱮᱞ ᱠᱮᱫᱟ? ᱡᱮ 3.6 into 10 to the power 6 joule ᱥᱚᱢᱟᱱ ᱛᱤᱱᱟᱹᱜ ᱦᱩᱭᱩᱜᱼᱟ? 1 ᱤᱭᱩᱱᱤᱴ ᱦᱩᱭᱩᱜ ᱛᱟᱦᱮᱱᱟ᱾ ᱛᱤᱱᱟᱹᱜ ᱡᱩᱞ ᱥᱚᱢᱟᱱ 1 ᱤᱭᱩᱱᱤᱴ? ᱛᱟᱦᱚᱞᱮ 9, ᱢᱟᱱᱮ 900 into 10 to the power 6 joule ᱥᱚᱢᱟᱱ ᱛᱤᱱᱟᱹᱜ ᱦᱩᱭᱩᱜᱼᱟ? ᱛᱟᱦᱞᱮ ᱱᱤᱱᱟᱹᱜ ᱢᱮᱱᱟᱜ ᱟᱠᱟᱫᱟ, ᱚᱱᱟ ᱫᱚ ᱛᱤᱱᱟᱹᱜ ᱛᱮᱵᱚᱱ ᱵᱷᱟᱜᱟ? ᱡᱮ 3.6 into 10 to the power 6 ᱛᱮᱵᱚᱱ ᱵᱷᱟᱜᱽ ᱞᱮᱠᱷᱟᱱ ᱛᱤᱱᱟᱹᱜ ᱤᱭᱩᱱᱤᱴ ᱦᱩᱭᱩᱜᱼᱟ, ᱚᱱᱟ ᱩᱰᱩᱠᱚᱜᱼᱟ᱾ ᱛᱟᱦᱞᱮ ᱱᱚᱣᱟ ᱫᱚ ᱦᱩᱭᱩᱜ ᱠᱟᱱᱟ 900 into 10 to the power 6 by ᱛᱤᱱᱟᱹᱜ ᱦᱩᱭᱩᱜᱼᱟ? 3.6 into 10 to the power 6᱾ ᱛᱟᱦᱞᱮ 10 to the power 6 ᱫᱤᱭᱮ 10 to the power 6 ᱠᱮᱱᱥᱮᱞᱚᱜᱼᱟ᱾ ᱚᱱᱟ ᱫᱚᱥᱚᱢᱤᱠ ᱡᱩᱫᱤ ᱵᱚᱱ ᱨᱟᱠᱟᱵᱟ, ᱛᱟᱦᱞᱮ ᱠᱷᱟᱱ ᱫᱚ ᱱᱚᱛᱮ ᱟᱨᱚ 10 ᱫᱤᱭᱮᱵᱚᱱ ᱜᱩᱱᱟ᱾ ᱛᱟᱦᱚᱞᱮ 5 ᱫᱩᱜᱩᱱᱮ 10, ᱟᱨ 18 ᱫᱩᱜᱩᱱᱮ 36, ᱟᱨ 18 ᱫᱤᱭᱮ ᱡᱩᱫᱤ ᱵᱚᱱ ᱠᱟᱴᱟᱣᱟ ᱛᱚ 5 18 90 ᱟᱨ 0, ᱛᱟᱦᱞᱮ 5 ᱤᱱᱴᱩ 50, ᱢᱟᱱᱮ 5 5 25, ᱢᱟᱱᱮ 250, ᱛᱟᱦᱞᱮ 250 ᱤᱭᱩᱱᱤᱴ ᱦᱩᱭᱩᱜᱼᱟ᱾ ᱛᱟᱦᱚᱞᱮ ᱛᱤᱱᱟᱹᱜ ᱦᱩᱭᱱᱟ? 250 ᱤᱭᱩᱱᱤᱴ᱾ ᱴᱷᱤᱠ ᱜᱮᱭᱟ? ᱦᱮᱸ, ᱦᱮᱸ᱾ ᱪᱮᱫ ᱢᱮᱱᱫᱟᱭ? ᱡᱮ ᱯᱚᱴᱮᱱᱥᱤ, ᱟᱪᱪᱷᱟ, একটি বস্তুর স্থিতি শক্তি বৃদ্ধি পায় কখন? ᱢᱟᱱᱮ ᱥᱛᱷᱤᱛᱤ ᱥᱚᱠᱛᱤ ᱛᱤᱨᱮ ᱵᱟᱲᱦᱟᱜᱼᱟ? ᱵᱮᱜᱽ ᱵᱟᱲᱦᱟᱣ ᱞᱮᱱᱠᱷᱟᱱ, ᱥᱮ ᱩᱪᱪᱚᱛᱟ ᱵᱟᱲᱦᱟᱣ ᱞᱮᱱᱠᱷᱟᱱ, ᱥᱛᱷᱟᱱᱟᱱᱛᱚᱨ ᱥᱚᱨᱚᱱ ᱵᱟᱲᱦᱟᱣ ᱞᱮᱱᱠᱷᱟᱱ, ᱥᱮ ᱫᱩᱨᱚᱛᱛᱚ ᱵᱟᱲᱦᱟᱣ ᱞᱮᱱᱠᱷᱟᱱ? ᱥᱛᱷᱤᱛᱤ ᱥᱚᱠᱛᱤ, ᱥᱛᱷᱤᱛᱤ ᱥᱚᱠᱛᱤ ᱢᱟᱱᱮ ᱪᱮᱫ ᱵᱚᱱ ᱵᱟᱲᱟᱭᱟ? mg into h, ᱥᱛᱷᱤᱛᱤ ᱥᱚᱠᱛᱤ mg into h᱾ ᱛᱟᱦᱞᱮ ᱚᱠᱟᱴᱟᱜ ᱵᱟᱲᱦᱟᱣ ᱞᱮᱱᱠᱷᱟᱱ ᱥᱛᱷᱤᱛᱤ ᱥᱚᱠᱛᱤ ᱫᱚ ᱵᱨᱤᱫᱽᱫᱷᱤᱜᱼᱟ? ᱛᱟᱦᱞᱮ g ᱨᱮᱱᱟᱜ ᱢᱟᱱ ᱫᱚ ᱥᱚᱵ ᱥᱚᱢᱚᱭ ᱪᱮᱫ ᱛᱟᱦᱮᱱ ᱠᱟᱱᱟ? ᱠᱚᱱᱥᱴᱮᱱᱴ ᱛᱟᱦᱮᱱ ᱠᱟᱱᱟ᱾ ᱱᱚᱣᱟ ᱫᱚ 9.8 ᱢᱮᱱᱟᱜ ᱟᱠᱟᱫᱟ, ᱠᱤᱝᱵᱟ ᱠᱚᱛᱷᱟᱣ ᱠᱳᱱᱳ ᱠᱳᱱᱳ ᱡᱟᱭᱜᱟ ᱫᱚ 10 ᱠᱚ ᱥᱟᱵ ᱮᱫᱟ᱾ ᱛᱟᱦᱞᱮ ᱠᱷᱟᱱ ᱫᱚ ᱚᱠᱟᱴᱟᱜ ᱵᱟᱹᱲᱛᱤ ᱞᱮᱱᱠᱷᱟᱱ ᱥᱛᱷᱤᱛᱤ ᱥᱚᱠᱛᱤ ᱵᱨᱤᱫᱽᱫᱷᱤᱜᱼᱟ? ᱩᱪᱪᱚᱛᱟ᱾ ᱛᱟᱦᱞᱮ ᱥᱛᱷᱤᱛᱤ ᱥᱚᱠᱛᱤ ᱵᱨᱤᱫᱽᱫᱷᱤᱜᱼᱟ ᱛᱤᱨᱮ? ᱡᱩᱫᱤ ᱩᱪᱪᱚᱛᱟ ᱵᱨᱤᱫᱽᱫᱷᱤᱜᱼᱟ, ᱛᱟᱦᱞᱮ ᱠᱷᱟᱱ ᱫᱚ ᱥᱛᱷᱤᱛᱤ ᱥᱚᱠᱛᱤ ᱵᱨᱤᱫᱽᱫᱷᱤᱜᱼᱟ᱾ ᱛᱟᱨᱯᱚᱨᱮ ᱪᱮᱫ ᱢᱮᱱᱫᱟᱭ? যে নিম্নলিখিত শক্তিগুলির মধ্যে কোনটি সর্বদা ধনাত্মক? তাহলে স্থিতি শক্তি, নিম্নলিখিত শক্তিগুলির মধ্যে কোনটি সর্বদা ধনাত্মক? ᱛᱟᱦᱞᱮ ᱫᱷᱚᱱᱟᱛᱢᱚᱠ ᱫᱚ ᱚᱠᱟᱴᱟᱜ ᱦᱩᱭᱩᱜᱼᱟ? ᱥᱚᱵ ᱥᱚᱢᱚᱭ ᱡᱮᱢᱚᱱ ᱜᱚᱛᱤ ᱥᱚᱠᱛᱤ, ᱥᱚᱵ ᱥᱚᱢᱚᱭ ᱫᱷᱚᱱᱟᱛᱢᱚᱠ ᱫᱚ ᱦᱩᱭᱩᱜᱼᱟ ᱜᱚᱛᱤ ᱥᱚᱠᱛᱤ᱾ ᱜᱚᱛᱤ ᱥᱚᱠᱛᱤ ᱫᱚ ᱛᱤᱱ ᱨᱮᱵᱚᱱ ᱥᱚᱵ ᱥᱚᱢᱚᱭ ᱡᱮᱢᱚᱱ m, ᱢᱟᱱᱮ ᱮᱠᱪᱩᱭᱮᱞᱤ ᱦᱟᱯ mv square. ᱜᱚᱛᱤ ᱥᱚᱠᱛᱤ ᱢᱟᱱᱮ ᱜᱚᱛᱤ ᱡᱚᱛᱚ ᱠᱷᱚᱱ ᱵᱟᱝ ᱛᱟᱦᱮᱱᱟ, ᱢᱟᱱᱮ ᱜᱚᱛᱤ ᱥᱚᱠᱛᱤ ᱫᱚ ᱚᱠᱟᱴᱟᱜ ᱵᱚᱱ ᱢᱮᱛᱟᱜ ᱠᱟᱱᱟ? ᱡᱮ ᱜᱚᱛᱤᱨ ᱡᱚᱱᱱᱮ ᱡᱟᱦᱟᱸ ᱥᱚᱠᱛᱤ ᱠᱳᱱᱳ ᱵᱚᱥᱛᱩᱨ ᱩᱯᱚᱨ ᱚᱨᱡᱚᱱᱚᱜ ᱠᱟᱱᱟ, ᱢᱚᱱᱮ ᱠᱚᱨᱚ ᱡᱩᱫᱤ ᱠᱨᱤᱠᱮᱴ ᱮᱢ ᱠᱷᱮᱞᱳᱜ ᱠᱟᱱᱟ, ᱛᱟᱦᱞᱮ ᱠᱨᱤᱠᱮᱴ ᱵᱚᱞ ᱡᱚᱛᱚ ᱠᱷᱚᱱ ᱢᱟᱱᱮ ᱜᱚᱛᱤ ᱨᱮ ᱵᱟᱭ ᱛᱟᱦᱮᱱ ᱠᱟᱱᱟ, ᱛᱟᱦᱞᱮ ᱩᱱᱤ ᱩᱯᱚᱨ ᱫᱚ ᱜᱚᱛᱤ ᱥᱚᱠᱛᱤ ᱜᱮ ᱵᱟᱝ ᱦᱩᱭᱩᱜ ᱠᱟᱱᱟ᱾ ᱛᱟᱦᱞᱮ ᱥᱚᱵ ᱥᱚᱢᱚᱭ ᱡᱮ ᱯᱚᱡᱤᱴᱤᱵᱷ ᱭᱟ ᱫᱷᱚᱱᱟᱛᱢᱚᱠ ᱥᱚᱠᱛᱤ ᱫᱚ ᱥᱚᱵ ᱥᱚᱢᱚᱭ ᱚᱠᱟᱴᱟᱜ ᱦᱩᱭᱩᱜᱼᱟ? ᱜᱚᱛᱤ ᱥᱚᱠᱛᱤ ᱦᱩᱭᱩᱜᱼᱟ, ᱥᱛᱷᱤᱛᱤ ᱥᱚᱠᱛᱤ ᱫᱚ ᱵᱟᱝ ᱦᱩᱭᱩᱜᱼᱟ᱾ ᱢᱚᱦᱟᱠᱚᱨᱥᱚ ᱥᱚᱠᱛᱤ ᱦᱚᱸ ᱵᱟᱝ ᱠᱟᱱᱟ᱾ ᱛᱟᱦᱞᱮ ᱥᱚᱵ ᱥᱚᱢᱚᱭ ᱫᱷᱚᱱᱟᱛᱢᱚᱠ ᱫᱚ ᱦᱩᱭᱩᱜᱼᱟ ᱜᱚᱛᱤ ᱥᱚᱠᱛᱤ᱾ ড্যামে সংরক্ষিত পানির মধ্যে কোন শক্তি থাকে? ᱢᱟᱱᱮ ᱚᱱᱟ ᱯᱟᱱᱤ ᱠᱤᱢᱵᱟ ᱡᱚᱞ, ᱪᱮᱫ ᱢᱮᱱᱫᱟᱭ ᱡᱮ ᱡᱩᱫᱤ ᱠᱳᱱᱳ ᱰᱮᱢ ᱨᱮ ᱠᱳᱱᱳ ᱫᱟᱜ ᱵᱚᱱ ᱟᱴᱠᱟᱣ ᱠᱟᱜ ᱠᱟᱱᱟ, ᱛᱟᱦᱞᱮ ᱠᱳᱱᱳ ᱰᱮᱢ ᱨᱮ ᱡᱩᱫᱤ ᱫᱟᱜ ᱟᱴᱠᱟᱣ ᱢᱮᱱᱟᱜ ᱟᱠᱟᱫᱟ, ᱛᱟᱦᱞᱮ ᱚᱱᱟ ᱩᱯᱚᱨ ᱫᱚ ᱚᱠᱟᱴᱟᱜ ᱥᱚᱠᱛᱤ ᱛᱟᱦᱮᱱ ᱠᱟᱱᱟ? ᱡᱮ ᱥᱛᱷᱤᱛᱤ ᱥᱚᱠᱛᱤ ᱥᱮ ᱜᱚᱛᱤ ᱥᱚᱠᱛᱤ ᱥᱮ ᱵᱳᱭᱫᱩᱛᱤᱠ ᱥᱚᱠᱛᱤ, ᱡᱟᱱᱛᱨᱤᱠ ᱥᱚᱠᱛᱤ, ᱢᱚᱦᱟᱠᱚᱨᱥᱚ ᱥᱚᱠᱛᱤ, ᱚᱠᱟᱴᱟᱜ ᱥᱚᱠᱛᱤ ᱦᱩᱭᱩᱜᱼᱟ ᱞᱟᱹᱭ ᱛᱟᱵᱚᱱ ᱢᱮ? ᱥᱛᱷᱤᱛᱤ ᱥᱚᱠᱛᱤ᱾ ᱥᱛᱷᱤᱛᱤ ᱥᱚᱠᱛᱤ ᱦᱩᱭᱩᱜᱼᱟ᱾ ᱛᱟᱦᱞᱮ ᱡᱮᱦᱮᱛᱩ, ᱛᱟᱦᱞᱮ ᱱᱚᱣᱟ ᱫᱚ ᱦᱩᱭᱩᱜ ᱠᱟᱱᱟ, ᱛᱟᱦᱞᱮ ᱥᱛᱷᱤᱛᱤ ᱥᱚᱠᱛᱤ ᱦᱩᱭᱩᱜᱼᱟ᱾ সংকুচিত স্প্রিং এর মধ্যে কোন শক্তি থাকে? ᱢᱟᱱᱮ ᱡᱩᱫᱤ ᱠᱳᱱᱳ ᱥᱯᱨᱤᱝ ᱱᱚᱝᱠᱟ ᱢᱮᱱᱟᱜ ᱟᱠᱟᱫᱟ, ᱛᱟᱦᱞᱮ ᱚᱱᱟ ᱠᱷᱚᱱ ᱫᱚ ᱡᱩᱫᱤ ᱵᱚᱱ ᱥᱚᱝᱠᱩᱪᱤᱛᱚᱭᱟ, ᱛᱟᱦᱞᱮ ᱥᱚᱝᱠᱩᱪᱤᱛᱚ ᱢᱟᱱᱮ ᱵᱚᱞ ᱯᱨᱚᱭᱳᱜ ᱠᱟᱛᱮ ᱡᱩᱫᱤ ᱵᱚᱱ ᱥᱚᱝᱠᱩᱪᱤᱛᱚᱭᱟ, ᱛᱟᱦᱞᱮ ᱱᱚᱣᱟ ᱢᱚᱫᱽᱫᱷᱮ ᱨᱮᱫᱚ ᱚᱠᱟᱴᱟᱜ ᱥᱚᱠᱛᱤ ᱛᱟᱦᱮᱱ ᱠᱟᱱᱟ? ᱥᱛᱷᱤᱛᱤ ᱥᱚᱠᱛᱤ, ᱨᱟᱥᱟᱭᱚᱱᱤᱠ ᱥᱚᱠᱛᱤ, ᱜᱚᱛᱤ ᱥᱚᱠᱛᱤ ᱠᱤ ᱵᱳᱭᱫᱩᱛᱤᱠ ᱥᱚᱠᱛᱤ? ᱜᱚᱛᱤ ᱥᱚᱠᱛᱤ᱾ ᱮᱠᱪᱩᱭᱮᱞᱤ ᱡᱚᱠᱷᱚᱱ ᱥᱯᱨᱤᱝ ᱵᱚᱱ ᱠᱚᱢᱯᱨᱮᱥ ᱫᱟᱵᱚᱱ, ᱛᱟᱦᱞᱮ ᱠᱷᱟᱱ ᱥᱚᱝᱠᱩᱪᱤᱛ ᱞᱮᱠᱷᱟᱱ ᱫᱚ ᱚᱠᱟᱴᱟᱜ ᱥᱚᱠᱛᱤ ᱛᱟᱦᱮᱱᱟ? ᱛᱟᱦᱞᱮ ᱚᱵᱚᱥᱛᱷᱟ ᱯᱚᱨᱤᱵᱚᱨᱛᱚᱱ ᱞᱟᱹᱜᱤᱫ ᱠᱤᱝᱵᱟ ᱚᱵᱚᱥᱛᱷᱟ ᱯᱚᱨᱤᱵᱚᱨᱛᱚᱱ, ᱡᱮᱦᱮᱛᱩ ᱡᱟᱦᱟᱸ ᱚᱵᱚᱥᱛᱷᱟ ᱨᱮ ᱛᱟᱦᱮᱸ ᱠᱟᱱᱟ ᱚᱱᱟ ᱠᱷᱚᱱ, ᱛᱟᱦᱞᱮ ᱥᱛᱷᱤᱛᱤ ᱥᱚᱠᱛᱤ ᱮᱠᱪᱩᱭᱮᱞᱤ ᱫᱚ ᱚᱠᱟᱴᱟᱜ ᱥᱚᱠᱛᱤ ᱦᱩᱭᱩᱜᱼᱟ? ᱚᱱᱟ ᱩᱯᱚᱨ ᱫᱚ ᱥᱚᱧᱪᱤᱛᱚᱜ ᱠᱟᱱᱟ ᱡᱟᱦᱟᱸ, ᱢᱟᱱᱮ ᱥᱯᱨᱤᱝ ᱫᱚ ᱱᱤᱝᱠᱟ ᱛᱟᱦᱮᱱᱟ, ᱛᱟᱦᱞᱮ ᱥᱯᱨᱤᱝ ᱫᱚᱵᱚᱱ ᱥᱚᱧᱪᱤᱛᱚᱭ, ᱢᱟᱱᱮ ᱥᱚᱝᱠᱩᱪᱤᱛᱚᱭ ᱞᱮᱠᱷᱟᱱ ᱵᱚᱱ, ᱡᱩᱫᱤ ᱵᱚ ᱵᱚᱞ ᱵᱚᱱ ᱯᱨᱚᱭᱳᱜᱟ, ᱛᱟᱦᱞᱮ ᱚᱱᱟ ᱨᱮᱱᱟᱜ ᱚᱵᱚᱥᱛᱷᱟ ᱨᱮᱱᱟᱜ ᱡᱟᱦᱟᱸ ᱟᱠᱟᱨ ᱟᱠᱨᱤᱛᱤ ᱨᱮᱱᱟᱜ ᱯᱚᱨᱤᱵᱚᱨᱛᱚᱱ, ᱱᱚᱣᱟ ᱫᱚ ᱮᱠᱪᱩᱭᱮᱞᱤ ᱦᱩᱭᱩᱜ ᱠᱟᱱᱟ ᱥᱛᱷᱤᱛᱤ ᱥᱚᱠᱛᱤ᱾ ᱛᱟᱦᱞᱮ ᱚᱱᱟ ᱫᱚ ᱮᱠᱪᱩᱭᱮᱞᱤ ᱦᱩᱭ ᱠᱚᱜ ᱠᱮᱭᱟ ᱪᱮᱫ? ᱥᱛᱷᱤᱛᱤ ᱥᱚᱠᱛᱤ᱾ ᱟᱪᱪᱷᱟ, ᱱᱮᱠᱥᱴ ᱠᱚᱥᱪᱮᱱ ᱪᱮᱫ ᱢᱮᱱᱫᱟᱭ? ᱡᱮ কোনটি দ্বারা একটি বস্তুর গতিশক্তি বৃদ্ধি পায়? ᱛᱟᱦᱞᱮ ᱜᱚᱛᱤ ᱥᱚᱠᱛᱤ ᱵᱨᱤᱫᱽᱫᱷᱤ ᱞᱮᱠᱷᱟᱱ ᱫᱚ, ᱜᱚᱛᱤ ᱥᱚᱠᱛᱤ ᱢᱟᱱᱮ ᱪᱮᱫ ᱦᱩᱭᱩᱜ ᱠᱟᱱᱟ? 1/2, ᱱᱚᱣᱟ ᱫᱚ ᱦᱩᱭᱩᱜ ᱠᱟᱱᱟ ᱠᱟᱭᱱᱮᱴᱤᱠ ᱮᱱᱟᱨᱡᱤ, 1/2 mv square. ᱛᱟᱦᱞᱮ ᱜᱚᱛᱤ ᱥᱚᱠᱛᱤ ᱵᱨᱤᱫᱽᱫᱷᱤ ᱞᱮᱠᱷᱟᱱ ᱫᱚ ᱚᱠᱟᱴᱟᱜ ᱵᱨᱤᱫᱽᱫᱷᱤ ᱞᱮᱠᱷᱟᱱ ᱵᱨᱤᱫᱽᱫᱷᱤᱜᱼᱟ? ᱜᱷᱚᱨᱥᱚᱱ ᱵᱟᱝ ᱦᱩᱭᱩᱜᱼᱟ, ᱥᱚᱢᱚᱭ ᱦᱚᱸ ᱵᱟᱝ ᱦᱩᱭᱩᱜᱼᱟ, ᱵᱷᱚᱨ ᱦᱚᱸ ᱵᱟᱝ ᱦᱩᱭᱩᱜᱼᱟ᱾ ᱛᱟᱦᱞᱮ ᱚᱠᱟᱴᱟᱜ ᱵᱨᱤᱫᱽᱫᱷᱤ ᱦᱩᱭᱩᱜᱼᱟ? ᱵᱮᱜᱽ᱾ ᱛᱟᱦᱞᱮ ᱵᱮᱜᱽ ᱡᱟᱦᱟᱸ ᱛᱤᱱᱟᱹᱜ ᱵᱨᱤᱫᱽᱫᱷᱤᱭᱟ, ᱜᱚᱛᱤ ᱥᱚᱠᱛᱤ ᱤᱱᱟᱹᱜ ᱜᱮ ᱵᱨᱤᱫᱽᱫᱷᱤᱭᱟ᱾ ᱢᱚᱱᱮ ᱠᱚᱨᱚ ᱡᱩᱫᱤ, ᱢᱚᱱᱮ ᱠᱚᱨᱚ 2 ᱡᱩᱫᱤᱢ ᱵᱨᱤᱫᱽᱫᱷᱤᱭᱟ, ᱛᱟᱦᱚᱞᱮ ᱠᱷᱟᱱ 2 ᱨᱮᱱᱟᱜ ᱥᱠᱚᱭᱟᱨ ᱦᱩᱭᱩᱜ ᱠᱟᱱᱟ, 4 ᱡᱩᱫᱤᱢ ᱵᱨᱤᱫᱽᱫᱷᱤᱭᱟ, ᱛᱟᱦᱚᱞᱮ ᱠᱷᱟᱱ 4 ᱨᱮᱱᱟᱜ ᱥᱠᱚᱭᱟᱨ ᱦᱩᱭᱩᱜ ᱠᱟᱱᱟ᱾ ᱛᱟᱦᱚᱞᱮ ᱥᱚᱵ ᱥᱚᱢᱚᱭ ᱚᱠᱟᱴᱟᱜ ᱵᱨᱤᱫᱽᱫᱷᱤ ᱜᱟᱱᱚᱜ ᱠᱟᱱᱟ? ᱜᱚᱛᱤ ᱥᱚᱠᱛᱤ ᱵᱨᱤᱫᱽᱫᱷᱤ ᱞᱮᱠᱷᱟᱱ ᱫᱚ ᱵᱮᱜᱽ ᱡᱩᱫᱤ ᱵᱚᱱ ᱵᱨᱤᱫᱽᱫᱷᱤᱭᱟ, ᱛᱟᱦᱚᱞᱮ ᱠᱷᱟᱱ ᱫᱚ ᱛᱟᱦᱚᱞᱮ ᱠᱟᱭᱱᱮᱴᱤᱠ ᱥᱚᱠᱛᱤ ᱠᱤᱝᱵᱟ ᱜᱚᱛᱤ ᱥᱚᱠᱛᱤ ᱵᱨᱤᱫᱽᱫᱷᱤ ᱞᱮᱠᱷᱟᱱ ᱫᱚ ᱚᱠᱟᱴᱟᱜ ᱵᱚᱥᱛᱩᱨ ᱜᱚᱛᱤ ᱥᱚᱠᱛᱤ ᱵᱨᱤᱫᱽᱫᱷᱤ ᱯᱟᱭ? কোনটি দ্বারা একটি বস্তুর গতিশক্তি? ᱛᱟᱦᱚᱞᱮ ᱵᱮᱜᱽ ᱵᱨᱤᱫᱽᱫᱷᱤ ᱞᱮᱱᱠᱷᱟᱱ ᱜᱚᱛᱤ ᱥᱚᱠᱛᱤ ᱦᱚᱸ ᱵᱨᱤᱫᱽᱫᱷᱤᱜᱼᱟ, ᱴᱷᱤᱠ? ᱛᱟᱨᱯᱚᱨᱮ ᱪᱮᱫ ᱢᱮᱱᱫᱟᱭ ᱡᱮ যখন আপনি একটি রাবার ব্যান্ড টানেন, এতে যে শক্তি সংরক্ষিত হয় তা হলো, ᱢᱟᱱᱮ ᱡᱩᱫᱤ ᱠᱳᱱᱳ ᱨᱟᱵᱟᱨ ᱢᱮᱱᱟᱜ ᱟᱠᱟᱫᱟ, ᱱᱚᱣᱟ ᱡᱩᱫᱤ ᱯᱨᱮᱥᱟᱨ ᱵᱚᱱ ᱮᱢ ᱠᱟᱛᱮ ᱵᱚᱱ ᱴᱟᱱᱟᱣ ᱟᱵᱚᱱ, ᱛᱟᱦᱚᱞᱮ ᱠᱷᱟᱱ ᱫᱚ ᱡᱩᱫᱤ ᱵᱚᱱ ᱞᱟᱹᱴᱩ ᱠᱮᱫ ᱜᱮ, ᱛᱟᱦᱚᱞᱮ ᱠᱷᱟᱱ ᱫᱚ ᱱᱚᱣᱟ ᱨᱮᱫᱚ ᱚᱠᱟᱴᱟᱜ ᱥᱚᱠᱛᱤ ᱥᱚᱧᱪᱤᱛᱚᱜ ᱠᱟᱱᱟ? ᱞᱟᱹᱭ ᱛᱟᱵᱚᱱ ᱯᱮ᱾ ᱚᱵᱚᱥᱛᱷᱟ ᱨᱮᱱᱟᱜ ᱯᱚᱨᱤᱵᱚᱨᱛᱚᱱ ᱢᱟᱱᱮ ᱚᱠᱟᱴᱟᱜ ᱥᱚᱠᱛᱤ ᱥᱚᱧᱪᱤᱛᱚᱜ ᱠᱟᱱᱟ? ᱜᱚᱛᱤ ᱥᱚᱠᱛᱤ᱾ ᱟᱵᱟᱨ ᱜᱚᱛᱤ ᱥᱚᱠᱛᱤ ᱫᱚ ᱵᱟᱝ, ᱜᱚᱛᱤ ᱥᱚᱠᱛᱤ ᱫᱚ ᱵᱟᱝ ᱦᱩᱭ ᱠᱟᱱᱟ᱾ ᱱᱚᱣᱟ ᱮᱠᱪᱩᱭᱮᱞᱤ ᱫᱚ ᱚᱵᱚᱥᱛᱷᱟ ᱡᱟᱦᱟᱸ ᱥᱟᱭᱤᱡ ᱴᱟᱜ ᱫᱚ ᱠᱟᱹᱴᱤᱡ ᱛᱟᱦᱮᱸ ᱠᱟᱱᱟ, ᱛᱟᱦᱞᱮ ᱥᱟᱭᱤᱡ ᱵᱚᱱ ᱪᱤᱠᱟᱹ ᱠᱮᱫᱟ ᱵᱚᱱ? ᱵᱚᱞ ᱯᱨᱚᱭᱳᱜ ᱠᱟᱛᱮ ᱵᱚᱱ ᱞᱟᱹᱴᱩ ᱠᱮᱫᱟ, ᱛᱟᱦᱞᱮ ᱠᱷᱟᱱ ᱫᱚ ᱱᱚᱣᱟ ᱛᱚ ᱚᱠᱟᱴᱟᱜ ᱥᱚᱠᱛᱤ ᱥᱚᱧᱪᱚᱭᱚᱜ ᱠᱟᱱᱟ? ᱜᱚᱛᱤ ᱥᱚᱠᱛᱤ ᱢᱟᱱᱮ ᱡᱚᱠᱷᱚᱱ ᱠᱳᱱᱳ ᱵᱚᱥᱛᱩᱨ ᱩᱯᱚᱨ ᱜᱚᱛᱤ ᱛᱟᱦᱮᱱᱟ, ᱥᱯᱤᱰ, ᱡᱩᱫᱤ ᱡᱚᱛᱚᱠᱷᱚᱱ ᱵᱟᱝ ᱥᱯᱤᱰ ᱛᱟᱦᱮᱱᱟ, ᱛᱟᱦᱞᱮ ᱜᱚᱛᱤ ᱥᱚᱠᱛᱤ ᱫᱚ ᱵᱟᱝ ᱥᱚᱧᱪᱤᱛᱚᱜ ᱠᱟᱱᱟ᱾ ᱛᱟᱦᱞᱮ ᱚᱵᱚᱥᱛᱷᱟ ᱨᱮᱱᱟᱜ ᱯᱚᱨᱤᱵᱚᱨᱛᱚᱱ, ᱱᱚᱣᱟ ᱠᱟᱹᱴᱤᱡ ᱜᱮ ᱛᱟᱦᱮᱸ ᱠᱟᱱᱟ, ᱵᱚᱱ ᱞᱟᱹᱴᱩ ᱠᱮᱫᱟ ᱵᱚᱱ, ᱛᱟᱦᱞᱮ ᱱᱚᱣᱟ ᱩᱯᱚᱨ ᱫᱚ ᱡᱟᱦᱟᱸ ᱥᱚᱠᱛᱤ ᱥᱚᱧᱪᱤᱛᱚᱜ ᱠᱟᱱᱟ, ᱚᱱᱟ ᱫᱚ ᱦᱩᱭᱩᱜ ᱠᱟᱱᱟ ᱥᱛᱷᱤᱛᱤ ᱥᱚᱠᱛᱤ᱾ ᱦᱮᱸ, ᱥᱛᱷᱤᱛᱤ ᱥᱚᱠᱛᱤ᱾ ᱜᱚᱛᱤ ᱥᱚᱠᱛᱤ ᱫᱚ ᱡᱚᱛᱚᱠᱷᱚᱱ ᱠᱳᱱᱳ ᱵᱚᱥᱛᱩ ᱨᱮᱱᱟᱜ ᱥᱯᱤᱰ ᱵᱟᱝ ᱛᱟᱦᱮᱱ ᱠᱟᱱᱟ, ᱜᱚᱛᱤ ᱵᱟᱝ ᱛᱟᱦᱮᱱ ᱠᱷᱟᱱ ᱫᱚ ᱜᱚᱛᱤ ᱥᱚᱠᱛᱤ ᱫᱚ ᱵᱟᱝ ᱦᱩᱭᱩᱜᱼᱟ᱾ ᱦᱮᱸ, তাহলে ᱪᱮᱫ ᱢᱮᱱᱫᱟᱭ যে নিম্নলিখিতর মধ্যে কোনটি সৃষ্টি বা ধ্বংস করা যায় না? কোনটি সৃষ্টি বা ধ্বংস করা যায় না? ᱪᱮᱫ ᱦᱩᱭᱩᱜᱼᱟ ᱞᱟᱹᱭ ᱛᱟᱵᱚᱱ ᱯᱮ? ᱥᱚᱠᱛᱤ᱾ ᱥᱚᱠᱛᱤ᱾ ᱛᱟᱦᱞᱮ ᱥᱚᱠᱛᱤ, ᱚᱱᱟ ᱥᱚᱠᱛᱤ ᱫᱚ ᱮᱠ ᱥᱚᱠᱛᱤ ᱠᱷᱚᱱᱟᱜ ᱟᱨᱮᱠᱴᱟ ᱥᱚᱠᱛᱤ ᱨᱮᱵᱚᱱ ᱨᱩᱯᱟᱱᱛᱚᱨ ᱫᱟᱲᱮᱭᱟᱜᱼᱟ ᱵᱚᱱ, ᱠᱤᱱᱛᱩ ᱥᱚᱠᱛᱤ ᱠᱮ ᱥᱨᱤᱥᱴᱤ ᱵᱟ ধ্বংস করা যায় না। ᱪᱮᱫ ᱢᱮᱱᱫᱟᱭ? যে একটি বস্তু পাহাড় থেকে পড়ছে, এতে কোন শক্তি থাকে? ᱞᱟᱹᱭ ᱛᱟᱵᱚᱱ ᱯᱮ, ᱪᱮᱫ ᱪᱮᱫ ᱥᱚᱠᱛᱤ ᱦᱩᱭ ᱫᱟᱲᱮᱭᱟᱜᱼᱟ ᱟᱨᱠᱤ? ᱥᱛᱷᱤᱛᱤ ᱥᱚᱠᱛᱤ ᱟᱨ ᱜᱚᱛᱤ ᱥᱚᱠᱛᱤ ᱵᱟᱱᱟᱨ ᱜᱮ ᱛᱟᱦᱮᱱᱟ, ᱥᱮ ᱥᱩᱫᱷᱩ ᱢᱟᱛᱨᱚ ᱜᱚᱛᱤ ᱥᱚᱠᱛᱤ, ᱥᱮ ᱥᱩᱫᱷᱩ ᱜᱷᱚᱨᱥᱚᱱ ᱥᱚᱠᱛᱤ, ᱱᱟᱠᱤ ᱥᱩᱫᱷᱩ ᱥᱛᱷᱤᱛᱤ ᱥᱚᱠᱛᱤ? ᱱᱚᱣᱟ ᱯᱟᱦᱟᱲ ᱠᱷᱚᱱᱟᱜ ᱡᱩᱫᱤ ᱠᱳᱱᱳ ᱵᱚᱥᱛᱩ, ᱢᱚᱱᱮ ᱠᱚᱨᱚ ᱠᱳᱱᱳ ᱫᱷᱤᱨᱤ ᱢᱮᱱᱟᱜ ᱟᱠᱟᱫᱟ, ᱛᱟᱦᱞᱮ ᱠᱷᱟᱱ ᱫᱚ ᱱᱚᱣᱟ ᱡᱩᱫᱤ ᱞᱟᱛᱟᱨ ᱥᱮᱱ ᱧᱩᱨᱦᱟᱹᱜᱼᱟ, ᱛᱟᱦᱞᱮ ᱱᱚᱣᱟ ᱩᱯᱚᱨ ᱢᱤᱫᱴᱮᱱ, ᱡᱮᱦᱮᱛᱩ ᱩᱯᱚᱨ ᱨᱮ ᱢᱮᱱᱟᱜ ᱟᱠᱟᱫᱟ, ᱛᱟᱦᱞᱮ ᱱᱚᱣᱟ ᱩᱯᱚᱨ ᱢᱤᱫᱴᱮᱱ ᱥᱛᱷᱤᱛᱤ ᱥᱚᱠᱛᱤ ᱛᱚ ᱟᱨᱟᱢ, ᱥᱛᱷᱤᱛᱤ ᱥᱚᱠᱛᱤ ᱢᱮᱱᱟᱜ ᱟᱠᱟᱫ ᱜᱮᱭᱟ, ᱯᱞᱟᱥ ᱟᱵᱟᱨ ᱩᱯᱚᱨ ᱠᱷᱚᱱ ᱡᱩᱫᱤ ᱞᱟᱛᱟᱨ ᱥᱮᱱ ᱧᱩᱨᱦᱟᱹᱜ ᱠᱟᱱᱟ, ᱛᱟᱦᱞᱮ ᱡᱚᱠᱷᱚᱱ ᱥᱯᱤᱰ ᱢᱮᱱᱟᱜ ᱟᱠᱟᱫᱟ, ᱛᱟᱦᱞᱮ ᱥᱯᱤᱰ ᱢᱟᱱᱮ ᱟᱨᱚ ᱢᱤᱫᱴᱮᱱ ᱪᱮᱫ ᱥᱚᱠᱛᱤ ᱦᱩᱭᱩᱜ ᱠᱟᱱᱟ? ᱜᱚᱛᱤ ᱥᱚᱠᱛᱤ ᱢᱮᱱᱟᱜ ᱟᱠᱟᱫᱟ᱾ ᱛᱟᱦᱞᱮ ᱥᱛᱷᱤᱛᱤ ᱥᱚᱠᱛᱤ ᱟᱨ ᱜᱚᱛᱤ ᱥᱚᱠᱛᱤ ᱵᱟᱱᱟᱨ ᱜᱮ ᱦᱩᱭᱩᱜᱼᱟ ᱚᱱᱟ ᱠᱷᱮᱛᱨᱮ ᱨᱮ᱾ ᱥᱛᱷᱤᱛᱤ ᱥᱚᱠᱛᱤ ᱟᱨ ᱜᱚᱛᱤ ᱥᱚᱠᱛᱤ ᱩᱵᱷᱚᱭ ᱜᱮ ᱦᱩᱭᱩᱜᱼᱟ᱾ ᱠᱚᱨᱟᱣ ᱢᱟᱵᱚᱱ ᱦᱟᱸᱜ ᱱᱚᱣᱟᱴᱟᱜ ᱫᱚ᱾ যখন 11 কেজি ভরের একটি বস্তু মাটি থেকে 5 মিটার উচ্চতায় থাকে, তখন এতে থাকা শক্তির পরিমাণ নির্ণয় করো। ᱟᱪᱪᱷᱟ, G ᱨᱮᱱᱟᱜ ᱢᱟᱱ ᱮᱢ ᱢᱮᱱᱟᱜ ᱟᱠᱟᱫᱟ᱾ ᱱᱚᱰᱮ G ᱨᱮᱱᱟᱜ ᱢᱟᱱ ᱢᱮᱱᱟᱜ ᱟᱠᱟᱫᱟ 9.8 ᱢᱤᱴᱟᱨ ᱯᱟᱨ ᱥᱮᱠᱮᱱᱰ ᱥᱠᱚᱭᱟᱨ᱾ ᱢᱟᱱᱮ ᱮᱠᱪᱩᱭᱮᱞᱤ ᱪᱮᱫ ᱥᱚᱠᱛᱤ ᱛᱟᱦᱮᱱ ᱠᱟᱱᱟ? ᱥᱛᱷᱤᱛᱤ ᱥᱚᱠᱛᱤ, ᱢᱟᱱᱮ ᱢᱟᱴᱤ ᱠᱷᱚᱱᱟᱜ ᱛᱤᱱᱟᱹᱜ ᱢᱮᱱᱫᱟ 5 ᱢᱤᱴᱟᱨ ᱩᱪᱪᱚᱛᱟᱭ ᱛᱷᱟᱠᱮ, ᱛᱟᱦᱚᱞᱮ ᱚᱱᱟ ᱩᱯᱚᱨ ᱫᱚ ᱥᱛᱷᱤᱛᱤ ᱥᱚᱠᱛᱤ, ᱛᱟᱦᱞᱮ ᱥᱛᱷᱤᱛᱤ ᱥᱚᱠᱛᱤ ᱛᱤᱱᱟᱹᱜ ᱦᱩᱭᱩᱜᱼᱟ? mg into h᱾ ᱢᱟᱱᱮ ᱮᱠᱪᱩᱭᱮᱞᱤ ᱚᱱᱟ ᱥᱛᱷᱤᱛᱤ ᱥᱚᱠᱛᱤ ᱠᱤᱝᱵᱟ ᱠᱟᱨᱡᱚ, ᱢᱟᱱᱮ ᱛᱤᱱᱟᱹᱜ ᱜᱟᱱ ᱥᱚᱠᱛᱤ, ᱢᱟᱱᱮ ᱠᱟᱨᱡᱚ ᱢᱟᱱᱮ ᱚᱠᱟᱴᱟᱜ ᱵᱚᱱ ᱢᱮᱛᱟᱜ ᱠᱟᱱᱟ, ᱡᱮ ᱠᱟᱨᱡᱚ ᱢᱮᱱᱛᱮ ᱫᱚ ᱮᱠᱪᱩᱭᱮᱞᱤ ᱛᱤᱱᱟᱹᱜ ᱜᱟᱱ ᱥᱚᱠᱛᱤ ᱛᱟᱦᱮᱱ ᱠᱟᱱᱟ ᱚᱱᱟ ᱩᱯᱚᱨ, ᱚᱱᱟ ᱛᱮᱜᱮ ᱤᱱᱟᱹᱜ ᱜᱟᱱ ᱜᱮ, ᱢᱟᱱᱮ ᱠᱟᱨᱡᱚ ᱠᱚᱨᱟᱨ ᱥᱟᱢᱚᱨᱛᱷᱚᱠᱮ ᱥᱚᱠᱛᱤ ᱵᱚᱞᱮ, ᱢᱟᱱᱮ ᱛᱤᱱᱟᱹᱜ ᱜᱟᱱ ᱩᱱᱤ ᱠᱟᱹᱢᱤ ᱫᱟᱲᱮᱭᱟᱜᱼᱟᱭ, ᱩᱱᱤᱭᱟᱜ ᱛᱤᱱᱟᱹᱜ ᱜᱟᱱ ᱥᱟᱢᱚᱨᱛᱷᱚᱱ ᱛᱟᱦᱮᱱ ᱠᱟᱱ ᱛᱟᱭᱟ, ᱚᱱᱟ ᱜᱮᱛᱚ ᱦᱩᱭᱩᱜ ᱠᱟᱱᱟ ᱥᱚᱠᱛᱤ᱾ ᱛᱟᱦᱞᱮ ᱚᱱᱟ ᱠᱟᱨᱡᱚ ᱠᱚᱨᱟᱨ ᱡᱮ ᱠᱷᱚᱢᱚᱛᱟ, ᱢᱟᱱᱮ ᱠᱟᱨᱡᱚ ᱠᱚᱨᱟᱨ ᱨᱮᱱᱟᱜ ᱡᱮ ᱥᱟᱢᱚᱨᱛᱷᱚ, ᱢᱟᱱᱮ ᱱᱤᱱᱟᱹᱜ ᱜᱟᱱ ᱩᱱᱤ ᱚᱯᱚᱨ ᱛᱤᱱᱟᱹᱜ ᱪᱮᱫ ᱦᱩᱭᱩᱜ ᱠᱟᱱᱟ, ᱱᱚᱣᱟ ᱫᱚ ᱥᱛᱷᱤᱛᱤ ᱥᱚᱠᱛᱤ ᱚᱨᱡᱚᱱᱚᱜ ᱠᱟᱱᱟ, ᱠᱤᱝᱵᱟ ᱥᱛᱷᱤᱛᱤ ᱥᱚᱠᱛᱤ ᱱᱤᱱᱟᱹᱜ ᱜᱟᱱ ᱩᱱᱤ ᱠᱟᱨᱡᱚ ᱦᱚᱸ ᱤᱱᱟᱹᱜ ᱜᱟᱱ ᱜᱮ ᱦᱩᱭᱩᱜᱼᱟ᱾ ᱠᱟᱨᱡᱚ ᱟᱨ ᱥᱛᱷᱤᱛᱤ ᱥᱚᱠᱛᱤ ᱪᱮᱫ ᱦᱩᱭᱩᱜ ᱠᱟᱱᱟ? ᱥᱚᱢᱟᱱ ᱦᱩᱭᱩᱜ ᱠᱟᱱᱟ᱾ ᱛᱟᱦᱞᱮ U ᱥᱚᱢᱟᱱ ᱦᱩᱭᱩᱜ ᱠᱟᱱᱟ mgh᱾ ᱛᱟᱦᱞᱮ m ᱛᱤᱱᱟᱹᱜ ᱢᱮᱱᱟᱜ ᱟᱠᱟᱫᱟ? m ᱦᱩᱭᱩᱜ ᱠᱟᱱᱟ 11 ᱠᱮᱡᱤ, g ᱢᱮᱱᱟᱜ ᱟᱠᱟᱫᱟ 9.8, ᱟᱨ h ᱢᱮᱱᱟᱜ ᱟᱠᱟᱫᱟ 5᱾ ᱛᱟᱦᱞᱮ ᱛᱤᱱᱟᱹᱜ ᱦᱩᱭᱩᱜ ᱠᱟᱱᱟ? 5 ᱤᱱᱴᱩ 98, যেটা 40, ᱟᱨ 5 ᱱᱟᱢ 45, 46, 47, 49, ᱛᱟᱦᱞᱮ 11 ᱤᱱᱴᱩ 49᱾ ᱛᱟᱦᱞᱮ ᱛᱤᱱᱟᱹᱜ ᱦᱩᱭᱩᱜᱼᱟ? 11 ᱫᱤᱭᱮ ᱡᱩᱫᱤ ᱵᱚᱱ ᱜᱩᱱᱟ, ᱛᱟᱦᱞᱮ ᱠᱷᱟᱱ ᱦᱩᱭᱩᱜ ᱠᱟᱱᱟ 9, 5 ᱟᱨ 9, ᱢᱟᱱᱮ 3, 5, ᱢᱟᱱᱮ 539 ᱡᱩᱞ᱾ ᱴᱷᱤᱠ ᱜᱮᱭᱟ᱾ ᱜᱚᱝᱠᱮ, ᱚᱱᱟ 49 ᱴᱟᱜ ᱚᱠᱟᱨᱮ? 49 ᱢᱟᱱᱮ ᱚᱱᱟ 5 ᱤᱱᱴᱩ 9.8 ᱤᱱᱴᱩ ᱡᱩᱫᱤ 5 ᱵᱚᱱ ᱜᱩᱱ ᱞᱮᱠᱷᱟᱱ ᱛᱤᱱᱟᱹᱜ ᱦᱩᱭᱩᱜᱼᱟ? 49 ᱵᱟᱝ ᱦᱩᱭᱩᱜᱼᱟ? 9.8 ᱤᱱᱴᱩ 5, ᱢᱟᱱᱮ 5 ᱟᱴᱮ 40, ᱟᱨ 5 ᱱᱚ 45, ᱟᱨ 4 ᱦᱩᱭᱩᱜ ᱠᱟᱱᱟ 49᱾ ᱪᱮᱫ ᱢᱮᱱᱫᱟᱭ? যে একটি বস্তুর গতিশক্তি 120 জুল, এর ভর 15 কেজি, বস্তুর বেগ নির্ণয় করো। ᱜᱚᱛᱤ ᱥᱚᱠᱛᱤ ᱢᱟᱱᱮ ᱪᱮᱫ ᱵᱚᱱ ᱵᱟᱲᱟᱭᱟ? ᱜᱚᱛᱤ ᱥᱚᱠᱛᱤ ᱢᱟᱱᱮ ᱦᱩᱭᱩᱜ ᱠᱟᱱᱟ ᱠᱟᱭᱱᱮᱴᱤᱠ ᱮᱱᱟᱨᱡᱤ ᱥᱚᱢᱟᱱ 1/2 mv square. ᱛᱟᱦᱚᱞᱮ ᱪᱮᱫ ᱢᱮᱱᱫᱟᱭ? ᱜᱚᱛᱤ ᱥᱚᱠᱛᱤ ᱛᱤᱱᱟᱹᱜ ᱢᱮᱱᱟᱜ ᱟᱠᱟᱫᱟ? 120 ᱡᱩᱞ᱾ ᱛᱟᱦᱚᱞᱮ ᱜᱚᱛᱤ ᱥᱚᱠᱛᱤ ᱦᱩᱭᱩᱜ ᱠᱟᱱᱟ 120 ᱡᱩᱞ ᱥᱚᱢᱟᱱ ᱪᱮᱫ ᱢᱮᱱᱫᱟ? 1/2, m ᱛᱤᱱᱟᱹᱜ ᱢᱮᱱᱟᱜ ᱟᱠᱟᱫᱟ? m ᱦᱩᱭᱩᱜ ᱠᱟᱱᱟ 15᱾ ᱟᱨ ᱛᱟᱦᱞᱮ ᱵᱮᱜᱽ ᱩᱰᱩᱠ ᱮ ᱢᱮᱱ ᱮᱫᱟ, ᱛᱟᱦᱞᱮ ᱵᱮᱜᱽ ᱢᱟᱱᱮ v square, ᱛᱟᱦᱞᱮ v square ᱥᱚᱢᱟᱱ ᱛᱤᱱᱟᱹᱜ ᱵᱚᱱ ᱚᱞ ᱫᱟᱲᱮᱭᱟᱜᱼᱟ? ᱡᱮ 120 ᱤᱱᱴᱩ 2 ᱟᱨ ᱰᱤᱵᱷᱟᱭᱤᱰ ᱵᱟᱭ ᱠᱚ ᱛᱤᱱᱟᱹᱜ ᱦᱩᱭᱩᱜᱼᱟ? 15᱾ ᱛᱟᱦᱞᱮ v square ᱢᱟᱱᱮ ᱛᱤᱱᱟᱹᱜ ᱦᱩᱭᱩᱜ ᱠᱟᱱᱟ? ᱱᱚᱣᱟ ᱡᱟᱦᱟᱸ ᱞᱟᱛᱟᱨ ᱨᱮ ᱜᱩᱱ ᱢᱮᱱᱟᱜᱼᱟ, ᱚᱱᱟ ᱫᱚ ᱵᱷᱟᱜᱽ ᱢᱮᱱᱟᱜᱼᱟ, ᱚᱱᱟ ᱫᱚ ᱜᱩᱱᱚᱜᱼᱟ, ᱟᱨ ᱡᱟᱦᱟᱸ ᱜᱩᱱ ᱢᱮᱱᱟᱜᱼᱟ, ᱚᱱᱟ ᱫᱚ ᱵᱷᱟᱜᱚᱜᱼᱟ᱾ ᱛᱟᱦᱞᱮ 15 ᱠᱟᱴᱟᱠᱟᱴᱤ ᱢᱟᱵᱚᱱ, ᱛᱤᱱᱟᱹᱜ ᱦᱩᱭᱩᱜ ᱠᱟᱱᱟ? 8 15 120, ᱢᱟᱱᱮ 8 ᱫᱩᱜᱩᱱᱮ 16᱾ ᱛᱟᱦᱞᱮ v square equals ᱛᱤᱱᱟᱹᱜ ᱦᱩᱭᱩᱜ ᱠᱟᱱᱟ? 16᱾ ᱛᱟᱦᱞᱮ v ᱥᱚᱢᱟᱱ ᱨᱩᱴ ᱳᱵᱷᱟᱨ 16, ᱢᱟᱱᱮ 4 ᱢᱤᱴᱟᱨ ᱯᱟᱨ ᱥᱮᱠᱮᱱᱰ᱾ ᱛᱟᱦᱞᱮ ᱵᱮᱜᱽ ᱦᱩᱭᱩᱜᱼᱟ 4 ᱢᱤᱴᱟᱨ ᱯᱟᱨ ᱥᱮᱠᱮᱱᱰ᱾ ᱚᱱᱟ ᱤᱱᱵᱷᱟᱨᱥ ᱢᱟᱱᱮ ᱛᱤᱱᱟᱹᱜ ᱦᱩᱭᱩᱜ ᱠᱟᱱᱟ? 4 ᱢᱤᱴᱟᱨ ᱯᱟᱨ ᱥᱮᱠᱮᱱᱰ᱾ ᱛᱟᱦᱞᱮ ᱜᱚᱛᱤ ᱥᱚᱠᱛᱤ m ᱢᱮᱱᱟᱜ ᱟᱠᱟᱫᱟ᱾ ᱛᱟᱦᱞᱮ ᱜᱚᱛᱤ ᱥᱚᱠᱛᱤ ᱪᱮᱫ ᱵᱚᱱ ᱵᱟᱲᱟᱭᱟ? ᱜᱚᱛᱤ ᱥᱚᱠᱛᱤ ᱢᱟᱱᱮ ᱦᱩᱭᱩᱜ ᱠᱟᱱᱟ ᱦᱟᱯ m v square. ᱛᱟᱦᱞᱮ ᱜᱚᱛᱤ ᱥᱚᱠᱛᱤ ᱡᱟᱭᱜᱟ ᱨᱮᱵᱚᱱ ᱵᱟᱹᱭᱥᱟᱹᱣ ᱠᱮᱫᱟ, 120 m ᱜᱮ ᱢᱮᱱᱟᱜ ᱟᱠᱟᱫᱟ᱾ ᱛᱟᱦᱞᱮ ᱦᱟᱯ ᱵᱷᱚᱨ m ᱢᱮᱱᱟᱜ ᱟᱠᱟᱫᱟ, ᱵᱮᱜᱽ ᱩᱰᱩᱠ ᱮ ᱢᱮᱱ ᱮᱫᱟ᱾ ᱟᱪᱪᱷᱟ, ᱪᱮᱫ ᱢᱮᱱᱟᱜ ᱟᱠᱟᱫᱟ? ᱡᱟᱱᱛᱨᱤᱠ ᱥᱚᱠᱛᱤ ᱢᱟᱭᱱᱟᱥ ᱜᱚᱛᱤ ᱥᱚᱠᱛᱤ᱾ ᱮᱠᱪᱩᱭᱮᱞᱤ ᱡᱟᱱᱛᱨᱤᱠ ᱥᱚᱠᱛᱤ ᱡᱟᱦᱟᱸ ᱵᱚᱱ ᱢᱮᱛᱟᱜ ᱠᱟᱱᱟ, ᱡᱟᱱᱛᱨᱤᱠ ᱥᱚᱠᱛᱤ ᱥᱚᱢᱟᱱ ᱪᱮᱫ ᱦᱩᱭᱩᱜᱼᱟ? ᱥᱛᱷᱤᱛᱤ ᱥᱚᱠᱛᱤ, ᱥᱛᱷᱤᱛᱤ ᱥᱚᱠᱛᱤ ᱯᱞᱟᱥ ᱜᱚᱛᱤ ᱥᱚᱠᱛᱤ᱾ ᱛᱟᱦᱞᱮ ᱡᱟᱱᱛᱨᱤᱠ ᱥᱚᱠᱛᱤ ᱥᱚᱢᱟᱱ ᱥᱛᱷᱤᱛᱤ ᱥᱚᱠᱛᱤ ᱯᱞᱟᱥ ᱜᱚᱛᱤ ᱥᱚᱠᱛᱤ᱾ ᱛᱟᱦᱞᱮ ᱱᱚᱰᱮ ᱪᱮᱫ ᱢᱮᱱᱫᱟ? ᱡᱟᱱᱛᱨᱤᱠ ᱥᱚᱠᱛᱤ ᱢᱟᱭᱱᱟᱥ ᱜᱚᱛᱤ ᱥᱚᱠᱛᱤ᱾ ᱛᱟᱦᱞᱮ ᱡᱟᱱᱛᱨᱤᱠ ᱥᱚᱠᱛᱤ, ᱚᱱᱟ ᱯᱞᱟᱥ ᱡᱟᱦᱟᱸ ᱜᱚᱛᱤ ᱥᱚᱠᱛᱤ ᱢᱮᱱᱟᱜ ᱟᱠᱟᱫᱟ, ᱚᱱᱟ ᱡᱩᱫᱤ ᱱᱚᱛᱮ ᱵᱚᱱ ᱟᱹᱜᱩᱭᱟ, ᱛᱟᱦᱞᱮ ᱢᱟᱭᱱᱟᱥᱚᱜ ᱠᱟᱱᱟ᱾ ᱛᱟᱦᱞᱮ ᱥᱟᱨᱮᱡᱚᱜ ᱠᱟᱱᱟ ᱪᱮᱫ? ᱥᱛᱷᱤᱛᱤ ᱥᱚᱠᱛᱤ᱾ ᱛᱟᱦᱚᱞᱮ ᱪᱮᱫ ᱦᱩᱭᱩᱜ ᱠᱟᱱᱟ ᱡᱮ ᱡᱟᱱᱛᱨᱤᱠ ᱥᱚᱠᱛᱤ ᱢᱟᱭᱱᱟᱥ ᱜᱚᱛᱤ ᱥᱚᱠᱛᱤ ᱥᱚᱢᱟᱱ ᱥᱛᱷᱤᱛᱤ ᱥᱚᱠᱛᱤ᱾ ᱛᱟᱦᱚᱞᱮ ᱡᱟᱱᱛᱨᱤᱠ ᱥᱚᱠᱛᱤ ᱥᱚᱢᱟᱱ ᱪᱮᱫ ᱵᱚᱱ ᱵᱟᱲᱟᱭᱟ? ᱥᱛᱷᱤᱛᱤ ᱥᱚᱠᱛᱤ ᱯᱞᱟᱥ ᱜᱚᱛᱤ ᱥᱚᱠᱛᱤ᱾ ᱠᱚᱨᱟᱣ ᱧᱮᱞ ᱢᱟᱵᱚᱱ ᱦᱟᱸᱜ ᱱᱚᱣᱟ ᱫᱚ, যে 4 মিটার প্রতি সেকেন্ড সমবেগে চলে একটি বস্তুর গতিশক্তি 120 জুল, বস্তুটির ভর নির্ণয় করো। ᱛᱟᱦᱚᱞᱮ ᱜᱚᱛᱤ ᱥᱚᱠᱛᱤ ᱢᱟᱱᱮ ᱦᱩᱭᱩᱜ ᱠᱟᱱᱟ ᱠᱟᱭᱱᱮᱴᱤᱠ ᱮᱱᱟᱨᱡᱤ ᱥᱚᱢᱟᱱ ᱪᱮᱫ? 1/2 mv square. ᱛᱟᱦᱚᱞᱮ ᱠᱟᱭᱱᱮᱴᱤᱠ ᱮᱱᱟᱨᱡᱤ ᱥᱚᱢᱟᱱ, ᱛᱟᱦᱚᱞᱮ ᱜᱚᱛᱤ ᱥᱚᱠᱛᱤ ᱛᱤᱱᱟᱹᱜ ᱢᱮᱱᱟᱜ ᱟᱠᱟᱫᱟ? 120᱾ ᱛᱟᱦᱚᱞᱮ 120 ᱥᱚᱢᱟᱱ 1/2, ᱵᱷᱚᱨ ᱩᱰᱩᱠ ᱮ ᱢᱮᱱ ᱮᱫᱟ, ᱛᱟᱦᱚᱞᱮ m ᱟᱨ v ᱫᱚ ᱛᱤᱱᱟᱹᱜ ᱢᱮᱱᱟᱜ ᱟᱠᱟᱫᱟ? 4 ᱢᱤᱴᱟᱨ ᱯᱟᱨ ᱥᱮᱠᱮᱱᱰ᱾ ᱛᱟᱦᱚᱞᱮ 4 ᱢᱤᱴᱟᱨ ᱯᱟᱨ ᱥᱮᱠᱮᱱᱰ ᱢᱟᱱᱮ v ᱦᱩᱭᱩᱜ ᱠᱟᱱᱟ 4 ᱨᱮᱱᱟᱜ ᱥᱠᱚᱭᱟᱨ᱾ ᱛᱟᱦᱚᱞᱮ ᱠᱟᱭᱱᱮᱴᱤᱠ ᱮᱱᱟᱨᱡᱤ ᱢᱟᱱᱮ ᱜᱚᱛᱤ ᱥᱚᱠᱛᱤ ᱮᱢ ᱢᱮᱱᱟᱜ ᱟᱠᱟᱫᱟ 120 ᱡᱩᱞ᱾ ᱵᱷᱚᱨ ᱩᱰᱩᱠ ᱮ ᱢᱮᱱᱫᱟ ᱟᱨ ᱵᱮᱜᱽ ᱢᱮᱱᱟᱜ ᱟᱠᱟᱫᱟ 4 ᱢᱤᱴᱟᱨ ᱯᱟᱨ ᱥᱮᱠᱮᱱᱰ᱾ ᱛᱟᱦᱚᱞᱮ ᱱᱚᱰᱮ ᱠᱷᱚᱱᱟᱜ ᱵᱷᱚᱨ ᱵᱚᱱ ᱩᱰᱩᱠ ᱫᱟᱲᱮᱭᱟᱜᱼᱟ ᱵᱚᱱ᱾ ᱛᱟᱦᱚᱞᱮ m ᱥᱚᱢᱟᱱ ᱪᱮᱫ ᱦᱩᱭᱩᱜᱼᱟ? m ᱥᱚᱢᱟᱱ ᱦᱩᱭᱩᱜᱼᱟ 120 ᱜᱩᱱᱤᱛᱚ ᱱᱚᱣᱟ, ᱡᱮᱦᱮᱛᱩ ᱱᱚᱣᱟ ᱞᱟᱛᱟᱨ ᱨᱮ ᱜᱩᱱ ᱢᱮᱱᱟᱜᱼᱟ, ᱵᱷᱟᱜᱽ ᱢᱮᱱᱟᱜᱼᱟ, ᱛᱟᱦᱚᱞᱮ ᱚᱱᱟ ᱜᱩᱱᱚᱜᱼᱟ 120 ᱤᱱᱴᱩ 2, ᱟᱨ ᱱᱚᱰᱮ 4 ᱨᱮᱱᱟᱜ ᱥᱠᱚᱭᱟᱨ ᱫᱚ ᱞᱟᱛᱟᱨ ᱨᱮ ᱦᱤᱡᱩᱜᱼᱟ, 4 ᱨᱮᱱᱟᱜ ᱥᱠᱚᱭᱟᱨ ᱢᱟᱱᱮ 16᱾ ᱛᱟᱦᱚᱞᱮ ᱛᱤᱱᱟᱹᱜ ᱦᱩᱭᱩᱜ ᱠᱟᱱᱟ? 2 ᱫᱤᱭᱮ 8 ᱫᱩᱜᱩᱱᱮ 16, 8 ᱫᱤᱭᱮ 15, ᱛᱟᱦᱚᱞᱮ 15 ᱠᱮᱡᱤ᱾ ᱛᱟᱦᱚᱞᱮ ᱵᱚᱥᱛᱩ ᱨᱮᱱᱟᱜ ᱵᱷᱚᱨ ᱛᱤᱱᱟᱹᱜ ᱦᱩᱭᱩᱜᱼᱟ? 15 ᱠᱮᱡᱤ᱾ ᱟᱨ ᱫᱚ ᱦᱚᱭᱛᱳ ᱵᱮᱥᱤ ᱠᱚᱥᱪᱮᱱ ᱦᱚᱸ ᱵᱟᱹᱱᱩᱜ ᱟᱠᱟᱫᱟ ᱦᱟᱸᱜ᱾ ᱪᱮᱫ ᱢᱮᱱᱫᱟᱭ ᱡᱮ সংকুচিত স্প্রিং এর শক্তি সাধারণ স্প্রিং এর তুলনায়, সংকুচিত স্প্রিং এর শক্তি মানে ᱥᱟᱫᱷᱟᱨᱚᱱ ᱥᱯᱨᱤᱝ ᱡᱩᱫᱤ ᱱᱤᱝᱠᱟ ᱢᱮᱱᱟᱜ ᱟᱠᱟᱫᱟ, ᱛᱟᱦᱞᱮ ᱚᱱᱟ ᱡᱩᱫᱤ ᱵᱚᱱ ᱥᱚᱝᱠᱩᱪᱤᱛᱚᱭᱟ, ᱛᱟᱦᱞᱮ ᱥᱚᱝᱠᱩᱪᱤᱛᱚ ᱢᱟᱱᱮ ᱵᱚᱞ ᱯᱨᱚᱭᱳᱜ ᱠᱟᱛᱮ ᱥᱚᱝᱠᱩᱪᱤᱛᱚ ᱞᱮᱠᱷᱟᱱ ᱪᱮᱫ ᱦᱩᱭᱩᱜ ᱠᱟᱱᱟ ᱡᱮ ᱱᱚᱣᱟ ᱨᱮᱫᱚ ᱡᱮᱦᱮᱛᱩ ᱚᱵᱚᱥᱛᱷᱟ ᱨᱮᱱᱟᱜ ᱯᱚᱨᱤᱵᱚᱨᱛᱚᱱ ᱟᱠᱟᱫᱟ ᱵᱚᱱ, ᱛᱟᱦᱞᱮ ᱠᱷᱟᱱ ᱫᱚ ᱪᱮᱫ ᱦᱩᱭᱩᱜᱼᱟ? ᱵᱮᱥᱤ ᱦᱩᱭᱩᱜᱼᱟ, ᱠᱚᱢ ᱦᱩᱭᱩᱜᱼᱟ, ᱥᱮ ᱥᱚᱢᱟᱱ ᱜᱮ ᱛᱟᱦᱮᱱᱟ, ᱥᱮ ᱪᱮᱫ ᱦᱩᱭᱩᱜᱼᱟ? ᱞᱟᱹᱭ ᱛᱟᱵᱚᱱ ᱢᱮ᱾ ᱠᱚᱢ ᱦᱩᱭᱩᱜᱼᱟ᱾ ᱮᱠᱪᱩᱭᱮᱞᱤ ᱥᱯᱨᱤᱝ ᱫᱚ ᱡᱚᱠᱷᱚᱱ ᱱᱚᱨᱢᱟᱞ ᱜᱮ ᱛᱟᱦᱮᱱᱟ, ᱱᱚᱨᱢᱟᱞ ᱥᱯᱨᱤᱝ ᱨᱮᱫᱚ ᱠᱳᱱᱳ ᱥᱛᱷᱤᱛᱤ, ᱠᱳᱱᱳ ᱥᱚᱠᱛᱤ ᱜᱮ ᱵᱟᱹᱱᱩᱜ ᱟᱠᱟᱫᱟ᱾ ᱛᱟᱦᱞᱮ ᱚᱱᱟ ᱡᱚᱠᱷᱚᱱ ᱜᱮᱵᱚᱱ ᱥᱚᱝᱠᱩᱪᱤᱛᱚᱭ ᱫᱟᱵᱚᱱ, ᱢᱟᱱᱮ ᱚᱵᱚᱥᱛᱷᱟ ᱨᱮᱱᱟᱜ ᱡᱚᱠᱷᱚᱱ ᱵᱚᱱ ᱯᱚᱨᱤᱵᱚᱨᱛᱚᱱ ᱮᱫᱟ, ᱩᱱ ᱨᱮᱫᱚ ᱚᱱᱟ ᱩᱯᱚᱨ ᱨᱮ ᱪᱮᱫ ᱦᱩᱭᱩᱜ ᱠᱟᱱᱟ? ᱥᱛᱷᱤᱛᱤ ᱥᱚᱠᱛᱤ ᱥᱚᱧᱪᱤᱛᱚᱜ ᱠᱟᱱᱟ᱾ ᱛᱟᱦᱞᱮ ᱱᱚᱨᱢᱟᱞ ᱡᱟᱦᱟᱸ ᱥᱯᱨᱤᱝ ᱛᱟᱦᱮᱸ ᱠᱟᱱᱟ, ᱚᱱᱟ ᱨᱮᱱᱟᱜ ᱡᱟᱦᱟᱸ ᱥᱚᱠᱛᱤ ᱥᱚᱝᱠᱩᱪᱤᱛᱚᱭ ᱫᱟᱵᱚᱱ, ᱩᱱ ᱨᱮᱫᱚ ᱥᱚᱠᱛᱤ ᱪᱤᱠᱟᱹᱜ ᱠᱟᱱᱟ? ᱰᱷᱮᱨᱚᱜ ᱠᱟᱱᱟ᱾ ᱛᱟᱦᱞᱮ ᱱᱚᱣᱟ ᱫᱚ ᱵᱮᱥᱤ ᱦᱩᱭᱩᱜᱼᱟ᱾ ᱟᱪᱪᱷᱟ, ᱯᱚᱴᱮᱱᱥᱤᱭᱟᱞ ᱮᱱᱟᱨᱡᱤ᱾ ᱯᱚᱴᱮᱱᱥᱤᱭᱟᱞ ᱮᱱᱟᱨᱡᱤ ᱢᱟᱱᱮ ᱦᱩᱭᱩᱜ ᱠᱟᱱᱟ ᱥᱛᱷᱤᱛᱤ ᱥᱚᱠᱛᱤ᱾ ᱯᱚᱴᱮᱱᱥᱤᱭᱟᱞ ᱮᱱᱟᱨᱡᱤ ᱥᱚᱢᱟᱱ ᱛᱤᱱᱟᱹᱜ ᱦᱩᱭᱩᱜ ᱠᱟᱱᱟ? ᱥᱛᱷᱤᱛᱤ ᱥᱚᱠᱛᱤ᱾ ᱛᱟᱦᱞᱮ ᱥᱛᱷᱤᱛᱤ ᱥᱚᱠᱛᱤ ᱥᱚᱢᱟᱱ ᱪᱮᱫ ᱵᱚᱱ ᱵᱟᱲᱟᱭᱟ? U ᱥᱚᱢᱟᱱ mgh᱾ ᱛᱟᱦᱞᱮ ᱥᱛᱷᱤᱛᱤ ᱥᱚᱠᱛᱤ ᱥᱚᱢᱟᱱ ᱛᱤᱱᱟᱹᱜ ᱦᱩᱭᱩᱜᱼᱟ? mgh᱾ ᱜᱚᱛᱤ ᱥᱚᱠᱛᱤ ᱥᱚᱢᱟᱱ 1/2 mv square. ᱛᱟᱦᱞᱮ ᱛᱮᱦᱮᱧᱟᱜ ᱠᱚᱥᱪᱮᱱ ᱫᱚ ᱱᱤᱱᱟᱹᱜ ᱜᱟᱱ ᱜᱮ ᱢᱮᱱᱟᱜ ᱟᱠᱟᱫᱟ᱾ ᱟᱨ ᱡᱟᱦᱟᱱᱟᱜ ᱰᱟᱣᱩᱴ ᱡᱩᱫᱤ ᱢᱮᱱᱟᱜ ᱠᱷᱟᱱ ᱞᱟᱹᱭ ᱛᱟᱵᱚᱱ ᱯᱮ᱾